ᱪᱮᱫ ᱨᱮ ᱵᱟᱯ ᱫᱷᱚᱱ? ᱚᱱᱟ ᱜᱮ ᱠᱟᱛᱷᱟᱧ ᱞᱟᱹᱭ ᱞᱟᱹᱜᱤᱫ᱾ ᱥᱟᱱᱟᱢ ᱠᱚᱜᱮ ᱡᱚᱦᱟᱨ᱾ ᱦᱮᱸ ᱵᱟᱯ ᱫᱷᱚᱱ, ᱚᱱᱟ ᱠᱟᱹᱠᱤ ᱜᱚᱣᱟᱜ ᱠᱟᱹᱦᱱᱤ ᱜᱮ᱾ ᱟᱪᱪᱷᱟ, ᱪᱮᱫ ᱨᱮ ᱵᱟᱯ ᱫᱷᱚᱱ? ᱦᱮᱸ, ᱚᱲᱟᱜ ᱠᱮᱫᱟ ᱞᱟᱝ, ᱫᱩᱣᱟᱹᱨ ᱠᱮᱫᱟ ᱞᱟᱝ, ᱫᱚᱱ ᱠᱮᱫᱟ ᱞᱟᱝ, ᱫᱤᱥᱚᱭ ᱠᱮᱫᱟ ᱞᱟᱝ᱾ ᱚᱲᱟᱜ ᱠᱮᱫᱟ ᱞᱟᱝ, ᱫᱩᱣᱟᱹᱨ ᱠᱮᱫᱟ ᱞᱟᱝ, ᱫᱚᱱ ᱠᱮᱫᱟ ᱞᱟᱝ, ᱫᱤᱥᱚᱭ ᱠᱮᱫᱟ ᱞᱟᱝ᱾ ᱚ ᱦᱟᱭ, ᱱᱤᱧ ᱜᱩᱡᱩᱜ ᱨᱮᱫᱚ ᱡᱩᱨᱤ ᱜᱚ, ᱱᱟᱹᱭ ᱛᱮ ᱫᱚ ᱱᱤᱫᱤᱧ ᱢᱮ ᱥᱮ ᱫᱚ᱾ ᱚ ᱦᱟᱭ, ᱱᱤᱧ ᱜᱩᱡᱩᱜ ᱨᱮᱫᱚ ᱡᱩᱨᱤ ᱜᱚ, ᱱᱟᱹᱭ ᱛᱮ ᱫᱚ ᱱᱤᱫᱤᱧ ᱢᱮ ᱥᱮ ᱨᱮ᱾ ᱟᱫᱚ ᱵᱟᱯ ᱫᱷᱚᱱ, ᱦᱮᱸ᱾ ᱱᱚᱣᱟ ᱫᱚ ᱟᱹᱠᱤᱱ ᱥᱤ ᱯᱩᱨᱩᱥ ᱠᱤᱱ ᱜᱟᱞᱢᱟᱨᱟᱜ ᱠᱟᱱᱟ᱾ ᱟᱪᱪᱷᱟ ᱵᱟᱵᱟ᱾ ᱟᱫᱚ ᱜᱟᱞᱢᱟᱨᱟᱜ ᱠᱟᱱ ᱚᱠᱛᱚ ᱨᱮ ᱦᱮᱸ, ᱪᱮᱫ ᱠᱤᱱ ᱜᱟᱞᱢᱟᱨᱟᱜ ᱠᱟᱱ ᱛᱟᱦᱮᱱᱟ? ᱩᱱᱤ ᱜᱚᱜᱚ ᱦᱚᱲᱮ ᱞᱟᱹᱭᱫᱟ, ᱦᱮᱸ᱾ ᱚᱲᱟᱜ ᱠᱮᱫᱟᱞᱟᱝ, ᱫᱩᱣᱟᱹᱨ ᱠᱮᱫᱟᱞᱟᱝ, ᱟᱪᱪᱷᱟ᱾ ᱫᱷᱚᱱ ᱠᱮᱫᱟᱞᱟᱝ, ᱵᱤᱥᱚᱭ ᱠᱮᱫᱟᱞᱟᱝ᱾ ᱦᱮᱸ᱾ ᱤᱧ ᱜᱩᱡᱩᱜ ᱨᱮᱫᱚ ᱡᱩᱨᱤ ᱜᱚ, ᱱᱟᱹᱭ ᱛᱮ ᱤᱫᱤᱧ ᱢᱮ᱾ ᱱᱟᱹᱭ ᱛᱮ? ᱚᱱᱠᱟᱱ ᱠᱟᱛᱷᱟ ᱞᱟᱹᱭ ᱜᱚᱫ ᱠᱟᱫᱟ᱾ ᱪᱮᱫ ᱠᱟᱛᱷᱟᱭ ᱢᱮᱱ ᱜᱚᱫ ᱫᱟ ᱵᱟᱯ ᱫᱷᱚᱱ? ᱦᱮᱸ ᱵᱟᱯ ᱫᱷᱚᱱ, ᱚᱱᱟ ᱠᱟᱛᱷᱟ ᱜᱮ ᱵᱟᱹᱱᱩᱜ᱾ ᱪᱮᱫ ᱨᱮ ᱵᱟᱯ ᱫᱷᱚᱱ? ᱟᱫᱚ ᱩᱱ ᱚᱠᱛᱚ ᱨᱮ ᱦᱮᱸ᱾ ᱩᱱᱠᱤᱱ ᱫᱚ ᱵᱟᱨᱭᱟ ᱠᱟᱹᱴᱤᱡ ᱠᱟᱹᱴᱤᱡ ᱦᱚᱸᱜᱼᱚ ᱱᱚᱝᱠᱟᱱ ᱵᱟᱞᱚᱠ ᱠᱤᱱ ᱛᱟᱦᱮᱸ ᱠᱟᱱ ᱛᱟᱦᱮᱸᱫ᱾ ᱱᱚᱜᱼᱚ ᱱᱚᱝᱠᱟᱱ? ᱦᱳᱭ, ᱦᱳᱭ᱾ ᱟᱪᱪᱷᱟ, ᱟᱪᱪᱷᱟ᱾ ᱟᱫᱚ ᱩᱱᱨᱮ ᱦᱮᱸ᱾ ᱚᱱᱟ ᱠᱟᱛᱷᱟ ᱡᱚᱠᱷᱚᱱᱮ ᱞᱟᱹᱭᱫᱟ, ᱟᱫᱚ ᱩᱱ ᱚᱠᱛᱚ ᱨᱮ ᱢᱟᱱᱮ ᱟᱹᱠᱤᱱ ᱵᱟᱨ ᱦᱚᱲ ᱠᱤᱱ ᱛᱟᱦᱮᱱᱟ᱾ ᱦᱮᱸ᱾ ᱟᱨ ᱱᱚᱝᱠᱟᱱ ᱠᱟᱹᱴᱤᱡ ᱠᱟᱹᱴᱤᱡ ᱵᱟᱞᱚᱠ᱾ ᱱᱚᱜᱼᱚ ᱱᱚᱝᱠᱟᱱ ᱵᱟᱞᱚᱠ᱾ ᱦᱮᱸ᱾ ᱟᱪᱪᱷᱟ᱾ ᱟᱫᱚ ᱯᱟᱹᱦᱤᱞ ᱫᱚ ᱵᱟᱯ ᱫᱷᱚᱱ ᱵᱩᱥᱩᱵ ᱚᱲᱟᱜ ᱛᱟᱦᱮᱸ ᱠᱟᱱ ᱛᱟᱵᱚᱱᱟ ᱛᱚ᱾ ᱦᱮᱸ, ᱵᱩᱥᱩᱵ ᱚᱲᱟᱜ ᱛᱟᱦᱮᱸ ᱠᱟᱱᱟ ᱵᱟᱯ ᱫᱷᱚᱱ᱾ ᱟᱫᱚ ᱟᱹᱠᱤᱱᱟᱜ ᱚᱱᱟ ᱫᱩᱣᱟᱹᱨ ᱛᱮᱫ ᱨᱮᱜᱮ ᱵᱟᱨᱭᱟ ᱜᱷᱟᱣᱲᱟ ᱪᱮᱬᱮ ᱫᱚᱠᱤᱱ ᱛᱩᱠᱟᱹ ᱞᱮᱫᱟ᱾ ᱟᱪᱪᱷᱟ, ᱪᱮᱫ ᱵᱟᱯ ᱫᱷᱚᱱ? ᱦᱮᱸ᱾ ᱟᱫᱚ ᱛᱩᱠᱟᱹ ᱠᱟᱜ ᱠᱷᱟᱱ ᱠᱤᱱ, ᱦᱮᱸ᱾ ᱚᱠᱚᱭ ᱪᱚᱝ ᱨᱮᱸᱜᱮᱡ ᱡᱟᱞᱟ, ᱚᱠᱚᱭ ᱪᱚᱝ ᱛᱮᱛᱟᱝ ᱡᱟᱞᱟ, ᱦᱮᱸ᱾ ᱩᱱᱤ ᱜᱷᱟᱣᱲᱟ ᱮᱸᱜᱟ ᱫᱚᱠᱚ ᱴᱩᱴᱤ ᱵᱟᱡᱟᱣ ᱠᱮᱫᱮᱭᱟ᱾ ᱴᱩᱴᱤ ᱵᱟᱡᱟᱣ ᱞᱮᱫᱮᱭᱟ᱾ ᱟᱫᱚ ᱠᱚ ᱴᱩᱴᱤ ᱵᱟᱡᱟᱣ ᱠᱮᱫᱮ ᱠᱷᱟᱱ, ᱛᱟᱦᱞᱮ ᱩᱱᱤ ᱟᱯᱟᱛ ᱢᱟᱛᱚᱭ ᱮᱠᱞᱟᱭᱮᱱ, ᱦᱮᱸ᱾ ᱥᱟᱺᱰᱤ ᱫᱚᱭ ᱮᱠᱞᱟᱭᱮᱱᱟ᱾ ᱟᱪᱪᱷᱟ᱾ ᱮᱠᱞᱟᱭᱮᱱ ᱠᱷᱟᱱᱮ, ᱩᱱ ᱚᱠᱛᱚ ᱨᱮ ᱛᱟᱦᱞᱮ ᱪᱮᱫ ᱪᱤᱠᱟᱹᱭᱟ? ᱪᱮᱫ ᱪᱤᱠᱟᱹ ᱞᱮᱫᱟ? ᱟᱨ ᱠᱟᱹᱴᱤᱡ ᱠᱟᱹᱴᱤᱡ ᱜᱤᱫᱽᱨᱟᱹ ᱦᱮᱱᱟᱜ ᱠᱤᱱ ᱛᱮ ᱢᱤᱫᱴᱟᱝ ᱜᱷᱟᱲᱟ ᱦᱚᱯᱚᱱ ᱮᱱᱛᱮ᱾ ᱟᱪᱪᱷᱟ, ᱟᱪᱪᱷᱟ᱾ ᱟᱫᱚ ᱩᱱᱨᱮ ᱢᱮᱱᱫᱟᱭ, ᱛᱟᱭ ᱛᱚ ᱱᱩᱠᱤᱱ ᱠᱟᱹᱴᱤᱡ ᱠᱟᱹᱴᱤᱡ ᱜᱤᱫᱽᱨᱟᱹ ᱪᱤᱠᱟᱹᱛᱤᱧ ᱟᱹᱥᱩᱞ ᱠᱤᱱᱟ? ᱮᱠᱞᱟ ᱛᱮᱦᱚᱸ ᱛᱚᱧ ᱦᱤᱢ ᱥᱤᱢ ᱪᱟᱵᱟᱜ ᱠᱟᱱᱟ᱾ ᱦᱤᱢ ᱪᱟᱵᱟᱣ ᱠᱟᱱᱟ᱾ ᱛᱟᱦᱞᱮ ᱠᱤᱪᱷᱩ ᱫᱤᱱ ᱯᱚᱨᱮ ᱠᱷᱟᱱ ᱜᱮ ᱩᱱᱤ ᱜᱷᱟᱲᱟ ᱮᱸᱜᱟ ᱫᱚ ᱟᱨᱚ ᱢᱤᱫᱴᱤᱡ ᱪᱷᱩᱴᱠᱤ ᱵᱟᱹᱦᱩᱭ ᱟᱹᱜᱩ ᱠᱮᱫᱮᱭᱟ᱾ ᱪᱷᱩᱴᱠᱤ ᱮᱸᱜᱟ? ᱵᱟᱹᱦᱩ ᱟᱹᱜᱩ ᱠᱮᱫᱮᱭᱟ? ᱦᱮᱸ᱾ ᱪᱮᱫ ᱞᱮᱠᱟ, ᱱᱚᱝᱠᱟᱱᱤᱡ? ᱦᱮᱸ, ᱮᱱᱛᱮ ᱚᱱᱠᱟᱱᱤᱡ᱾ ᱱᱚᱝᱠᱟ? ᱟᱫᱚ ᱟᱹᱜᱩ ᱠᱮᱫᱮ ᱠᱷᱟᱱ, ᱛᱟᱦᱞᱮ ᱩᱱᱤ ᱫᱚ ᱦᱚᱲ ᱨᱮᱱ ᱦᱚᱯᱚᱱ ᱠᱟᱱᱟ ᱠᱤᱱ, ᱦᱮᱸ᱾ ᱢᱟᱱᱮ ᱮᱴᱟᱜ ᱮᱸᱜᱟᱛ ᱨᱮᱱ᱾ ᱮᱴᱟᱜ ᱮᱸᱜᱟᱛ ᱨᱮᱱ᱾ ᱟᱫᱚ ᱩᱱ ᱚᱠᱛᱚ ᱨᱮ, ᱦᱮᱸ᱾ ᱛᱟ ᱱᱩᱭ ᱫᱚ ᱡᱚᱠᱷᱚᱱᱮ ᱡᱚᱢᱮ ᱟᱹᱜᱩ ᱠᱤᱱᱟ, ᱦᱮᱸ᱾ ᱮᱸᱜᱟᱛ ᱛᱮᱫ, ᱟᱯᱟᱛ ᱛᱮᱫ ᱫᱚᱭ ᱟᱹᱜᱩᱭᱟ ᱡᱚᱢ, ᱦᱮᱸ᱾ ᱱᱟᱯᱟᱭ ᱱᱟᱯᱟᱭ ᱮᱢᱟ ᱠᱤᱱᱟᱹ᱾ ᱱᱟᱯᱟᱭ ᱱᱟᱯᱟᱭ ᱮᱢᱟ ᱠᱤᱱᱟ᱾ ᱦᱮᱸ᱾ ᱟᱪᱪᱷᱟ᱾ ᱟᱨ ᱡᱚᱠᱷᱚᱱ ᱮᱸᱜᱟᱛ ᱛᱮᱫ ᱮ ᱟᱹᱜᱩᱭᱟ, ᱦᱮᱸ᱾ ᱩᱱᱤ ᱫᱚ ᱠᱟᱹᱴᱤᱡ ᱠᱟᱹᱴᱤᱡ ᱦᱚᱸᱜᱼᱚᱭ ᱛᱮ ᱠᱟᱹᱴᱤᱡ ᱫᱷᱤᱨᱤ ᱟᱹᱜᱩᱭᱟ᱾ ᱱᱚᱝᱠᱟ? ᱦᱮᱸ, ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ᱾ ᱦᱮᱸ᱾ ᱟᱫᱚ ᱚᱱᱟ ᱫᱩᱣᱟᱹᱨ ᱚᱠᱛᱚ ᱨᱮ ᱡᱚᱠᱷᱚᱱ ᱧᱩᱨᱩ ᱠᱚᱜᱼᱟ, ᱦᱮᱸ᱾ ᱫᱤᱱ ᱜᱮ ᱢᱮᱱᱟ, "ᱛᱟᱭ ᱛᱚ, ᱱᱚᱣᱟ ᱫᱷᱤᱨᱤ ᱫᱚ ᱪᱤᱠᱟᱹᱛᱮ ᱧᱩᱨᱩ ᱟᱠᱟᱱᱟ? ᱟᱪᱪᱷᱟ᱾ ᱟᱨ ᱪᱤᱠᱟᱹᱛᱮ ᱦᱤᱡᱩᱜ ᱠᱟᱱᱟ?" ᱦᱮᱸ᱾ ᱚᱱᱠᱟᱱ ᱠᱟᱛᱷᱟ ᱞᱟᱹᱭ ᱜᱚᱫ ᱫᱟ᱾ ᱟᱪᱪᱷᱟ᱾ ᱟᱫᱚ ᱩᱱ ᱚᱠᱛᱚ ᱨᱮ, ᱦᱮᱸ᱾ ᱟᱫᱚ ᱩᱱ ᱚᱠᱛᱚ ᱨᱮ, ᱦᱮᱸ᱾ ᱢᱤᱫ ᱫᱤᱱ ᱫᱚᱭ ᱧᱮᱞ ᱫᱟ, ᱢᱮᱱᱫᱟ, ᱛᱟᱭ ᱛᱚ᱾ ᱦᱮᱸ᱾ ᱚᱱᱟ ᱛᱩᱠᱟᱹ ᱨᱮ ᱫᱤᱱ ᱜᱮ ᱩᱱᱠᱤᱱ ᱪᱮᱬᱮ ᱠᱤᱱ ᱨᱟᱜᱟ, ᱟᱨ ᱛᱮᱦᱮᱧ ᱫᱚ ᱵᱟᱹᱠᱤᱱ ᱨᱟᱜ ᱮᱫ ᱫᱚ᱾ ᱦᱮᱸ᱾ ᱪᱮᱫᱟᱜ ᱵᱟᱹᱠᱤᱱ ᱨᱟᱜ? ᱪᱮᱫᱟᱜ ᱵᱟᱹᱠᱤᱱ ᱨᱟᱜ? ᱟᱫᱚ ᱩᱱ ᱚᱠᱛᱚ ᱨᱮ ᱩᱱᱤ ᱜᱚᱜᱚ ᱦᱚᱲᱮ ᱧᱮᱞ ᱫᱟ, "ᱳ ᱵᱟᱵᱟ, ᱱᱩᱠᱤᱱ ᱜᱷᱟᱣᱲᱟ ᱪᱮᱬᱮ ᱢᱟᱛᱚ ᱚᱱᱟ ᱵᱷᱤᱲᱤ ᱡᱟᱱᱟᱴᱟᱜ ᱡᱟᱝ ᱮ ᱠᱷᱟᱹᱲ ᱦᱚᱴᱚ ᱟᱠᱟᱫ ᱠᱤᱱᱟ ᱟᱡ ᱠᱟᱠᱤ ᱟᱭᱳ ᱫᱚ ᱢᱚᱪᱟ ᱨᱮ᱾ ᱢᱚᱪᱟ ᱨᱮ᱾ ᱟᱫᱚ ᱪᱟᱦᱟᱵ ᱟᱠᱟᱫ ᱪᱟᱦᱟᱵ ᱨᱮᱜᱮ ᱢᱮᱱᱟᱜ ᱠᱤᱱᱟ᱾ ᱢᱮᱱᱟᱜ ᱟᱠᱟᱫ ᱠᱤᱱᱟ᱾ ᱛᱟᱦᱞᱮ ᱛᱚ ᱟᱹᱰᱤ ᱢᱟᱨᱟᱝ ᱫᱩᱠ ᱮ ᱧᱟᱢ ᱠᱮᱫᱟ᱾ ᱟᱹᱰᱤ ᱢᱟᱨᱟᱝ ᱫᱩᱠ ᱧᱟᱢ ᱠᱮᱫᱟ ᱵᱟᱵᱟ᱾ ᱟᱫᱚ ᱩᱱ ᱚᱠᱛᱚ ᱨᱮ ᱩᱱᱤ ᱜᱚᱜᱚ ᱦᱚᱲ ᱦᱚᱸ ᱚᱱᱟ ᱠᱟᱛᱷᱟ ᱜᱮ ᱞᱟᱹᱭ ᱫᱟ᱾ ᱪᱮᱫ ᱠᱟᱛᱷᱟᱭ ᱞᱟᱹᱭ ᱫᱟ ᱱᱚᱜᱼᱚᱭ ᱵᱟᱵᱟ? ᱡᱟᱦᱟᱸᱭ ᱞᱟᱹᱭ ᱠᱮᱫ ᱛᱟᱞᱟᱝ, ᱚᱱᱟ ᱠᱟᱛᱷᱟ ᱜᱮ ᱟᱨ ᱢᱤᱫ ᱫᱷᱟᱣ ᱤᱧ ᱞᱟᱹᱭ ᱛᱟᱵᱚᱱ ᱠᱟᱱᱟ᱾ ᱟᱪᱪᱷᱟ, ᱟᱪᱪᱷᱟ, ᱟᱪᱪᱷᱟ᱾ ᱚᱲᱟᱜ ᱠᱮᱫᱟ ᱞᱟᱝ, ᱫᱩᱣᱟᱹᱨ ᱠᱮᱫᱟ ᱞᱟᱝ, ᱫᱷᱚᱱ ᱠᱮᱫᱟ ᱞᱟᱝ, ᱵᱤᱥᱚᱭ ᱠᱮᱫᱟ ᱞᱟᱝ᱾ ᱚᱲᱟᱜ ᱠᱮᱫᱟ ᱞᱟᱝ, ᱫᱩᱣᱟᱹᱨ ᱠᱮᱫᱟ ᱞᱟᱝ, ᱫᱷᱚᱱ ᱠᱮᱫᱟ ᱞᱟᱝ, ᱵᱤᱥᱚᱭ ᱠᱮᱫᱟ ᱞᱟᱝ᱾ ᱱᱤᱧ ᱜᱩᱡᱩᱜ ᱨᱮᱫᱚ ᱡᱩᱨᱤ ᱜᱚ, ᱞᱟᱹᱭᱛᱮ ᱫᱚ ᱱᱤᱫᱤᱧ ᱢᱮ ᱥᱮ ᱫᱚ᱾ ᱤᱧ ᱫᱚ ᱡᱩᱨᱤ ᱜᱚ, ᱫᱟᱭᱟ ᱛᱮ ᱫᱚ ᱱᱤᱫᱤᱧ ᱢᱮ ᱥᱮ ᱜᱚ᱾ ᱟᱫᱚ ᱩᱱᱠᱤᱱ ᱡᱚᱠᱷᱚᱱ ᱠᱟᱹᱴᱤᱡ ᱠᱟᱹᱴᱤᱡ ᱜᱤᱫᱽᱨᱟᱹ ᱚᱲᱟᱜ ᱨᱮᱜᱮ ᱢᱮᱱᱟᱜ ᱠᱤᱱᱟᱹ᱾ ᱟᱪᱪᱷᱟ, ᱵᱟᱵᱫᱷᱚᱱ᱾ ᱟᱫᱚ ᱩᱱ ᱚᱠᱛᱚ ᱨᱮ ᱩᱱᱠᱤᱱ ᱜᱷᱟᱣᱲᱟ ᱪᱮᱬᱮ ᱡᱚᱠᱷᱚᱱᱮ ᱞᱚᱠᱠᱷᱚ ᱟᱠᱟᱫ ᱠᱤᱱᱟᱹ, ᱦᱮᱸ᱾ ᱟᱫᱚᱭ ᱢᱮᱱᱫᱟ, "ᱡᱩᱨᱤ ᱜᱚ, ᱦᱮᱸ᱾ ᱡᱟᱦᱟᱸ ᱫᱚ ᱡᱟᱦᱟᱸ ᱜᱮ, ᱦᱮᱸ᱾ ᱩᱱᱠᱤᱱᱟᱜ ᱪᱮᱬᱮ ᱚᱵᱚᱥᱛᱟᱢ ᱧᱮᱞ ᱫᱟ ᱛᱚ?" ᱦᱮᱸ᱾ ᱟᱡ ᱜᱚᱜᱚ ᱩᱱᱤ ᱦᱚᱯᱚᱱ ᱦᱚᱯᱚᱱ ᱠᱟᱹᱴᱤᱡ ᱠᱟᱹᱴᱤᱡ ᱮ ᱵᱟᱹᱜᱤ ᱦᱚᱴᱚᱣᱟᱫ ᱠᱤᱱᱟ, ᱴᱩᱰᱤ ᱜᱚᱡ ᱠᱮᱫᱮᱭᱟᱠᱚ᱾ ᱦᱮᱸ᱾ ᱟᱨ ᱪᱷᱩᱴᱠᱤ ᱵᱟᱹᱦᱩᱭ ᱟᱹᱜᱩ ᱠᱮᱫᱮᱭᱟ᱾ ᱦᱮᱞᱳ᱾ ᱟᱨ ᱢᱟᱱᱚᱛᱟᱱ ᱥᱤᱫᱩ ᱨᱟᱢ ᱥᱚᱨᱮᱱ, ᱢᱟᱱᱚᱛᱟᱱ ᱯᱨᱚᱥᱟᱱᱛᱚ ᱢᱩᱨᱢᱩ, ᱢᱟᱱᱚᱛᱟᱱ ᱵᱷᱚᱜᱟᱱ ᱦᱟᱸᱥᱫᱟ, ᱢᱟᱱᱚᱛᱟᱱ ᱫᱮᱵᱮᱱ ᱵᱮᱥᱨᱟ, ᱟᱢ ᱟᱯᱮ ᱱᱚᱰᱮ ᱯᱮ ᱧᱮᱯᱮᱞᱟ᱾ ᱚᱱᱮ ᱚᱱᱟ ᱡᱟᱹᱱᱩᱢ ᱟᱹᱜᱩ ᱠᱟᱛᱮ ᱮ ᱠᱷᱟᱹᱲ ᱦᱚᱴᱚ ᱟᱠᱟᱫ ᱠᱤᱱᱟ᱾ ᱢᱟᱱᱚᱛᱟᱱ ᱯᱨᱚᱥᱟᱱᱛᱚ ᱢᱩᱨᱢᱩ, ᱢᱟᱱᱚᱛᱟᱱ ᱥᱤᱫᱩ ᱨᱟᱢ ᱥᱚᱨᱮᱱ, ᱢᱟᱱᱚᱛᱟᱱ ᱵᱷᱚᱜᱟᱱ ᱦᱟᱸᱥᱫᱟ, ᱢᱟᱱᱚᱛᱟᱱ ᱫᱮᱵᱮᱱ ᱵᱮᱥᱨᱟ, ᱟᱯᱮ ᱥᱟᱹᱛ ᱥᱟᱯᱲᱟᱣ ᱠᱟᱛᱮ ᱱᱚᱰᱮ ᱯᱮ ᱦᱤᱡᱩᱜᱼᱟ᱾ ᱜᱩᱡᱩᱜᱼᱟ, ᱟᱢ ᱫᱚ ᱟᱞᱚᱢ ᱪᱷᱩᱴᱠᱤ ᱡᱚᱝᱟ᱾ ᱪᱮᱫᱟᱜ ᱥᱮ ᱩᱱᱠᱤᱱ ᱠᱟᱹᱴᱤᱡ ᱠᱟᱹᱴᱤᱡ ᱜᱷᱟᱣᱲᱟ ᱪᱮᱬᱮ ᱧᱮᱞ ᱦᱚᱴᱚ ᱟᱠᱟᱫ ᱠᱤᱱ ᱫᱚ᱾ ᱟᱫᱚ ᱩᱱ ᱚᱠᱛᱚ ᱨᱮ, ᱪᱮᱫᱟᱜ ᱥᱮ ᱦᱟᱱᱠᱤᱱ ᱠᱟᱹᱴᱤᱡ ᱠᱟᱹᱴᱤᱡ ᱜᱤᱫᱽᱨᱟᱹ ᱦᱮᱱᱟᱜ ᱠᱤᱱ ᱛᱟᱭᱟ, ᱩᱱᱤ ᱦᱚᱸᱭ ᱪᱤᱱᱛᱟᱹ ᱵᱷᱟᱵᱽᱱᱟᱭᱮᱫᱟ᱾ ᱪᱤᱱᱛᱟᱹ ᱵᱷᱟᱵᱽᱱᱟᱭᱮᱫᱟᱭ᱾ ᱟᱫᱚ ᱩᱱ ᱚᱠᱛᱚ ᱨᱮ ᱩᱱᱤ ᱜᱚᱜᱚ ᱦᱚᱲ ᱫᱚ ᱠᱤᱪᱷᱩ ᱫᱤᱱ ᱯᱚᱨᱮ ᱠᱷᱟᱱ ᱜᱮ ᱪᱮᱫ ᱪᱚᱝ ᱨᱳᱜᱽ ᱟᱡᱟᱨ ᱦᱩᱭᱮᱱᱟ᱾ ᱟᱪᱪᱷᱟ᱾ ᱩᱱᱤ ᱦᱚᱸᱭ ᱵᱚᱸᱜᱟ ᱛᱟᱞᱟᱭᱮᱱᱟ᱾ ᱪᱮᱫ ᱨᱮ ᱵᱟᱵᱫᱷᱚᱱ? ᱟᱫᱚ ᱩᱱ ᱚᱠᱛᱚ ᱨᱮ ᱦᱚᱸᱜᱼᱚ ᱱᱚᱝᱠᱟᱱ ᱠᱟᱹᱴᱤᱡ ᱠᱟᱹᱴᱤᱡ ᱜᱤᱫᱽᱨᱟᱹ ᱛᱚ, ᱯᱟᱹᱦᱤᱞ ᱫᱚ ᱟᱠᱟᱞ ᱫᱤᱱ ᱛᱟᱦᱮᱸ ᱠᱟᱱᱟ, ᱦᱮᱸ᱾ ᱯᱟᱹᱦᱤᱞ ᱫᱚ ᱵᱟᱹᱫᱽ ᱵᱟᱹᱭᱦᱟᱹᱲ ᱠᱟᱹᱢᱤ ᱛᱟᱦᱮᱸ ᱠᱟᱱᱟ᱾ ᱦᱚᱲᱟᱜ ᱦᱩᱲᱩ ᱪᱟᱥ ᱦᱩᱭᱩᱜᱼᱟ, ᱦᱚᱲᱟᱜ ᱦᱟᱥᱟ ᱠᱟᱹᱢᱤ ᱦᱩᱭᱩᱜᱼᱟ, ᱛᱚᱵᱮ ᱟᱹᱱᱤᱡ ᱡᱚᱢ ᱦᱩᱭᱩᱜ ᱠᱟᱱ ᱛᱟᱵᱚᱱ ᱛᱟᱦᱮᱸᱫ᱾ ᱟᱪᱪᱷᱟ᱾ ᱟᱫᱚ ᱠᱤᱪᱷᱩ ᱫᱤᱱ ᱩᱱᱤ ᱵᱟᱵᱟ ᱦᱚᱲ ᱫᱚ ᱡᱟᱦᱟᱸ ᱞᱮᱠᱟ ᱠᱟᱛᱮ ᱪᱟᱞᱟᱣ ᱠᱮᱫᱟᱭ ᱟᱭᱟᱜ ᱚᱱᱟ ᱥᱚᱝᱥᱟᱨ ᱫᱚ, ᱢᱮᱱᱫᱟᱭ, "ᱛᱟᱭ ᱛᱮᱭᱟᱜ, ᱱᱩᱠᱤᱱ ᱜᱤᱫᱽᱨᱟᱹ ᱪᱤᱠᱟᱹᱛᱤᱧ ᱦᱟᱨᱟ ᱠᱤᱱᱟᱹ ᱟᱨ ᱪᱤᱠᱟᱹᱛᱮ ᱵᱟᱝ ᱥᱚᱝᱥᱟᱨᱤᱧ ᱪᱟᱞᱟᱣᱟ?" ᱦᱚᱸᱜᱼᱚ ᱱᱚᱝᱠᱟᱱ ᱠᱟᱛᱷᱟ ᱞᱟᱹᱭ ᱜᱚᱫ᱾ ᱚᱱᱠᱟᱱ ᱠᱟᱛᱷᱟᱭ ᱞᱟᱹᱭ ᱜᱚᱫ᱾ ᱟᱫᱚ ᱩᱱ ᱚᱠᱛᱚ ᱨᱮ ᱩᱱᱤ ᱵᱟᱵᱟ ᱦᱚᱲ ᱦᱚᱸᱭ ᱪᱤᱱᱛᱟᱹ ᱵᱷᱟᱵᱽᱱᱟ ᱜᱚᱫ ᱠᱮᱫᱟ, ᱢᱮᱱᱫᱟ, "ᱵᱟᱝ, ᱦᱮᱸ᱾ ᱟᱨᱚ ᱢᱤᱫᱴᱤᱧ ᱪᱷᱩᱴᱠᱤ ᱡᱚᱝᱟ᱾" ᱟᱪᱪᱷᱟ᱾ ᱟᱨᱚᱭ ᱫᱤᱥᱟᱹᱭᱮᱫᱟ ᱦᱟᱱᱠᱤᱱ ᱜᱷᱟᱣᱲᱟ ᱪᱮᱬᱮᱭᱟᱜ ᱠᱟᱛᱷᱟ᱾ ᱦᱮᱸ᱾ ᱩᱱᱤ ᱪᱷᱩᱴᱠᱤ ᱮᱸᱜᱟᱛ ᱠᱷᱟᱹᱛᱤᱨ ᱛᱮ ᱩᱱᱠᱤᱱ ᱢᱟᱠᱤᱱ ᱜᱚᱡ ᱟᱠᱟᱱ᱾ ᱟᱪᱪᱷᱟ᱾ ᱛᱟᱦᱞᱮ ᱪᱤᱱᱛᱟᱹ ᱵᱷᱟᱵᱽᱱᱟ ᱠᱟᱛᱮ ᱢᱮᱱᱫᱟ, "ᱵᱟᱝ, ᱟᱹᱜᱩ ᱛᱮᱜᱮ ᱞᱟᱜᱟᱣ ᱮᱱᱟ᱾" ᱛᱟᱦᱞᱮ ᱟᱹᱜᱩ ᱠᱮᱫᱮᱭᱟᱭ ᱢᱤᱫᱴᱤᱱ ᱪᱷᱩᱴᱠᱤ ᱵᱟᱹᱦᱩ᱾ ᱦᱮᱸ᱾ ᱟᱪᱪᱷᱟ᱾ ᱟᱫᱚ ᱟᱹᱜᱩ ᱠᱮᱫᱮ ᱠᱷᱟᱱ, ᱛᱟᱦᱞᱮ ᱠᱟᱹᱴᱤᱡ ᱠᱟᱹᱴᱤᱡ ᱜᱤᱫᱽᱨᱟᱹ ᱦᱚᱸ ᱚᱱᱠᱟᱱ ᱠᱤᱱ᱾ ᱦᱮᱸ᱾ ᱟᱪᱪᱷᱟ᱾ ᱟᱫᱚ ᱩᱱ ᱚᱠᱛᱚ ᱨᱮ ᱩᱱ ᱡᱩᱜᱽ ᱫᱚ ᱛᱟᱦᱮᱸ ᱠᱟᱱᱟ ᱵᱟᱯᱫᱷᱚᱱ ᱦᱟᱥᱟ ᱠᱟᱹᱢᱤ ᱡᱩᱜᱽ᱾ ᱦᱟᱥᱟ ᱵᱟᱵᱚᱱ ᱠᱟᱹᱢᱤ ᱞᱮᱠᱷᱟᱱ ᱡᱚᱢᱟᱜ ᱵᱟᱝ ᱪᱟᱞᱟᱜ ᱠᱟᱱᱟ᱾ ᱵᱟᱝ ᱪᱟᱞᱟᱜ ᱠᱟᱱ ᱛᱟᱦᱮᱱᱟ ᱵᱟᱯᱫᱷᱚᱱ᱾ ᱟᱫᱚ ᱩᱱ ᱚᱠᱛᱚ ᱨᱮ ᱩᱱᱠᱤᱱ ᱜᱤᱫᱽᱨᱟᱹ ᱦᱚᱸ ᱩᱱᱠᱤᱱ ᱜᱷᱮᱣᱲᱟ ᱪᱮᱬᱮ ᱞᱮᱠᱟᱱ ᱜᱮ ᱠᱚᱥᱴᱚ ᱫᱚ ᱦᱩᱭᱩᱜ ᱠᱟᱱ ᱛᱟᱹᱠᱤᱱᱟ᱾ ᱡᱳᱨ ᱜᱮ ᱵᱟᱯᱫᱷᱚᱱ᱾ ᱦᱮᱸ᱾ ᱟᱫᱚ ᱩᱱ ᱚᱠᱛᱚ ᱨᱮ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱟᱡ ᱵᱟᱵᱟ ᱪᱮᱫ ᱠᱟᱛᱷᱟ ᱠᱤᱱ ᱢᱮᱛᱟᱭ ᱠᱟᱱᱟ, ᱪᱮᱫ ᱠᱟᱛᱷᱟ ᱢᱮᱛᱟᱭ ᱠᱟᱱᱟ ᱵᱟᱯᱫᱷᱚᱱ? ᱚᱱᱟ ᱠᱟᱛᱷᱟ ᱜᱮᱵᱚᱱ ᱟᱸᱡᱚᱢ ᱪᱮᱫ ᱨᱮ ᱵᱟᱯᱫᱷᱚᱱ? ᱱᱟᱢᱟ ᱫᱚ ᱵᱟᱵᱟ ᱜᱚ ᱫᱤᱱᱟᱹᱢ ᱦᱤᱞᱳᱜ ᱦᱟᱥᱟ ᱠᱟᱹᱢᱤ ᱛᱮᱢ ᱪᱟᱞᱟᱣ ᱟᱹᱱᱤᱡ ᱫᱚ᱾ ᱱᱟᱢᱟ ᱫᱚ ᱵᱟᱵᱟ ᱜᱚ ᱫᱤᱱᱟᱹᱢ ᱦᱤᱞᱳᱜ ᱦᱟᱥᱟ ᱠᱟᱹᱢᱤ ᱛᱮᱢ ᱪᱟᱞᱟᱣ ᱟᱹᱱᱤᱡ ᱫᱚ᱾ ᱢᱟᱥᱮ ᱠᱟᱹᱠᱤ ᱱᱟᱭᱚ ᱫᱚ ᱫᱟᱠᱟ ᱢᱟᱹᱰᱤ ᱫᱚ ᱵᱟᱪᱚᱭ ᱚᱱᱤ ᱢᱟᱹᱞᱤ᱾ ᱠᱟᱹᱠᱤ ᱱᱟᱭᱚ ᱫᱚ ᱫᱟᱠᱟ ᱢᱟᱹᱰᱤ ᱫᱚ ᱵᱟᱪᱚᱭ ᱚᱱᱤ ᱢᱟᱹᱞᱤ᱾ ᱟᱫᱚ ᱩᱱ ᱚᱠᱛᱚ ᱨᱮ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱟᱡ ᱵᱟᱵᱟ ᱠᱤᱱ ᱢᱮᱛᱟᱭ ᱠᱟᱱᱟ, ᱦᱮᱸ, ᱪᱮᱫ ᱠᱟᱛᱷᱟ? "ᱵᱟᱵᱟ ᱜᱳ, ᱦᱮᱸ᱾ ᱟᱢ ᱫᱚ ᱫᱤᱱᱟᱹᱢ ᱦᱤᱞᱳᱜ ᱜᱮ ᱦᱟᱥᱟ ᱠᱟᱹᱢᱤ ᱛᱮᱢ ᱪᱟᱞᱟᱣ ᱡᱚᱝᱟ᱾ ᱟᱪᱪᱷᱟ᱾ ᱢᱮᱱᱠᱷᱟᱱ ᱠᱟᱠᱮ ᱟᱭᱳ ᱫᱚ ᱫᱟᱠᱟ ᱢᱟᱹᱰᱤ ᱫᱚ ᱵᱟᱭ ᱮᱢᱟᱞᱤᱧᱟ᱾" ᱟᱪᱪᱷᱟ, ᱪᱮᱫ ᱵᱟᱯᱫᱷᱚᱱ? ᱢᱮᱱᱫᱟᱭ, "ᱛᱟᱭ ᱛᱚ᱾ ᱦᱮᱸ᱾ ᱱᱚᱣᱟ ᱥᱩᱠ ᱞᱟᱹᱜᱤᱫ ᱱᱩᱭᱤᱧ ᱟᱹᱜᱩ ᱠᱮᱫᱮᱭᱟ ᱟᱨ ᱱᱩᱭ ᱪᱤᱠᱟᱹᱛᱮ ᱫᱟᱠᱟ ᱢᱟᱹᱰᱤ ᱫᱚ ᱵᱟᱭ ᱮᱢᱟ ᱠᱤᱱ ᱠᱟᱱᱟ?" ᱟᱪᱪᱷᱟ᱾ ᱚᱱᱟ ᱪᱤᱱᱛᱟᱹ ᱵᱷᱟᱵᱽᱱᱟ ᱜᱚᱫ ᱠᱮᱫᱟ᱾ ᱪᱤᱱᱛᱟᱹ ᱵᱷᱟᱵᱽᱱᱟ ᱜᱚᱫ ᱠᱟᱫᱟᱭ᱾ ᱟᱫᱚ ᱩᱱ ᱚᱠᱛᱚ ᱨᱮ ᱛᱟᱦᱞᱮ ᱩᱱᱤ ᱜᱚᱜᱚ ᱦᱚᱲᱮ ᱠᱩᱞᱤᱭᱮᱭᱟ, "ᱦᱮᱸ ᱜᱳ, ᱤᱧ ᱫᱚ ᱫᱤᱱ ᱦᱤᱞᱳᱜ ᱦᱟᱥᱟ ᱠᱟᱹᱢᱤᱧ ᱪᱟᱞᱟᱜ ᱠᱟᱱᱟ, ᱱᱩᱱᱟᱹᱜ ᱦᱩᱲᱩᱧ ᱟᱹᱜᱩᱭᱮᱫᱟ, ᱱᱩᱱᱟᱹᱜ ᱵᱚᱱ ᱠᱩᱲᱟᱹᱭᱮᱫᱟ᱾ ᱟᱪᱪᱷᱟ᱾ ᱦᱮᱸ? ᱟᱨ ᱪᱤᱠᱟᱹᱛᱮ ᱜᱤᱫᱽᱨᱟᱹ ᱫᱟᱠᱟ ᱵᱟᱢ ᱮᱢᱟ ᱠᱤᱱ ᱠᱟᱱᱟ?" ᱱᱚᱣᱟ ᱠᱟᱛᱷᱟ ᱠᱤᱱ ᱞᱟᱹᱭ ᱫᱚ᱾ ᱫᱟᱠᱟ ᱵᱟᱹᱧ ᱧᱟᱢ ᱮᱫᱟ᱾ ᱫᱚ ᱢᱮᱱᱫᱟ, "ᱴᱷᱤᱠ ᱜᱮᱭᱟ ᱛᱟᱦᱞᱮ᱾" ᱟᱪᱪᱷᱟ, ᱴᱷᱤᱠ ᱜᱮᱭᱟ᱾ ᱟᱫᱚ ᱩᱱ ᱚᱠᱛᱚ ᱨᱮ ᱦᱮᱸ᱾ ᱩᱱᱤ ᱜᱚᱜᱚ ᱦᱚᱲ ᱪᱮᱫ ᱮ ᱵᱩᱫᱽᱫᱷᱤ ᱠᱟᱫᱟ? ᱦᱮᱸ᱾ ᱢᱮᱱᱫᱟ, "ᱴᱷᱤᱠᱟᱹᱱ ᱜᱮᱭᱟ, ᱱᱩᱠᱤᱱ ᱜᱤᱫᱽᱨᱟᱹ ᱛᱮᱫᱚ ᱵᱟᱹᱧ ᱜᱤᱫᱽᱨᱟᱹ ᱤᱧ ᱫᱚ᱾" ᱟᱪᱪᱷᱟ᱾ ᱟᱫᱚ ᱩᱱ ᱚᱠᱛᱚ ᱨᱮ ᱦᱮᱸ᱾ ᱩᱱᱤ ᱫᱚ ᱫᱤᱱᱟᱹᱢ ᱜᱮ ᱦᱟᱥᱟ ᱠᱟᱹᱢᱤ ᱪᱟᱞᱟᱜ ᱥᱮ ᱪᱟᱠᱞᱤ ᱡᱷᱟᱵᱟ ᱜᱚᱜ ᱠᱟᱛᱮ ᱪᱟᱞᱟᱜ ᱠᱟᱱᱟ ᱚᱠᱛᱚ ᱨᱮ᱾ ᱟᱪᱪᱷᱟ᱾ ᱩᱱᱤ ᱜᱚᱜᱚ ᱦᱚᱲ ᱡᱚᱠᱷᱚᱱᱮ ᱨᱩᱣᱟᱹᱲ ᱦᱤᱡᱩᱜᱼᱟ ᱠᱟᱹᱢᱤ ᱠᱷᱚᱱ, ᱚᱱᱟ ᱠᱟᱹᱢᱤ ᱠᱷᱚᱱ᱾ ᱦᱮᱸ᱾ ᱦᱮᱸ᱾ ᱩᱱᱤ ᱵᱟᱵᱟ ᱦᱚᱲ ᱡᱚᱠᱷᱚᱱᱮ ᱨᱩᱣᱟᱹᱲ ᱦᱤᱡᱩᱜ ᱠᱟᱱᱟᱭ, ᱦᱮᱸ᱾ ᱩᱱ ᱚᱠᱛᱚ ᱩᱱᱤ ᱜᱚᱜᱚ ᱦᱚᱲ ᱫᱚ ᱢᱤᱫ ᱪᱩᱯᱩᱫ ᱫᱟᱠᱟᱭ ᱥᱟᱵᱟ ᱟᱨ ᱜᱚᱴᱟ ᱯᱤᱸᱰᱟᱹᱭ ᱪᱷᱤᱲᱭᱟᱹᱣ ᱜᱚᱫ ᱠᱟᱜᱼᱟ᱾ ᱵᱷᱤᱸᱫᱟᱹᱲ ᱪᱷᱩᱲᱭᱟᱹᱣ ᱜᱚᱫ᱾ ᱦᱮᱸ, ᱟᱨ ᱫᱟᱜ ᱛᱮᱫ ᱠᱚ ᱦᱮᱡ ᱤᱨᱤᱡ ᱜᱤᱰᱤ ᱠᱟᱜᱼᱟ᱾ ᱦᱮᱸ, ᱩᱱᱨᱮ ᱜᱚᱜᱚ ᱟᱫᱚ ᱦᱮᱡ ᱠᱟᱛᱮ ᱡᱚᱠᱷᱚᱱᱮ ᱢᱮᱛᱟᱭ ᱠᱟᱱᱟ, "ᱢᱟ, ᱧᱮᱞ ᱠᱤᱱ ᱛᱟᱢ, ᱱᱩᱠᱤᱱ ᱞᱩᱠᱠᱷᱤ ᱪᱷᱟᱲᱟ ᱜᱤᱫᱽᱨᱟᱹᱢ ᱡᱟᱱᱟᱢ ᱟᱠᱟᱫ ᱠᱤᱱᱟᱹ, ᱱᱩᱠᱤᱱ ᱮᱢ ᱛᱮᱫᱚ ᱤᱧ ᱞᱟᱸᱜᱟᱣ ᱟᱠᱟᱱ ᱜᱮᱭᱟ᱾ ᱧᱮᱞ ᱢᱮ ᱪᱮᱫ ᱞᱮᱠᱟ ᱦᱤᱨᱤᱡ ᱯᱟᱹᱥᱤᱨ ᱠᱤᱱ ᱡᱚᱢ ᱟᱠᱟᱫᱟ᱾" ᱚᱱᱠᱟ ᱧᱮᱞ ᱠᱤᱱ ᱢᱮ, ᱪᱮᱫ ᱦᱤᱨᱤᱡ ᱯᱟᱹᱥᱤᱨ ᱡᱚᱢ ᱟᱠᱟᱫ ᱛᱟᱦᱮᱱᱟ᱾ ᱮᱨᱮ ᱪᱟᱸᱫᱟ ᱵᱚᱸᱜᱟ, ᱩᱱᱤ ᱫᱚ ᱫᱟᱠᱟ ᱜᱮ ᱵᱟᱭ ᱮᱢᱟ ᱠᱤᱱᱟ ᱟᱨ ᱦᱮᱡ ᱥᱚᱢᱚᱭ ᱦᱚᱸ ᱚᱱᱠᱟ ᱠᱟᱛᱷᱟ ᱨᱚᱲ ᱜᱚᱫ ᱟᱠᱟᱫᱟ᱾ ᱪᱮᱫ ᱨᱮ ᱵᱟᱯ ᱫᱚ, ᱤᱧ ᱦᱚᱸ ᱟᱹᱰᱤ ᱡᱳᱨ ᱠᱟᱹᱴᱤᱡ ᱤᱧ ᱟᱹᱭᱠᱟᱹᱣ ᱠᱮᱫ ᱜᱮᱭᱟ᱾ ᱟᱫᱚ ᱩᱱ ᱚᱠᱛᱚ ᱨᱮ ᱦᱮᱸ᱾ ᱢᱤᱫ ᱫᱤᱱ ᱩᱱᱤ ᱵᱟᱵᱟ ᱦᱚᱲ ᱫᱚ ᱪᱮᱫ ᱮ ᱪᱤᱠᱟᱹ ᱠᱮᱫᱟ? ᱦᱮᱸ᱾ ᱢᱮᱱᱫᱟ, "ᱦᱟᱯᱮ ᱥᱮ ᱥᱟᱹᱨᱤ ᱠᱟᱛᱷᱟ ᱠᱤᱱ ᱞᱟᱹᱭᱫᱟ ᱥᱮ ᱮᱲᱮ ᱠᱟᱛᱷᱟ ᱠᱤᱱ ᱞᱟᱹᱭᱫᱟ ᱱᱩᱠᱤᱱ ᱜᱤᱫᱽᱨᱟᱹ?" ᱟᱪᱪᱷᱟ᱾ ᱚᱱᱟ ᱠᱟᱛᱷᱟ ᱜᱤᱧ ᱟᱸᱡᱚᱢ ᱜᱚᱫ ᱞᱮᱜᱮ᱾ ᱪᱮᱫ ᱨᱮ ᱵᱟᱯ ᱫᱷᱚᱱ? ᱛᱟᱦᱞᱮ ᱵᱟᱵᱟ ᱦᱚᱲ ᱫᱚ ᱪᱟᱠᱞᱤ ᱡᱷᱟᱵᱟᱭ ᱜᱚᱜ ᱠᱮᱫᱟ᱾ ᱦᱮᱸ᱾ ᱜᱚᱜ ᱠᱟᱛᱮ ᱵᱟᱲᱜᱮ ᱦᱚᱨ ᱛᱮ ᱚᱰᱚᱠ ᱮᱱᱟ᱾ ᱦᱮᱸ᱾ ᱟᱨ ᱚᱰᱚᱠ ᱠᱟᱛᱮ ᱨᱩᱣᱟᱹᱲ ᱠᱟᱛᱮ ᱪᱟᱠᱞᱤ ᱡᱷᱟᱵᱟ ᱠᱚᱫᱚ ᱵᱟᱲᱜᱮ ᱥᱮᱫ ᱨᱮ ᱫᱚᱦᱚ ᱦᱚᱴᱚ ᱠᱟᱛᱮ ᱟᱨ ᱴᱤᱯᱤᱱ ᱫᱟᱠᱟ ᱴᱮᱭᱚᱝ ᱠᱟᱛᱮ ᱩᱱᱤ ᱫᱚ ᱡᱷᱚᱲᱟ ᱪᱚᱴ ᱨᱮ ᱫᱮᱡ ᱟᱠᱟᱱᱟ᱾ ᱢᱮᱱᱫᱟ, "ᱥᱟᱹᱨᱤ ᱜᱮ ᱫᱮᱠᱷᱤ ᱱᱩᱠᱤᱱ ᱜᱤᱫᱽᱨᱟᱹ ᱪᱮᱫ ᱠᱟᱛᱷᱟ ᱠᱤᱱ ᱢᱮᱱᱫᱟ?" ᱟᱨ ᱫᱤᱱ ᱫᱤᱱ ᱛᱮ ᱜᱤᱫᱽᱨᱟᱹ ᱫᱚᱠᱤᱱ ᱩᱥᱩᱜ ᱪᱟᱞᱟᱜ ᱠᱟᱱᱟ᱾ ᱮᱭᱟ, ᱢᱤᱫᱴᱤᱱ ᱢᱟᱹᱱᱢᱤ ᱡᱚᱢ ᱵᱟᱭ ᱧᱟᱢ ᱞᱮᱠᱷᱟᱱ ᱩᱥᱩᱜ ᱫᱚ ᱦᱩᱭᱩᱜ ᱜᱮᱭᱟ᱾ ᱮᱠᱫᱚᱢ ᱩᱥᱩᱞᱚᱜ ᱵᱟᱯ ᱫᱷᱚᱱ᱾ ᱦᱮᱸ᱾ ᱪᱮᱫ ᱨᱮ ᱵᱟᱯ ᱫᱷᱚᱱ? ᱥᱟᱹᱨᱤ ᱜᱮ ᱩᱱᱤ ᱵᱟᱵᱟ ᱦᱚᱲ ᱡᱷᱚᱲᱟ ᱪᱚᱴ ᱨᱮ ᱫᱮᱡ ᱠᱟᱛᱮ ᱧᱮᱞ ᱠᱮᱫᱮᱭᱟ, ᱥᱟᱹᱨᱤ ᱜᱮ ᱩᱱᱤ ᱜᱚᱜᱚ ᱦᱚᱲ ᱫᱚ ᱥᱟᱨᱟ ᱫᱤᱱ ᱨᱮ ᱜᱤᱫᱽᱨᱟᱹ ᱫᱚ ᱫᱟᱠᱟ ᱫᱟᱜ ᱢᱟᱹᱰᱤ ᱜᱮ ᱵᱟᱭ ᱮᱢᱟᱫ ᱠᱤᱱᱟ᱾ ᱪᱮᱫ ᱨᱮ ᱵᱟᱯ ᱫᱷᱚᱱ? ᱡᱚᱠᱷᱚᱱ ᱟᱭᱟᱜ ᱠᱟᱹᱢᱤ ᱥᱚᱢᱚᱭ ᱦᱤᱡᱩᱜ ᱠᱟᱱᱟ, ᱨᱩᱣᱟᱹᱲᱚᱜ ᱟᱭ, ᱩᱱ ᱚᱠᱛᱚ ᱨᱮ ᱢᱤᱫ ᱪᱩᱯᱩᱫ ᱫᱟᱠᱟ ᱥᱟᱵ ᱠᱟᱛᱮ ᱜᱚᱴᱟ ᱯᱤᱸᱰᱟᱹᱭ ᱪᱷᱩᱲᱭᱟᱹᱣ ᱜᱚᱫ ᱠᱟᱫᱟ᱾ ᱪᱮᱫ ᱨᱮ ᱵᱟᱯ ᱫᱷᱚᱱ? ᱪᱷᱩᱲᱭᱟᱹᱣ ᱜᱚᱫ ᱠᱟᱫᱟ᱾ ᱟᱫᱚ ᱪᱷᱩᱲᱭᱟᱹᱣ ᱠᱮᱫ ᱠᱷᱟᱱ, ᱦᱮᱸ᱾ ᱵᱟᱵᱟ ᱦᱚᱲ ᱢᱟᱛᱚ ᱧᱮᱞ ᱠᱮᱫᱮ, "ᱳᱦ, ᱥᱟᱞᱟ ᱪᱟᱸᱫᱚ ᱵᱚᱸᱜᱟ, ᱥᱩᱠ ᱞᱟᱹᱜᱤᱫ ᱤᱧ ᱟᱹᱜᱩ ᱞᱮᱫ ᱢᱮᱭᱟ ᱟᱨ ᱱᱚᱜᱼᱚ ᱱᱟ ᱫᱩᱠᱮᱢ ᱮᱢᱟᱫᱤᱧᱟ?" ᱪᱮᱫ ᱨᱮ ᱵᱟᱯ ᱫᱷᱚᱱ? ᱟᱫᱚ ᱩᱱ ᱚᱠᱛᱚ ᱨᱮ ᱵᱟᱵᱟ ᱦᱚᱲ ᱨᱩᱣᱟᱹᱲ ᱦᱮᱡ ᱠᱟᱛᱮ ᱢᱮᱛᱟᱭ ᱠᱟᱱᱟ, "ᱢᱟ, ᱧᱮᱞ ᱠᱤᱱ ᱛᱟᱢ ᱱᱩᱠᱤᱱ ᱜᱤᱫᱽᱨᱟᱹ, ᱟᱢᱨᱮᱱ ᱞᱩᱠᱠᱷᱤ ᱪᱷᱟᱲᱟ ᱜᱤᱫᱽᱨᱟᱹ ᱠᱤᱱ ᱡᱟᱱᱟᱢ ᱟᱠᱟᱱ ᱛᱟᱢᱟ, ᱱᱚᱜᱼᱚ ᱱᱚᱝᱠᱟ ᱦᱤᱨᱤᱡ ᱯᱟᱹᱥᱤᱨ ᱫᱟᱠᱟ ᱠᱤᱱ ᱡᱚᱢ ᱟᱠᱟᱫᱟ᱾" ᱪᱮᱫ ᱨᱮ ᱵᱟᱯ ᱫᱷᱚᱱ? ᱦᱮᱸ, ᱚᱱᱟ ᱠᱟᱛᱷᱟᱭ ᱞᱟᱹᱭ ᱜᱚᱫ᱾ ᱪᱮᱫ ᱠᱟᱛᱷᱟᱧ ᱢᱮᱱ ᱞᱮᱫᱟ? ᱦᱮᱸᱭᱟ ᱵᱟᱵᱟ, ᱦᱮᱸ᱾ ᱢᱮᱫ ᱥᱟᱢᱟᱝ ᱨᱮᱢ ᱧᱮᱞ ᱠᱟᱜᱼᱟ, ᱩᱱᱤ ᱜᱤᱫᱽᱨᱟᱹ ᱢᱟ ᱥᱟᱨᱟᱫᱤᱱ ᱜᱮ ᱡᱚᱢ ᱜᱮ ᱵᱟᱭ ᱮᱢᱟᱫ ᱠᱤᱱ ᱜᱚᱜᱚ ᱦᱚᱲ ᱢᱟ᱾ ᱦᱮᱸ᱾ ᱟᱨ ᱱᱩᱭ ᱡᱩᱫᱤ ᱚᱱᱟ ᱠᱟᱛᱷᱟᱭ ᱠᱟᱹᱢᱤᱭᱟ, ᱠᱚᱢ ᱨᱟᱹᱜᱤ ᱵᱩᱡᱩᱜᱼᱟ? ᱟᱹᱰᱤ ᱡᱳᱨ ᱜᱮ ᱨᱟᱹᱜᱤ ᱞᱟᱜᱟᱜᱼᱟ ᱵᱟᱯ ᱫᱷᱚᱱ᱾ ᱦᱮᱸ? ᱟᱹᱰᱤ ᱡᱳᱨ ᱜᱮ᱾ ᱟᱫᱚ ᱨᱟᱹᱜᱤ ᱛᱮ ᱩᱱᱤ ᱵᱟᱵᱟ ᱦᱚᱲ ᱫᱚ ᱵᱟᱭ ᱡᱤᱣᱤ ᱞᱮᱫ ᱛᱮ, ᱦᱮᱸ᱾ ᱟᱹᱰᱤ ᱥᱚᱠᱛᱚ ᱴᱷᱩᱠᱟᱹᱣ ᱠᱮᱫᱮᱭᱟ ᱩᱱᱤ ᱜᱚᱜᱚ ᱦᱚᱲ ᱫᱚ᱾ ᱟᱹᱰᱤ ᱡᱳᱨ ᱫᱟᱞ ᱠᱮᱫᱮᱭᱟ᱾ ᱦᱮᱸ᱾ ᱪᱮᱫ ᱫᱟᱞ ᱠᱮᱫᱮᱭᱟ ᱛᱚᱵᱮ? ᱟᱫᱚ ᱴᱷᱩᱠᱟᱹᱣ ᱠᱮᱫᱮ ᱠᱷᱟᱱ, ᱦᱮᱸ᱾ ᱩᱱᱤ ᱫᱚ ᱠᱟᱹᱴᱤᱡ ᱮᱸᱜᱟᱛ ᱠᱟᱱᱟᱭ, ᱦᱮᱸ᱾ ᱱᱩᱭ ᱜᱤᱫᱽᱨᱟᱹ ᱨᱮᱱ ᱛᱚ ᱮᱸᱜᱟᱛ ᱛᱚ ᱟᱨ ᱵᱟᱝ ᱠᱟᱱᱟᱭ᱾ ᱵᱟᱝ ᱠᱟᱱᱟᱭ, ᱱᱩᱭ ᱫᱚ ᱵᱟᱝ ᱠᱟᱱᱟᱭ᱾ ᱦᱮᱸ᱾ ᱛᱟᱦᱞᱮ ᱩᱱ ᱚᱠᱛᱚ ᱨᱮ ᱩᱱᱤ ᱢᱟ ᱨᱟᱹᱜᱤ ᱛᱮ ᱩᱥᱟᱹᱫ ᱞᱟᱲᱮᱡ ᱮ ᱫᱟᱹᱲ ᱠᱮᱫᱟ ᱟᱠᱚᱨᱮᱱ ᱟᱭᱳ ᱵᱟᱵᱟ ᱚᱲᱟᱜ ᱛᱮ᱾ ᱟᱭᱳ ᱵᱟᱵᱟ ᱚᱲᱟᱜ᱾ ᱟᱫᱚ ᱫᱟᱹᱲ ᱠᱮᱫᱟ, ᱵᱟᱨ ᱯᱮ ᱫᱤᱱ ᱦᱩᱭᱱᱟ, ᱢᱮᱱᱫᱟ ᱵᱟᱵᱟ ᱦᱚᱲ ᱢᱮᱛᱟᱭ ᱛᱮᱭᱟ, ᱩᱱᱤ ᱢᱟ ᱪᱷᱤᱱ ᱮᱱ, ᱛᱟᱦᱞᱮ ᱥᱚᱝᱥᱟᱨ ᱫᱚ ᱪᱤᱠᱟᱹᱛᱤᱧ ᱪᱟᱞᱟᱣᱟ? ᱱᱩᱠᱤᱱ ᱜᱤᱫᱽᱨᱟᱹ ᱵᱟᱝ ᱫᱚᱧ ᱵᱟᱜᱟᱣ ᱠᱤᱱ, ᱵᱟᱝ ᱫᱚ ᱚᱲᱟᱜ ᱥᱚᱝᱥᱟᱨ, ᱵᱟᱝ ᱫᱚ ᱡᱚᱜ ᱜᱤᱰᱤ, ᱵᱟᱝ ᱫᱚ ᱤᱥᱤᱱ ᱵᱟᱥᱟᱝ, ᱟᱹᱰᱤ ᱠᱤᱪᱷᱩ ᱢᱮᱱᱟᱜᱼᱟ ᱥᱮ᱾ ᱡᱚᱛᱚ ᱜᱮ ᱪᱟᱵᱟ᱾ ᱟᱫᱚ ᱩᱱ ᱚᱠᱛᱚ ᱨᱮ ᱩᱱᱤ ᱵᱟᱵᱟ ᱦᱚᱲ ᱩᱱᱤ ᱜᱚᱜᱚ ᱦᱚᱲ ᱟᱹᱜᱩᱭ ᱪᱟᱞᱟᱣ ᱞᱮᱱᱟ, ᱩᱱᱨᱮ ᱪᱮᱫ ᱠᱟᱛᱷᱟᱭ ᱢᱮᱛᱟᱫ ᱛᱟᱦᱮᱱᱟ, ᱚᱱᱟ ᱠᱟᱛᱷᱟ ᱜᱮ ᱢᱮᱱᱟᱜᱼᱟ᱾ ᱤᱱᱟᱹ ᱡᱩᱨᱤ ᱜᱚ, ᱚᱱᱮ ᱜᱚ, ᱡᱩᱨᱤ ᱜᱚ, ᱢᱟᱥᱮ ᱟᱢ ᱫᱚ ᱵᱟᱪᱟᱨᱮ ᱱᱟᱭᱚ ᱵᱟᱵᱟ, ᱱᱩᱲᱟ ᱛᱮ ᱫᱚ ᱢᱮ ᱠᱟᱱᱟ ᱫᱚ᱾ ᱤᱧ ᱡᱩᱨᱤ ᱜᱚ, ᱚᱱᱮ ᱜᱚ, ᱡᱩᱨᱤ ᱜᱚ, ᱟᱢ ᱫᱚ ᱵᱟᱪᱟᱨᱮ ᱱᱟᱭᱩ ᱵᱟᱵᱟ, ᱡᱚᱲᱟ ᱛᱮ ᱩᱥᱟᱹᱫ ᱨᱟᱲᱮᱡᱮ, ᱩᱥᱟᱹᱫ ᱨᱟᱲᱮᱡᱮ ᱦᱮᱡ ᱟᱠᱟᱱ ᱫᱚ᱾ ᱟᱫᱚᱧ ᱢᱮᱛᱟᱭ ᱠᱟᱱᱟ, ᱮ ᱡᱩᱨᱤ, ᱮ ᱜᱚ ᱡᱩᱨᱤ, ᱟᱢ ᱫᱚ ᱵᱟᱪᱷᱟᱨᱮ ᱟᱭᱳ ᱵᱟᱵᱟ ᱚᱲᱟᱜ ᱛᱮ ᱩᱥᱟᱹᱫ ᱨᱟᱲᱮᱡ ᱮᱢ ᱦᱮᱡ ᱟᱠᱟᱱᱟ᱾ ᱪᱚᱞᱚ, ᱚᱲᱟᱜ ᱛᱮᱞᱟᱝ ᱪᱟᱞᱟᱜᱼᱟ᱾ ᱟᱡ ᱫᱚ ᱵᱟᱝ, ᱤᱧ ᱫᱚ ᱵᱟᱹᱧ ᱪᱟᱞᱟᱜᱼᱟ᱾ ᱟᱪᱪᱷᱟ᱾ ᱟᱫᱚ ᱢᱮᱱᱫᱟ, ᱪᱮᱫᱟᱜ? ᱪᱮᱫ ᱪᱤᱠᱟᱹᱣ ᱠᱟᱱᱟ ᱵᱟᱢ ᱪᱟᱞᱟᱜᱼᱟ? ᱟᱫᱚ ᱩᱱ ᱚᱠᱛᱚ ᱨᱮ ᱢᱮᱱᱫᱟᱭ, ᱦᱮᱸ, ᱪᱟᱞᱟᱜ ᱟᱹᱧ᱾ ᱟᱢ ᱨᱮᱱ ᱩᱱᱠᱤᱱ ᱟᱵᱚᱞᱟ ᱥᱚᱸᱫᱚᱨ ᱥᱚᱱᱟ ᱡᱩᱫᱤᱢ ᱠᱩᱴᱟᱹᱢ ᱜᱚᱡ ᱠᱤᱱᱟᱹ, ᱤᱱᱟᱹ ᱠᱷᱟᱱᱤᱧ ᱪᱟᱞᱟᱜᱼᱟ, ᱟᱨ ᱵᱟᱠᱷᱟᱱ ᱫᱚ ᱵᱟᱹᱧ ᱪᱟᱞᱟᱜᱼᱟ᱾ ᱢᱮᱱᱫᱟᱭ, ᱛᱟᱭ ᱪᱚ, ᱱᱚᱣᱟ ᱫᱚ ᱟᱵᱟᱨ ᱪᱮᱫ ᱞᱮᱠᱟᱱ ᱚᱵᱚᱥᱥᱳᱭ ᱮᱢᱟᱫᱤᱧᱟ? ᱟᱫᱚ ᱱᱚᱜᱼᱚ ᱱᱚᱝᱠᱟᱱ ᱵᱟᱵᱟ ᱦᱚᱲ ᱫᱚ ᱱᱚᱜᱼᱚ ᱱᱚᱝᱠᱟᱱ ᱜᱚᱜᱚ ᱦᱚᱲᱮ ᱟᱹᱜᱩ ᱠᱟᱫᱮᱭᱟ, ᱵᱟᱫᱽᱫᱷᱚ ᱛᱮ ᱤᱫᱤ ᱜᱮ ᱞᱟᱜᱟᱭ᱾ ᱟᱫᱚ ᱩᱱ ᱚᱠᱛᱚ ᱨᱮ ᱪᱮᱫ ᱞᱮᱠᱟ ᱩᱱᱤ ᱵᱟᱵᱟ ᱦᱚᱲᱮ ᱞᱟᱹᱭ ᱞᱮᱫᱟ, ᱩᱱᱤ ᱜᱚᱜᱚ ᱦᱚᱲ ᱪᱮᱫ ᱮ ᱢᱮᱛᱟᱫᱮ ᱛᱟᱦᱮᱱᱟ, ᱚᱱᱟ ᱠᱟᱛᱷᱟ ᱜᱮ ᱵᱚᱱ ᱟᱸᱡᱚᱢ ᱜᱚᱫᱟ ᱱᱟᱥᱮ᱾ ᱥᱤ ᱵᱟᱝᱟ ᱥᱤ ᱯᱮᱴᱮ ᱨᱮ ᱜᱚᱡᱚᱠᱤ, ᱢᱮᱨᱚᱢ ᱵᱟᱝᱟ ᱥᱤ ᱠᱩᱴᱟᱹᱢ ᱜᱚᱡᱚᱠᱤᱱ ᱫᱚ᱾ ᱥᱤ ᱵᱟᱝᱟ ᱥᱤ ᱯᱮᱴᱮ ᱨᱮ ᱜᱚᱡᱚᱠᱤ, ᱢᱮᱨᱚᱢ ᱵᱟᱝᱟ ᱥᱤ ᱠᱩᱴᱟᱹᱢ ᱜᱚᱡᱚᱠᱤᱱ ᱫᱚ᱾ ᱚᱦᱟᱭ ᱟᱦᱟ ᱵᱚᱞᱮ ᱥᱟᱹᱫᱟᱹᱨ ᱥᱩᱱᱟᱹ ᱫᱚ, ᱥᱟᱹᱫᱟᱹᱨ ᱥᱩᱱᱟᱹ ᱫᱚ ᱪᱤᱠᱟᱹᱧ ᱜᱚᱡᱚᱠᱤᱱ ᱫᱚ᱾ ᱱᱚᱭ ᱟᱵᱚ ᱠᱚ ᱥᱟᱹᱫᱟᱹᱨ ᱥᱩᱱᱟᱹ ᱫᱚ᱾ ᱪᱤᱠᱟᱹ ᱜᱚᱡ ᱠᱤᱱ ᱜᱚ᱾ ᱟᱫᱚ ᱵᱟᱯᱫᱷᱚᱱ, ᱩᱱᱤ ᱜᱚᱜᱚ ᱦᱚᱲᱮ ᱢᱮᱱᱫᱟ, ᱚᱱᱟ ᱠᱟᱛᱷᱟᱭ ᱢᱮᱱ ᱠᱟᱛᱮ ᱵᱟᱵᱟ ᱦᱚᱲ ᱫᱚᱭ ᱢᱮᱛᱟᱣ ᱫᱮᱭᱟ, ᱢᱮᱱᱫᱟ, "ᱥᱤᱢ ᱵᱟᱝ ᱥᱤᱧ ᱯᱮᱴᱮᱨ ᱜᱚᱡ ᱠᱤᱱᱟᱹ, ᱢᱮᱨᱚᱢ ᱵᱟᱝ ᱥᱤᱧ ᱠᱩᱴᱟᱹᱢ ᱜᱚᱡ ᱠᱤᱱᱟᱹ, ᱢᱮᱱᱠᱷᱟᱱ ᱟᱵᱚᱞᱟ ᱥᱟᱫᱮᱨ ᱥᱚᱱᱟ ᱫᱚ ᱪᱤᱠᱟᱹᱛᱤᱧ ᱜᱚᱡ ᱠᱤᱱᱟᱹ?" ᱱᱚᱜᱼᱚ ᱱᱚᱝᱠᱟᱱ ᱠᱟᱛᱷᱟᱭ ᱢᱮᱱ ᱜᱚᱫ᱾ ᱡᱮᱨᱮ ᱵᱟᱯᱫᱷᱚᱱ᱾ ᱟᱫᱚ ᱩᱱᱨᱮ ᱩᱱᱤ ᱜᱚᱜᱚ ᱦᱚᱲᱮ ᱢᱮᱛᱟᱭ ᱠᱟᱱᱟ, "ᱳ, ᱟᱢ ᱫᱚ ᱠᱩᱴᱟᱹᱢ ᱜᱚᱡ ᱤᱧ ᱢᱮᱛᱟᱢ ᱠᱟᱱᱟ ᱥᱮ ᱯᱮᱴᱮᱨ ᱜᱚᱡ ᱤᱧ ᱢᱮᱛᱟᱢ ᱠᱟᱱᱟ? ᱵᱟᱢ ᱫᱟᱲᱮᱭᱟᱠᱤᱱ ᱠᱷᱟᱱ ᱫᱚ ᱚᱱᱟ ᱩᱨᱩᱢ ᱵᱤᱨ ᱛᱟᱞᱟ ᱤᱫᱤ ᱦᱚᱴᱚ ᱠᱟᱹᱠᱤᱱ ᱢᱮᱥᱮ᱾" ᱟᱫᱚ ᱚᱦᱚ᱾ ᱩᱱᱤ ᱵᱟᱵᱟ ᱦᱚᱲ ᱦᱚᱸᱭ ᱢᱮᱱᱫᱟ, "ᱦᱮᱸ, ᱚᱵᱚᱥᱥᱳᱭ, ᱚᱱᱟ ᱫᱚ ᱵᱷᱟᱞᱤ ᱡᱩᱠᱛᱤ ᱮᱢ ᱟᱠᱟᱫᱤᱧ᱾" ᱟᱫᱚ ᱩᱱ ᱚᱠᱛᱚ ᱨᱮ ᱛᱟᱦᱞᱮ ᱩᱱᱤ ᱵᱟᱵᱟ ᱦᱚᱲ ᱫᱚ ᱨᱩᱣᱟᱹᱲ ᱟᱹᱜᱩ ᱠᱮᱫᱮ ᱛᱮ ᱠᱷᱟᱱᱮᱠ ᱯᱚᱨᱮ ᱠᱷᱟᱱ ᱜᱮ, ᱫᱚᱥᱟᱨ ᱛᱮᱥᱟᱨ ᱦᱤᱞᱳᱜ ᱠᱷᱟᱱ ᱜᱮ ᱩᱱᱠᱤᱱ ᱜᱤᱫᱽᱨᱟᱹ ᱫᱚ ᱵᱟᱹᱦᱩ ᱠᱷᱟᱹᱛᱤᱨ ᱛᱮ ᱩᱨᱩᱢ ᱵᱤᱨ ᱨᱮ ᱤᱫᱤ ᱦᱚᱴᱚ ᱠᱟᱹᱠᱤᱱ ᱠᱟᱱᱟ᱾ ᱦᱮᱸ, ᱵᱟᱯᱫᱷᱚᱱ᱾ ᱟᱫᱚ ᱩᱱ ᱚᱠᱛᱚ ᱨᱮ ᱩᱱᱤ ᱵᱟᱵᱟ ᱦᱚᱲ ᱫᱚ ᱪᱮᱫ ᱪᱤᱠᱟᱹ ᱠᱮᱫᱟ? ᱠᱟᱹᱴᱤᱡ ᱪᱩᱞᱩᱝ ᱡᱚᱸᱰᱨᱟᱭ ᱟᱛᱟᱣᱟᱫ ᱠᱤᱱᱟᱹ᱾ ᱦᱮᱸ, ᱦᱮᱸ᱾ ᱟᱨ ᱠᱚᱯᱚᱲᱤ ᱨᱮ ᱫᱟᱜ ᱠᱚ ᱥᱟᱡᱟᱣ ᱠᱮᱫᱟ᱾ ᱵᱟᱯᱫᱷᱚᱱ, ᱠᱚᱯᱚᱲᱤ ᱵᱚᱱ ᱵᱟᱲᱟᱭᱟ ᱪᱮᱫ ᱠᱚ ᱢᱮᱛᱟᱜᱼᱟ? ᱥᱮ ᱧᱩᱛᱩᱢ ᱠᱚᱫᱚ ᱵᱚᱱ ᱟᱸᱡᱚᱢ ᱟᱠᱟᱫ ᱜᱮᱭᱟ, ᱠᱚᱯᱚᱲᱤ ᱪᱮᱫ ᱠᱚ ᱢᱮᱛᱟᱜᱼᱟ? ᱡᱟᱠ, ᱵᱟᱯᱮ ᱵᱟᱲᱟᱭ ᱠᱷᱟᱱ ᱞᱟᱹᱭ ᱟᱯᱮᱭᱟ᱾ ᱠᱚᱯᱚᱲᱤ ᱫᱚᱠᱚ ᱢᱮᱛᱟᱜ ᱠᱟᱱᱟ ᱥᱟᱹᱜᱩᱱ ᱴᱷᱤᱞᱤ, ᱡᱟᱦᱟᱸ ᱫᱚ ᱵᱟᱯᱞᱟ ᱠᱚᱨᱮ ᱠᱚ ᱫᱚᱦᱚᱭᱟ, ᱚᱱᱠᱟᱱᱟᱜ ᱠᱟᱹᱴᱤᱡ ᱠᱟᱹᱴᱤᱡ ᱪᱩᱠᱟᱹᱜ ᱧᱟᱢᱚᱜᱼᱟ᱾ ᱚᱱᱟ ᱠᱚ ᱢᱮᱛᱟᱜ ᱠᱟᱱᱟ ᱠᱚᱯᱚᱲᱤ ᱫᱚ᱾ ᱟᱫᱚ ᱚᱱᱟ ᱠᱚᱯᱚᱲᱤ ᱨᱮ ᱫᱟᱜ ᱫᱚ ᱢᱟᱨᱟᱝ ᱠᱚᱲᱟᱭ ᱜᱚᱜ ᱜᱚᱫ ᱠᱮᱫᱛᱮ ᱛᱟᱲᱟᱛᱟᱲᱤ ᱩᱨᱩᱢ ᱵᱤᱨ ᱛᱮ ᱛᱮᱨᱮᱞ ᱛᱟᱨᱚᱵ ᱡᱚᱢ ᱵᱚᱱ ᱪᱟᱞᱟᱜᱼᱟ᱾ ᱪᱮᱫ ᱵᱟᱯᱫᱷᱚᱱ? ᱟᱫᱚ ᱩᱱ ᱚᱠᱛᱚ ᱨᱮ ᱟᱡ ᱵᱟᱵᱟ ᱪᱮᱫ ᱠᱟᱛᱷᱟᱭ ᱢᱮᱛᱟ ᱠᱤᱱ ᱠᱟᱱᱟ? ᱪᱮᱫ ᱠᱟᱛᱷᱟᱭ ᱩᱱᱠᱤᱱ ᱢᱮᱱᱫᱟ ᱜᱤᱫᱽᱨᱟᱹ? ᱵᱟᱯᱫᱷᱚᱱ? ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱪᱮᱫ ᱨᱮ ᱵᱟᱯᱫᱷᱚᱱ? ᱮ ᱵᱟᱹᱵᱩ, ᱢᱟᱨᱟᱝ ᱵᱟᱹᱵᱩ, ᱠᱚᱯᱚᱲᱤ ᱨᱮ ᱫᱟᱜ ᱫᱚ ᱥᱟᱡᱟᱣ ᱵᱮᱱ, ᱪᱚᱞᱚ ᱵᱟᱹᱵᱩ ᱭᱟ, ᱩᱨᱩᱱ ᱵᱤᱨ ᱛᱮ, ᱩᱨᱩᱱ ᱵᱤᱨ ᱛᱮ ᱛᱮᱨᱮᱞ ᱛᱟᱨᱚᱵ ᱡᱚᱢ᱾ ᱮ ᱵᱟᱹᱵᱩ, ᱢᱟᱨᱟᱝ ᱵᱟᱹᱵᱩ, ᱯᱩᱠᱩᱲᱤ ᱨᱮ ᱛᱮᱨᱮᱞ ᱛᱟᱨᱚᱵ ᱫᱚ ᱫᱚᱢᱮ ᱥᱤᱵᱤᱞ ᱠᱟᱱ ᱛᱟᱦᱮᱱᱟ ᱵᱟᱯ ᱫᱷᱚᱱ᱾ ᱢᱟᱱᱮ ᱨᱮᱸᱜᱮᱡ ᱡᱟᱞᱟ ᱛᱮᱨᱮᱞ ᱛᱟᱨᱚᱵ ᱫᱚ ᱡᱚᱢ ᱜᱮ ᱞᱟᱜᱟᱜᱼᱟ᱾ ᱫᱚᱢᱮ ᱥᱤᱵᱤᱞ ᱠᱟᱱ ᱛᱟᱦᱮᱱᱟ᱾ ᱟᱫᱚ ᱦᱚᱸᱜᱼᱚ ᱱᱚᱝᱠᱟᱱ ᱦᱚᱯᱚᱱ ᱦᱚᱯᱚᱱ ᱠᱟᱹᱴᱤᱡ ᱠᱟᱹᱴᱤᱡ ᱜᱤᱫᱽᱨᱟᱹ, ᱢᱟᱨᱟᱝ ᱠᱚᱲᱟ ᱫᱚ ᱠᱩᱯᱟᱹᱲ ᱨᱮ ᱫᱟᱜ ᱫᱚᱭ ᱜᱚᱜ ᱜᱚᱫ ᱠᱮᱫᱟ᱾ ᱟᱪᱪᱷᱟ᱾ ᱟᱨ ᱦᱩᱰᱤᱧ ᱠᱚᱲᱟ ᱫᱚ ᱚᱱᱟ ᱡᱚᱱᱰᱨᱟ ᱟᱴᱟ ᱜᱷᱮᱸᱴ ᱢᱮᱱᱟᱜ ᱛᱟᱭᱟ᱾ ᱟᱫᱚ ᱠᱤᱱ ᱛᱟᱲᱟᱢ ᱜᱚᱫ ᱠᱮᱫᱟ ᱩᱨᱩᱱ ᱵᱤᱨ ᱛᱮ᱾ ᱪᱟᱞᱟᱣ ᱱᱟ ᱠᱚ ᱛᱟᱲᱟᱢ ᱛᱟᱲᱟᱢ ᱛᱮ᱾ ᱟᱪᱪᱷᱟ᱾ ᱜᱤᱫᱽᱨᱟᱹᱣᱟᱜ ᱢᱚᱱᱮ ᱛᱚ᱾ ᱦᱮᱸ᱾ ᱡᱚᱱᱰᱨᱟ ᱟᱛᱟ ᱫᱚᱠᱤᱱ ᱡᱚᱢ ᱤᱫᱤ ᱛᱟᱨᱟᱭᱮᱫᱟ᱾ ᱦᱮᱸ᱾ ᱚᱠᱟ ᱠᱚᱫᱚ ᱵᱩᱡᱩᱨ ᱟᱠᱟᱱᱟ, ᱚᱠᱟ ᱫᱚᱠᱤᱱ ᱡᱚᱢ ᱤᱫᱤ ᱛᱟᱨᱟᱭᱮᱫᱟ᱾ ᱪᱮᱫ ᱨᱮ ᱵᱟᱯ ᱫᱷᱚᱱ? ᱟᱫᱚ ᱤᱱᱠᱟᱹ ᱠᱟᱛᱮ ᱪᱟᱞᱟᱣ ᱱᱟᱠᱚ, ᱪᱟᱞᱟᱣ ᱱᱟᱠᱚ, ᱱᱚᱣᱟᱴᱟᱜ ᱵᱩᱨᱩ ᱠᱷᱚᱱ ᱦᱟᱱᱟᱴᱟᱜ ᱵᱩᱨᱩ, ᱦᱟᱱᱟᱴᱟᱜ ᱵᱩᱨᱩ ᱠᱷᱚᱱ ᱟᱹᱰᱤ ᱥᱟᱺᱜᱤᱧ ᱩᱨᱩᱱ ᱵᱤᱨ ᱯᱟᱨᱚᱢ᱾ ᱟᱪᱪᱷᱟ᱾ ᱟᱫᱚ ᱩᱨᱩᱱ ᱵᱤᱨ ᱡᱚᱠᱷᱚᱱ ᱛᱟᱲᱟᱛᱟᱲᱤ ᱛᱟᱞᱟᱢᱟᱞᱟ ᱠᱚ ᱵᱚᱞᱚ ᱟᱠᱟᱱᱟ᱾ ᱦᱮᱸ, ᱛᱟᱞᱟᱢᱟᱞᱟ ᱠᱤᱱ ᱵᱚᱞᱚ ᱟᱠᱟᱱᱟ᱾ ᱦᱮᱸ᱾ ᱟᱪᱪᱷᱟ᱾ ᱩᱱ ᱚᱠᱛᱚ ᱨᱮ ᱛᱟᱦᱞᱮ ᱚᱱᱟ ᱫᱟᱜ ᱫᱚ ᱦᱟᱸᱜ ᱠᱟᱹᱴᱤᱡ ᱪᱟᱵᱟ ᱜᱚᱫ ᱟᱠᱟᱱ ᱛᱟᱠᱚᱣᱟ᱾ ᱪᱟᱵᱟ ᱜᱚᱫ ᱟᱠᱟᱱᱟ᱾ ᱢᱟᱱᱮ ᱛᱮᱨᱮᱞ ᱛᱟᱨᱚᱵ ᱡᱚᱢ ᱫᱚ ᱫᱟᱜ ᱫᱚ ᱠᱟᱹᱴᱤᱡ ᱛᱮᱛᱟᱝ ᱜᱮᱭᱟ᱾ ᱛᱮᱛᱟᱝ ᱜᱮᱭᱟ ᱵᱟᱯ ᱫᱚ᱾ ᱟᱫᱚ ᱩᱱ ᱚᱠᱛᱚ ᱨᱮ ᱪᱟᱵᱟ ᱟᱠᱟᱱ ᱠᱷᱟᱱ, ᱛᱟᱦᱞᱮ ᱫᱟᱜ ᱢᱟᱛᱚ ᱪᱟᱵᱟᱭᱮᱱ᱾ ᱟᱫᱚ ᱩᱱ ᱚᱠᱛᱚ ᱨᱮ ᱩᱱᱤ ᱵᱟᱵᱟ ᱦᱚᱲᱮ ᱢᱮᱛᱟ ᱠᱤᱱ ᱠᱟᱱᱟ, ᱢᱮᱱᱫᱟᱭ, "ᱵᱟᱹᱵᱩ, ᱱᱚᱰᱮ ᱠᱟᱹᱴᱤᱡ ᱡᱤᱨᱟᱹᱣ ᱦᱟᱛᱟᱲᱚᱜ ᱵᱤᱱ, ᱤᱧ ᱫᱚ ᱫᱟᱜ ᱪᱤᱭᱟᱹᱧ ᱪᱟᱞᱟᱣ ᱞᱮᱱ ᱛᱟᱵᱚᱱ ᱜᱮ᱾" ᱫᱟᱜ ᱪᱤᱭᱟᱹ ᱮᱱᱛᱮ, ᱫᱟᱜ ᱚᱠᱟᱨᱮ ᱦᱮᱱᱟᱜᱼᱟ? ᱟᱪᱪᱷᱟ, ᱟᱪᱪᱷᱟ᱾ ᱵᱤᱪᱟᱹᱨ ᱜᱮ ᱵᱟᱯ ᱫᱷᱚᱱ᱾ ᱟᱫᱚ ᱩᱱᱠᱤᱱ ᱫᱚ, ᱩᱱᱤ ᱵᱟᱵᱟ ᱦᱚᱲ ᱫᱚ ᱫᱟᱜ ᱟᱹᱜᱩ ᱢᱮᱱᱛᱮ ᱩᱱᱤ ᱢᱟᱛᱚ ᱩᱨᱩᱱ ᱵᱤᱨ ᱛᱟᱞᱟ ᱨᱮ ᱢᱟᱭ ᱫᱟᱹᱲ ᱵᱟᱹᱜᱤ ᱦᱚᱴᱚᱣᱟᱫ ᱠᱤᱱ᱾ ᱵᱤᱪᱟᱹᱨ ᱜᱮ ᱵᱟᱯ ᱫᱷᱚᱱ᱾ ᱟᱫᱚ ᱡᱚᱠᱷᱚᱱ ᱫᱟᱹᱲ ᱵᱟᱹᱜᱤ ᱦᱚᱴᱚᱣᱟᱫ ᱠᱤᱱᱟᱹ, ᱫᱟᱜ ᱛᱮᱛᱟᱝ ᱫᱚ ᱟᱹᱰᱤ ᱡᱳᱨ ᱛᱮᱛᱟᱝ ᱠᱟᱱᱟ, ᱪᱷᱟᱴᱯᱟᱴᱟᱜ ᱠᱟᱱᱟ᱾ ᱛᱮᱛᱟᱝ ᱠᱟᱱᱟ ᱵᱟᱯ ᱫᱷᱚᱱ᱾ ᱟᱫᱚ ᱩᱱ ᱚᱠᱛᱚ ᱨᱮ ᱩᱱᱤ ᱦᱚᱯᱚᱱ ᱜᱤᱫᱽᱨᱟᱹ, ᱩᱱᱤ ᱡᱟᱦᱟᱸᱭ ᱠᱟᱹᱴᱤᱡ ᱤᱡ, ᱦᱮᱸ, ᱠᱟᱹᱴᱤᱡ᱾ ᱦᱮᱸ, ᱦᱳᱭ, ᱪᱮᱫ ᱠᱟᱛᱷᱟᱭ ᱞᱟᱹᱭᱫᱟ? ᱪᱮᱫ ᱠᱟᱛᱷᱟᱭ ᱞᱟᱹᱭᱫᱟ? ᱚᱱᱟ ᱠᱟᱛᱷᱟ ᱜᱮᱵᱚᱱ ᱟᱸᱡᱚᱢ ᱪᱮᱫ ᱨᱮ ᱵᱟᱯ ᱫᱷᱚᱱ? ᱵᱟᱵᱟ, ᱵᱟᱵᱟᱧ ᱦᱚᱦᱚᱭᱮᱱᱟ ᱫᱚ, ᱵᱟᱵᱟ, ᱵᱟᱵᱟᱭᱟ ᱜᱚᱝᱜᱤ ᱞᱤᱧ ᱫᱚ᱾ ᱵᱟᱵᱟ, ᱵᱟᱵᱟᱧ ᱦᱚᱦᱚ ᱞᱮᱫᱮ ᱫᱚ, ᱵᱟᱵᱟ ᱫᱟᱫᱟᱭᱟ ᱵᱟᱦᱟᱭ ᱜᱚᱜᱚ ᱞᱮᱫᱮ ᱫᱚ᱾ ᱚ ᱦᱟᱭ ᱫᱟᱫᱟ᱾ ᱦᱚᱯᱚᱱ ᱜᱤᱫᱽᱨᱟᱹᱭ ᱦᱚᱦᱚᱭᱮᱫᱟ, ᱢᱮᱱᱫᱟᱭ, "ᱵᱟᱵᱟ, ᱵᱟᱵᱟᱧ ᱦᱚᱦᱚᱭᱮᱫᱟ, ᱵᱟᱝ ᱵᱟᱵᱟᱢ ᱜᱚᱝᱮᱫ ᱛᱤᱧᱟᱹ᱾ ᱟᱪᱪᱷᱟ᱾ ᱫᱟᱫᱟ, ᱫᱟᱫᱟᱧ ᱦᱚᱦᱚᱭᱮᱫᱟ, ᱦᱮᱸ᱾ ᱟᱢ ᱜᱮ ᱫᱟᱫᱟᱢ ᱜᱚᱝᱤᱧ ᱠᱟᱱ ᱫᱚ᱾ ᱵᱟᱭ ᱜᱚᱝ ᱞᱮᱫᱮᱭᱟ᱾ ᱢᱮᱱᱠᱷᱟᱱ ᱫᱟᱜ ᱛᱮᱛᱟᱝ ᱛᱮ ᱡᱤᱣᱤ ᱫᱟᱫᱟ ᱨᱮ ᱪᱷᱟᱴᱯᱟᱴᱟᱜ ᱠᱟᱱ ᱛᱤᱧᱟᱹ᱾" ᱪᱷᱟᱴᱯᱟᱴᱟᱜ ᱮᱭᱟ, ᱠᱟᱱ ᱛᱤᱧᱟᱹ᱾ ᱫᱟᱜ ᱛᱮᱛᱟᱝ ᱫᱚ ᱠᱚᱴᱷᱤᱱ ᱡᱤᱱᱤᱥ ᱠᱟᱱᱟ᱾ ᱠᱚᱴᱷᱤᱱ ᱡᱤᱱᱤᱥ ᱡᱟᱦᱟᱸᱭ ᱠᱟᱱᱟ᱾ ᱦᱚᱲ ᱫᱟᱜ ᱵᱟᱵᱚᱱ ᱧᱟᱢᱟ, ᱪᱮᱫ ᱞᱮᱠᱟ ᱚᱱᱛᱚᱨ ᱡᱤᱣᱤ ᱵᱩᱡᱩᱜᱼᱟ? ᱟᱹᱰᱤ ᱡᱳᱨ ᱜᱮ ᱟᱹᱭᱠᱟᱹᱜᱼᱟ᱾ ᱢᱟᱥᱮ ᱠᱟᱹᱴᱤᱡ ᱩᱭᱦᱟᱹᱨ ᱡᱚᱝ ᱛᱟᱵᱚᱱ ᱯᱮ᱾ ᱟᱹᱰᱤ ᱡᱳᱨ ᱜᱮ, ᱫᱟᱫᱟ᱾ ᱟᱫᱚ ᱩᱱ ᱚᱠᱛᱚ ᱨᱮ, ᱦᱮᱸ᱾ ᱛᱟᱦᱞᱮ ᱵᱟᱵᱟ ᱫᱚ ᱠᱳᱱᱳ ᱢᱮᱱᱟᱭᱟ? ᱵᱟᱹᱱᱩᱭᱟ᱾ ᱩᱱᱤ ᱢᱟᱛᱚ ᱫᱟᱹᱲ ᱵᱟᱹᱜᱤ ᱦᱚᱴᱚ ᱟᱠᱟᱫ ᱠᱤᱱ᱾ ᱩᱱᱤ ᱫᱟᱹᱲ ᱵᱟᱹᱜᱤ ᱦᱚᱴᱚ ᱟᱠᱟᱫᱟ᱾ ᱪᱮᱫᱟᱜ ᱥᱮ ᱦᱟᱹᱱᱤ ᱟᱡ ᱵᱟᱹᱦᱩᱭ ᱞᱟᱹᱭ ᱠᱟᱫᱮᱭᱟ ᱪᱷᱩᱴᱠᱤ ᱮᱸᱜᱟᱛ᱾ ᱪᱷᱩᱴᱠᱤ ᱵᱟᱹᱦᱩᱭ ᱞᱟᱹᱭ ᱠᱟᱫᱮᱭᱟ᱾ ᱦᱳᱭ᱾ ᱦᱳᱭ᱾ ᱚᱱᱟ ᱠᱷᱟᱹᱛᱤᱨ ᱛᱮ ᱫᱟᱹᱲ ᱵᱟᱹᱜᱤ ᱦᱚᱴᱚ ᱟᱠᱟᱫ ᱠᱤᱱ᱾ ᱫᱟᱹᱲ ᱵᱟᱹᱜᱤ ᱦᱚᱴᱚ᱾ ᱟᱫᱚ ᱩᱱ ᱚᱠᱛᱚ ᱨᱮ, ᱦᱮᱸ᱾ ᱛᱟᱦᱞᱮ ᱯᱮᱲᱟ ᱯᱨᱚᱥᱟᱱᱛᱚ ᱢᱩᱨᱢᱩ, ᱥᱤᱫᱩᱨᱟᱢ ᱥᱚᱨᱮᱱ, ᱫᱮᱵᱮᱱ ᱵᱮᱥᱨᱟ, ᱵᱷᱚᱜᱟᱱ ᱦᱟᱸᱥᱫᱟ, ᱟᱯᱮ ᱟᱹᱰᱤ ᱞᱚᱜᱚᱱ ᱱᱚᱰᱮ ᱯᱮ ᱧᱮᱯᱮᱞᱟ᱾ ᱯᱨᱚᱥᱟᱱᱛᱚ ᱢᱩᱨᱢᱩ, ᱵᱷᱚᱜᱟᱱ ᱦᱟᱸᱥᱫᱟ, ᱥᱤᱫᱩᱨᱟᱢ ᱥᱚᱨᱮᱱ, ᱵᱷᱚᱜᱟᱱ ᱦᱟᱸᱥᱫᱟ, ᱫᱮᱵᱮᱱ ᱵᱮᱥᱨᱟ᱾ ᱛᱟᱦᱞᱮ ᱩᱱ ᱚᱠᱛᱚ ᱨᱮ ᱩᱱᱠᱤᱱ ᱜᱤᱫᱽᱨᱟᱹ ᱪᱮᱫ ᱞᱮᱠᱟ ᱠᱟᱛᱷᱟ ᱠᱤᱱ ᱨᱟᱜ ᱞᱮᱫᱟ, ᱚᱱᱟ ᱠᱟᱛᱷᱟ ᱜᱮᱵᱚᱱ ᱟᱸᱡᱚᱢ ᱜᱚᱫᱟ ᱱᱟᱥᱮᱱᱟᱜ᱾ ᱵᱤᱪᱟᱹᱨ ᱵᱟᱫᱚᱱ᱾ ᱵᱟᱹᱞᱤᱧ ᱫᱤᱥᱟᱹᱭᱮᱫ ᱜᱟᱹᱭᱟᱹᱲᱟ, ᱵᱟᱹᱞᱤᱧ ᱫᱤᱥᱟᱹᱭᱮᱫ ᱢᱟᱹᱱᱢᱤ ᱰᱚᱦᱚᱨ᱾ ᱵᱟᱹᱞᱤᱧ ᱫᱤᱥᱟᱹᱭᱮᱫ ᱜᱟᱹᱭᱟᱹᱲᱟ, ᱵᱟᱹᱞᱤᱧ ᱫᱤᱥᱟᱹᱭᱮᱫ ᱢᱟᱹᱱᱢᱤ ᱰᱚᱦᱚᱨ ᱫᱚ᱾ ᱟᱹᱞᱤᱧ ᱵᱟᱵᱟ ᱜᱚ ᱱᱚᱝᱠᱟ ᱰᱚᱦᱚᱨ ᱛᱮ, ᱱᱚᱝᱠᱟ ᱰᱚᱦᱚᱨ ᱛᱮᱞᱤᱧ ᱟᱬᱜᱚ ᱪᱟᱞᱟᱜ ᱫᱚ᱾ ᱟᱹᱞᱤᱧ ᱜᱟᱪᱷᱟᱨᱮ ᱱᱚᱝᱠᱟ ᱰᱟᱦᱟᱨ, ᱚᱠᱟ ᱰᱟᱦᱟᱨ ᱛᱮᱞᱤᱧ ᱟᱬᱜᱚ ᱪᱟᱞᱟᱜ ᱫᱚ᱾ ᱟᱫᱚ ᱩᱱ ᱢᱟᱨᱟᱝ ᱩᱨᱩᱱ ᱵᱤᱨ ᱛᱟᱞᱟᱨᱮ ᱩᱱᱠᱤᱱ ᱜᱤᱫᱽᱨᱟᱹ ᱠᱤᱱ ᱪᱤᱱᱛᱟᱹ ᱵᱷᱟᱵᱽᱱᱟᱭᱮᱫᱟ᱾ ᱦᱮᱸ᱾ ᱥᱮ ᱱᱚᱣᱟ ᱠᱟᱛᱷᱟ ᱦᱚᱸᱠᱤᱱ ᱞᱟᱹᱭᱮᱫᱟ᱾ ᱟᱪᱪᱷᱟ᱾ ᱡᱮ ᱵᱟᱹᱞᱤᱧ ᱫᱤᱥᱟᱹᱭᱮᱫ ᱜᱟᱹᱭ ᱰᱟᱦᱟᱨ, ᱵᱟᱹᱞᱤᱧ ᱫᱤᱥᱟᱹᱭᱮᱫᱟ ᱢᱟᱹᱱᱢᱤ ᱰᱟᱦᱟᱨ᱾ ᱟᱪᱪᱷᱟ᱾ ᱢᱮᱱᱠᱷᱟᱱ ᱵᱩᱨᱩ ᱨᱮᱫᱚ ᱟᱹᱰᱤ ᱩᱛᱟᱹᱨ ᱰᱟᱦᱟᱨ ᱢᱮᱱᱟᱜᱼᱟ᱾ ᱦᱮᱸ, ᱟᱹᱰᱤ ᱜᱚᱴᱟᱝ ᱦᱮᱱᱟᱜᱼᱟ᱾ ᱚᱠᱟ ᱥᱮᱫ ᱛᱮᱠᱤᱱ ᱚᱰᱚᱠ ᱪᱟᱞᱟᱜᱼᱟ? ᱟᱪᱪᱷᱟ᱾ ᱦᱚᱸᱜᱼᱚ ᱱᱟ ᱠᱟᱛᱷᱟ ᱠᱤᱱ ᱞᱟᱹᱭ ᱜᱚᱫ᱾ ᱟᱫᱚ ᱚᱱᱟ ᱠᱤᱱ ᱞᱟᱹᱭ ᱠᱮᱫ ᱠᱷᱟᱱ, ᱛᱟᱦᱞᱮ ᱵᱮᱲᱟ ᱫᱚ 7:30 ᱮᱱᱟ, ᱟᱹᱭᱩᱵ ᱦᱚᱸᱭ ᱟᱹᱭᱩᱵᱚᱜ ᱠᱟᱱᱟ᱾ ᱟᱪᱪᱷᱟ᱾ ᱛᱟᱦᱞᱮ ᱩᱱ ᱚᱠᱛᱚ ᱨᱮ ᱡᱚᱠᱷᱚᱱ ᱟᱹᱭᱩᱵᱚᱜ ᱠᱟᱱᱟ, ᱦᱮᱸ᱾ ᱛᱟᱦᱞᱮ ᱟᱹᱭᱩᱵ ᱚᱠᱛᱚ ᱫᱚ ᱵᱤᱨ ᱡᱤᱭᱟᱹᱞᱤ ᱫᱚ ᱡᱚᱛᱚ ᱦᱚᱲ ᱜᱮ ᱟᱦᱟᱨ ᱞᱟᱹᱜᱤᱫ ᱵᱚᱱ ᱫᱟᱹᱲᱟᱜᱼᱟ᱾ ᱮᱠᱫᱚᱢ, ᱪᱮᱫ ᱵᱟᱫᱚ? ᱥᱟᱱᱟᱢ ᱜᱮ᱾ ᱵᱤᱨ ᱡᱤᱭᱟᱹᱞᱤ ᱫᱚᱠᱚ ᱵᱟᱲᱟᱭᱟ ᱫᱤᱱᱟᱹᱢᱟᱱ ᱫᱚᱠᱚ ᱡᱟᱹᱯᱤᱫᱟ, ᱧᱤᱫᱟᱹ ᱫᱚ ᱥᱮᱸᱫᱽᱨᱟ ᱠᱚ ᱚᱰᱚᱠᱚᱜᱼᱟ᱾ ᱥᱮᱸᱫᱽᱨᱟ ᱠᱚ ᱚᱰᱚᱠᱚᱜᱼᱟ᱾ ᱢᱟᱱᱮ ᱟᱠᱚᱣᱟᱜ ᱡᱚᱢ ᱞᱟᱹᱜᱤᱫ, ᱟᱦᱟᱨ ᱞᱟᱹᱜᱤᱫ ᱛᱮ᱾ ᱟᱫᱚ ᱩᱱ ᱚᱠᱛᱚ ᱨᱮ ᱛᱟᱦᱞᱮ ᱡᱚᱠᱷᱚᱱ ᱯᱟᱨᱚᱢ ᱪᱟᱞᱟᱜ ᱠᱟᱱᱟ ᱠᱚ ᱵᱤᱨ ᱡᱤᱭᱟᱹᱞᱤ, ᱩᱱᱠᱤᱱ ᱢᱟᱛᱚ ᱚᱲᱟᱜ ᱚᱱᱟ ᱵᱩᱨᱩ ᱨᱮᱜᱮ ᱦᱮᱱᱟᱜ ᱠᱤᱱ, ᱟᱸᱰᱟ ᱢᱟᱸᱰᱟ ᱵᱟᱲᱟᱭ ᱠᱟᱱᱟ ᱠᱤᱱ᱾ ᱟᱪᱪᱷᱟ᱾ ᱟᱫᱚ ᱫᱟᱬᱟ ᱫᱟᱬᱟ ᱛᱮ ᱚᱱᱟ ᱵᱩᱨᱩ ᱨᱮᱜᱮ ᱵᱟᱨᱭᱟ ᱨᱟᱠᱷᱚᱥ ᱟᱨ ᱰᱷᱚᱸᱰᱚᱨ ᱛᱟᱦᱮᱸ ᱠᱟᱱᱟ᱾ ᱪᱮᱫ ᱵᱟᱯ ᱫᱷᱚᱱ? ᱟᱫᱚ ᱨᱟᱠᱷᱚᱥ ᱰᱷᱚᱸᱰᱚᱨ ᱡᱚᱠᱷᱚᱱ ᱛᱟᱦᱮᱸ ᱠᱟᱱᱟ, ᱦᱮᱸ᱾ ᱟᱫᱚ ᱚᱱᱟ ᱰᱷᱚᱸᱰᱚᱨ ᱨᱮ ᱥᱮᱱ ᱠᱟᱛᱮ ᱩᱱᱠᱤᱱ ᱜᱤᱫᱽᱨᱟᱹ ᱫᱚ ᱵᱟᱹᱭ ᱵᱟᱹᱭ ᱛᱮᱠᱤᱱ ᱵᱚᱞᱚ ᱟᱠᱟᱱᱟ᱾ ᱟᱪᱪᱷᱟ᱾ ᱢᱟᱱᱮ ᱡᱤᱣᱤ ᱛᱚ ᱵᱟᱧᱪᱟᱣ ᱦᱩᱭᱩᱜᱼᱟ᱾ ᱡᱤᱣᱤ ᱵᱟᱧᱪᱟᱣ ᱦᱩᱭᱩᱜᱼᱟ᱾ ᱟᱫᱚ ᱠᱤᱱ ᱵᱚᱞᱚ ᱟᱠᱟᱱᱟ ᱟᱨ ᱨᱟᱠᱷᱚᱥᱟᱜ ᱚᱱᱟ ᱡᱟᱦᱟᱸ ᱫᱷᱤᱨᱤ ᱠᱟᱯᱟᱴ, ᱚᱱᱟ ᱛᱮᱫᱚ ᱠᱤᱱ ᱠᱟᱯᱟᱴ ᱟᱠᱟᱱᱟ᱾ ᱟᱪᱪᱷᱟ, ᱪᱮᱫ ᱵᱟᱯ ᱫᱷᱚᱱ? ᱟᱫᱚ ᱡᱚᱠᱷᱚᱱ ᱠᱟᱯᱟᱴ ᱠᱟᱛᱮ ᱧᱤᱫᱟᱹ 7:30 ᱮᱱᱟ, ᱥᱮᱛᱟᱜ ᱦᱚᱸ ᱥᱮᱛᱟᱜ ᱦᱤᱡᱩᱜ ᱠᱟᱱᱟ, ᱛᱟᱦᱞᱮ ᱩᱱ ᱚᱠᱛᱚ ᱨᱮ ᱨᱟᱠᱷᱚᱥ ᱵᱩᱲᱦᱤ ᱦᱮᱡ ᱜᱚᱫ ᱟᱠᱟᱱᱟ ᱞᱟᱦᱟ ᱛᱮᱦᱚᱸ᱾ ᱟᱫᱚ ᱦᱮᱡ ᱟᱠᱟᱱ ᱠᱷᱟᱱ ᱢᱮᱱᱫᱟᱭ, "ᱛᱟᱭ ᱛᱚ, ᱱᱚᱣᱟ ᱫᱷᱤᱨᱤ ᱠᱟᱯᱟᱴ ᱢᱟ ᱫᱤᱱ ᱜᱮ ᱡᱷᱤᱡ ᱛᱟᱦᱮᱸᱫ, ᱟᱨ ᱛᱮᱦᱮᱧ ᱫᱚ ᱪᱤᱠᱟᱹᱛᱮ ᱡᱷᱤᱡ ᱟᱠᱟᱱᱟ?" ᱥᱤᱧ ᱟᱠᱟᱱᱟᱭ᱾ ᱟᱫᱚ ᱩᱱ ᱚᱠᱛᱚ ᱨᱮ ᱛᱟᱦᱞᱮ ᱵᱷᱟᱜᱮᱭᱮᱱᱟ᱾ ᱵᱟᱹᱭ ᱵᱟᱹᱭ ᱛᱮ ᱟᱸᱡᱚᱢᱮᱫ ᱫᱚ ᱵᱟᱵᱟᱨᱮ, ᱨᱟᱴᱟᱜ ᱨᱩᱴᱩᱜ ᱥᱟᱰᱮ ᱠᱟᱱᱟ᱾ ᱟᱫᱚ ᱦᱟᱱᱮ ᱡᱚᱱᱰᱨᱟ ᱟᱛᱟ ᱠᱟᱹᱴᱤᱡ ᱛᱟᱦᱮᱸ ᱠᱟᱱ ᱛᱟᱹᱠᱤᱱᱟ᱾ ᱟᱨ ᱨᱮᱸᱜᱮᱡ ᱡᱟᱞᱟᱛᱮ ᱨᱟᱠᱚᱥ ᱠᱚᱫᱚ ᱦᱚᱲ ᱠᱚ ᱪᱤᱞᱤ ᱠᱚᱠᱚ ᱟᱹᱜᱩ ᱟᱠᱟᱫ ᱠᱚᱣᱟ, ᱚᱱᱟ ᱠᱚᱠᱤᱱ ᱡᱚᱢ ᱮᱫᱟ᱾ ᱨᱮᱸᱜᱮᱡ ᱚᱱᱟ ᱡᱟᱝ ᱛᱮᱫ ᱠᱚᱠᱤᱱ ᱛᱚᱜᱚᱡ ᱵᱟᱲᱟᱭᱮᱫᱟ ᱩᱱᱠᱤᱱ ᱜᱤᱫᱽᱨᱟᱹ ᱫᱚ᱾ ᱪᱮᱫ ᱨᱮ ᱵᱟᱯ ᱫᱷᱚᱱ? ᱟᱫᱚ ᱨᱟᱠᱚᱥ ᱵᱩᱲᱦᱤ ᱦᱮᱡ ᱠᱟᱛᱮ ᱪᱮᱫ ᱞᱮᱠᱟ ᱪᱤᱱᱛᱟᱹ ᱢᱮ, ᱛᱟᱭ ᱛᱚ, ᱱᱚᱣᱟ ᱫᱚ ᱨᱟᱴᱟ ᱨᱩᱴᱩ ᱥᱟᱰᱮ ᱠᱟᱱ ᱫᱚ᱾ ᱟᱫᱚ ᱩᱱ ᱚᱠᱛᱚ ᱨᱮ ᱨᱟᱠᱚᱥ ᱦᱟᱲᱟᱢᱮ ᱦᱮᱡ ᱜᱚᱫ ᱮᱱᱟ ᱡᱚᱠᱷᱚᱱ, ᱪᱮᱫ ᱞᱮᱠᱟ ᱨᱟᱠᱚᱥ ᱦᱟᱲᱟᱢ ᱨᱟᱠᱚᱥ ᱵᱩᱲᱦᱤ ᱢᱮᱛᱟᱭ ᱠᱟᱱᱟ? ᱪᱮᱫ ᱠᱟᱛᱷᱟᱭ ᱢᱮᱛᱟᱭ ᱠᱟᱱᱟ? ᱦᱮᱸ, ᱦᱚᱸᱜᱼᱚ ᱱᱟ ᱜᱮᱵᱚᱱ ᱟᱸᱡᱚᱢ ᱜᱚᱫ᱾ ᱪᱮᱫ ᱨᱮ ᱵᱟᱯ ᱫᱷᱚᱱ? ᱫᱮᱞᱟ ᱦᱟᱲᱟᱢᱟᱭᱟ, ᱦᱤᱡᱩᱜ ᱛᱤᱧ ᱢᱮ ᱫᱚ᱾ ᱮ ᱦᱟᱲᱟᱢ, ᱮ ᱦᱟᱲᱟᱢ, ᱫᱮᱞᱟ ᱦᱟᱲᱟᱢ, ᱦᱤᱡᱩᱜ ᱢᱮ ᱥᱮ ᱭᱳ᱾ ᱢᱟᱥᱮ ᱟᱞᱟᱝ ᱚᱲᱟᱜ ᱨᱮ ᱨᱟᱴᱟ ᱨᱩᱴᱩ ᱨᱟᱪᱟ ᱠᱤᱱ ᱵᱚᱞᱚ ᱟᱠᱟᱱᱟ ᱫᱚ᱾ ᱟᱯᱮ ᱟᱞᱟᱝ ᱚᱲᱟᱜ ᱨᱮ ᱨᱟᱴᱟ ᱨᱩᱴᱩ ᱵᱚᱸᱜᱟ ᱵᱟᱪᱟ ᱠᱤᱱ ᱵᱚᱞᱚ ᱟᱠᱟᱱᱟ ᱫᱚ᱾ ᱟᱫᱚ ᱩᱱ ᱚᱠᱛᱚ ᱨᱮ ᱨᱟᱠᱚᱥ ᱵᱩᱲᱦᱤ ᱡᱚᱠᱷᱚᱱ ᱚᱱᱟ ᱠᱟᱛᱷᱟᱭ ᱞᱟᱹᱭ ᱜᱚᱫ ᱠᱮᱫᱟ, ᱢᱮᱱᱫᱟᱭ, "ᱮ ᱦᱟᱲᱟᱢ, ᱮ ᱦᱟᱲᱟᱢ, ᱫᱮᱞᱟ ᱦᱟᱲᱟᱢ ᱦᱤᱡᱩᱜ ᱢᱮᱥᱮ, ᱟᱞᱟᱝ ᱚᱲᱟᱜ ᱨᱮ ᱨᱟᱴᱟ ᱨᱩᱴᱩ ᱵᱚᱸᱜᱟ ᱵᱟᱪᱟ ᱠᱤᱱ ᱵᱚᱞᱚ ᱟᱠᱟᱱᱟ᱾" ᱵᱚᱸᱜᱟ ᱵᱟᱪᱟ ᱠᱤᱱ ᱵᱚᱞᱚ ᱟᱠᱟᱱᱟ᱾ ᱦᱮᱸ᱾ ᱟᱫᱚ ᱨᱟᱠᱚᱥ ᱦᱟᱲᱟᱢ ᱦᱮᱡ ᱠᱟᱛᱮ ᱢᱮᱱᱫᱟ, "ᱛᱟᱹᱨᱤ, ᱪᱮᱫ ᱫᱚ ᱨᱟᱴᱟ ᱨᱩᱴᱩ ᱥᱟᱰᱮ ᱠᱟᱱᱟ?" ᱥᱟᱰᱮ ᱠᱟᱱᱟ ᱡᱚᱠᱷᱚᱱ, ᱛᱟᱦᱞᱮ ᱩᱱ ᱚᱠᱛᱚ ᱨᱮ ᱟᱪᱪᱷᱟ᱾ ᱢᱮᱱᱫᱟ, "ᱦᱟᱲᱟᱢ, ᱟᱢᱟᱜ ᱫᱚ 12 ᱱᱚᱝᱠᱟ ᱪᱩᱯᱤ ᱠᱟᱱᱟ᱾" 12 ᱪᱩᱯᱤ᱾ ᱦᱮᱸ, ᱢᱟᱨᱟᱝ ᱢᱟᱨᱟᱝ ᱠᱚᱭᱟ᱾ ᱟᱪᱪᱷᱟ, ᱟᱪᱪᱷᱟ᱾ ᱢᱟᱥᱮ ᱪᱩᱯᱤ ᱛᱮ ᱞᱩᱲᱜᱟᱹ ᱠᱟᱛᱮ ᱧᱮᱞ ᱠᱤᱱ ᱢᱮ, ᱪᱤᱞᱤ ᱵᱚᱸᱜᱟ ᱠᱟᱱᱟ ᱠᱤᱱ᱾ ᱚᱱᱟ ᱠᱟᱛᱷᱟᱭ ᱞᱟᱹᱭ ᱜᱚᱫ ᱟᱠᱟᱫᱟ᱾ ᱚᱱᱟ ᱠᱟᱛᱷᱟᱭ ᱢᱮᱱ ᱜᱚᱫ᱾ ᱢᱟᱱᱮ ᱨᱟᱠᱚᱥ ᱵᱩᱲᱦᱤ ᱞᱟᱹᱭ ᱠᱟᱫᱟ᱾ ᱟᱪᱪᱷᱟ᱾ ᱟᱫᱚ ᱩᱱᱤ ᱵᱟᱵᱟ ᱨᱟᱠᱚᱥ ᱦᱟᱲᱟᱢ ᱢᱮᱱᱫᱟ, "ᱦᱟᱯᱮ ᱛᱟᱦᱞᱮ ᱧᱮᱞ ᱠᱤᱱᱟᱹ᱾" ᱦᱮᱸ᱾ ᱟᱫᱚ ᱩᱱ ᱚᱠᱛᱚ ᱨᱮ ᱡᱚᱠᱷᱚᱱᱮ ᱪᱩᱯᱤ ᱛᱮ ᱞᱚᱲᱜᱚᱭᱮᱫ ᱠᱤᱱ ᱱᱚᱝᱠᱟ ᱛᱮ, ᱱᱚᱝᱠᱟ᱾ ᱟᱫᱚ ᱱᱚᱜᱼᱚ ᱱᱚᱝᱠᱟᱱ ᱵᱚᱭᱦᱟ ᱠᱚᱲᱟ ᱠᱤᱱ ᱢᱮᱱᱫᱟ, ᱦᱮᱸ᱾ ᱢᱮᱱᱫᱟ, "ᱛᱟᱭ ᱛᱚᱭᱟ, ᱱᱚᱣᱟ ᱫᱚ ᱟᱵᱟᱨ ᱪᱮᱫ ᱡᱤᱱᱤᱥ ᱦᱤᱡᱩᱜ ᱠᱟᱱᱟ? ᱪᱮᱫ ᱪᱚᱝ? ᱱᱩᱱ ᱢᱟᱨᱟᱝ ᱫᱚ ᱵᱚᱲ ᱞᱮᱠᱟ ᱛᱚᱸᱜᱮ ᱠᱟᱱᱟ᱾" ᱟᱪᱪᱷᱟ᱾ ᱛᱟᱦᱞᱮ ᱩᱱ ᱚᱠᱛᱚ ᱨᱮ ᱡᱚᱠᱷᱚᱱ ᱠᱤᱱ ᱪᱤᱱᱛᱟᱹ ᱵᱷᱟᱵᱽᱱᱟ, "ᱩᱦᱩᱸ, ᱱᱚᱣᱟ ᱛᱚ ᱵᱟᱹᱲᱤᱡ ᱡᱤᱱᱤᱥ ᱠᱟᱱᱟ, ᱵᱟᱝ ᱵᱮᱥᱟ, ᱵᱟᱝ ᱵᱮᱥᱟ᱾ ᱟᱞᱟᱝᱟᱜ ᱫᱚᱥᱟ ᱪᱮᱫ ᱪᱚᱝ ᱦᱩᱭᱩᱜᱼᱟ, ᱴᱷᱤᱠᱟᱹᱱ ᱵᱟᱹᱱᱩᱜᱼᱟ᱾" ᱛᱟᱦᱞᱮ ᱩᱱ ᱚᱠᱛᱚ ᱨᱮ ᱩᱱᱠᱤᱱ ᱠᱤᱱ ᱢᱮᱱᱫᱟ, "ᱫᱟᱫᱟ," ᱦᱮᱸ᱾ ᱦᱩᱰᱤᱧᱮ ᱢᱮᱱᱫᱟ, "ᱟᱞᱚᱢ ᱪᱤᱱᱛᱟᱹᱭᱟ, ᱦᱮᱸ᱾ ᱥᱚᱠᱛᱚ ᱥᱮ ᱥᱟᱵᱚᱜ ᱛᱟᱞᱟᱝ ᱢᱮ, ᱦᱮᱸ᱾ ᱟᱨ ᱫᱷᱤᱨᱤ ᱠᱟᱯᱲᱟ ᱨᱮ ᱞᱮᱵᱮᱫ ᱡᱟᱱ ᱠᱟᱜ ᱢᱮ᱾" ᱟᱪᱪᱷᱟ᱾ ᱦᱮᱸ᱾ ᱱᱚᱝᱠᱟ ᱥᱟᱵ ᱠᱟᱛᱮ ᱞᱮᱵᱮᱫ ᱡᱟᱱᱠᱟᱣ ᱠᱟᱱᱟ ᱠᱤᱱ᱾ ᱦᱮᱸ᱾ ᱨᱟᱠᱚᱥ ᱦᱟᱲᱟᱢ ᱦᱟᱱᱛᱮ ᱚᱨᱚᱜ ᱠᱟᱱᱟ, ᱦᱮᱸ᱾ ᱟᱨ ᱜᱤᱫᱽᱨᱟᱹ ᱦᱚᱸ ᱱᱚᱛᱮ ᱞᱮᱵᱮᱫ ᱠᱟᱛᱮ ᱢᱮᱱᱟᱜ ᱠᱤᱱᱟ᱾ ᱟᱪᱪᱷᱟ, ᱪᱮᱫ ᱵᱟᱯ ᱫᱷᱚᱱ? ᱱᱚᱝᱠᱟ ᱠᱤᱱ ᱡᱷᱤᱠᱚᱪᱚᱜ ᱠᱟᱱᱟ, ᱚᱱᱟ ᱫᱷᱤᱨᱤ ᱠᱟᱯᱟᱲ ᱨᱮᱱᱟᱜ ᱠᱟᱱᱟᱨᱤ ᱵᱷᱟᱵᱽ ᱛᱟᱦᱮᱸ ᱠᱟᱱᱟ ᱫᱷᱤᱨᱤ ᱠᱟᱯᱟᱲ ᱫᱚ᱾ ᱚᱠᱟ ᱞᱮᱠᱟ ᱪᱚ ᱦᱟᱱᱛᱮ ᱱᱟᱛᱮ ᱜᱷᱟᱥᱟ ᱜᱷᱟᱥᱤ ᱛᱮᱜᱮ ᱨᱟᱠᱚᱥ ᱦᱟᱲᱟᱢᱟᱜ ᱪᱩᱯᱤ ᱢᱟᱛᱚ ᱛᱚᱯᱟᱜ ᱮᱱ ᱛᱟᱭᱟ᱾ ᱛᱚᱯᱟᱜ ᱮᱱ ᱛᱟᱭᱟ᱾ ᱛᱚᱯᱟᱜ ᱮᱱᱟ᱾ ᱦᱮᱸ᱾ ᱛᱟᱦᱞᱮ ᱩᱱᱠᱤᱱ ᱫᱚ ᱱᱚᱣᱟ ᱵᱩᱨᱩ ᱠᱷᱚᱱ ᱦᱟᱱᱟ ᱵᱩᱨᱩ ᱠᱤᱱ ᱫᱟᱹᱲ ᱡᱚᱝ ᱠᱟᱱᱟ᱾ ᱦᱟᱱᱟ ᱵᱩᱨᱩ ᱠᱤᱱ ᱪᱟᱞᱟᱣ ᱮᱱᱟ᱾ ᱦᱮᱸ, ᱫᱟᱹᱲ ᱞᱟᱹᱜᱤᱫ ᱠᱤᱱ᱾ ᱫᱟᱹᱲ ᱞᱟᱹᱜᱤᱫ ᱠᱤᱱ᱾ ᱟᱫᱚ ᱩᱱᱠᱤᱱ ᱠᱤᱱ ᱫᱟᱹᱲ ᱠᱟᱱ ᱚᱠᱛᱚ ᱨᱮᱜᱮ, ᱦᱮᱸ᱾ ᱩᱱᱠᱤᱱ ᱠᱩᱞ ᱟᱨ ᱛᱟᱹᱨᱩᱵ ᱵᱟᱨᱭᱟ ᱦᱮᱱᱟᱜ ᱠᱤᱱᱟᱹ᱾ ᱦᱮᱸ᱾ ᱩᱱᱠᱤᱱ ᱫᱚ ᱦᱟᱛᱚᱢ ᱠᱩᱢᱟᱹᱝ ᱠᱤᱱ ᱢᱮᱛᱟ ᱠᱤᱱ ᱠᱟᱱ ᱛᱟᱦᱮᱸᱱᱟ᱾ ᱟᱪᱪᱷᱟ᱾ ᱪᱮᱫ ᱨᱮ ᱵᱟᱝ? ᱟᱫᱚ ᱩᱱ ᱚᱠᱛᱚ ᱨᱮ ᱪᱮᱫ ᱠᱟᱛᱷᱟ ᱠᱤᱱ ᱢᱮᱱᱫᱟ, ᱚᱱᱟ ᱠᱟᱛᱷᱟ ᱜᱮ ᱵᱚᱱ ᱟᱸᱡᱚᱢᱟ᱾ ᱢᱟᱥᱮ ᱪᱮᱫ ᱵᱚᱪᱷᱚᱨ ᱱᱟᱠᱟᱵ ᱥᱟᱠᱟᱵ, ᱱᱟᱠᱟᱵ ᱥᱟᱠᱟᱵᱮᱱ ᱫᱟᱹᱲ ᱠᱟᱨ ᱫᱚ᱾ ᱟᱫᱚ ᱩᱱ ᱚᱠᱛᱚ ᱨᱮ ᱨᱟᱠᱷᱚᱥ ᱠᱩᱞᱮ ᱢᱮᱛᱟ ᱠᱤᱱ ᱠᱟᱱᱟ, "ᱮ ᱦᱟᱛᱚᱢ, ᱮ ᱠᱩᱢᱟᱹᱝ, ᱪᱮᱫᱟᱜ ᱵᱟᱪᱷᱟ ᱨᱮ ᱟᱠᱟᱵ ᱥᱟᱠᱟᱵ ᱫᱚᱵᱮ ᱫᱟᱹᱲ ᱠᱟᱫᱟ?" ᱟᱨ ᱢᱮᱱᱫᱟ, "ᱢᱟᱹᱭ, ᱪᱮᱫ ᱠᱟᱛᱷᱟᱧ ᱞᱟᱹᱭ ᱟᱵᱮᱱᱟ, ᱮᱠᱫᱚᱢ ᱢᱮᱢᱮᱱ ᱛᱮᱱᱟᱜ ᱪᱮᱫ ᱦᱚᱸ ᱵᱟᱹᱱᱩᱜᱼᱟ᱾ ᱧᱮᱞ ᱢᱮᱥᱮ, ᱟᱢ ᱠᱩᱢᱟᱹᱝᱟᱜ 12 ᱢᱚᱠᱟ ᱪᱩᱯᱤ ᱠᱚ ᱚᱨ ᱛᱚᱯᱟᱜ ᱟᱠᱟᱫᱟ᱾" 12 ᱢᱚᱠᱟ ᱪᱩᱯᱤ ᱠᱚ ᱚᱨ ᱛᱚᱯᱟᱜ ᱟᱠᱟᱫ ᱛᱟᱭᱟ᱾ ᱢᱮᱱᱫᱟᱭ, "ᱛᱟᱭ ᱪᱮᱫ? ᱱᱚᱣᱟ ᱛᱚ ᱥᱟᱹᱨᱤ ᱠᱟᱛᱷᱟ ᱠᱟᱱᱟ᱾ ᱥᱟᱹᱨᱤ ᱠᱟᱛᱷᱟ ᱠᱟᱱᱟ᱾ ᱟᱭᱟᱜ ᱫᱚ ᱢᱮᱱᱟᱜᱼᱟ, ᱠᱩᱢᱟᱹᱝ ᱛᱮᱱᱟᱜ ᱫᱚ ᱵᱟᱹᱱᱩᱜᱼᱟ᱾" ᱟᱫᱚ ᱩᱱ ᱚᱠᱛᱚ ᱨᱮ ᱱᱚᱣᱟ ᱵᱩᱨᱩ ᱠᱷᱚᱱ ᱦᱟᱱᱟ ᱵᱩᱨᱩ ᱛᱮ ᱥᱟᱱᱟᱢ ᱠᱩᱞ, ᱛᱟᱹᱨᱩᱵ, ᱵᱤᱨ ᱡᱤᱵᱽᱼᱡᱤᱭᱟᱹᱞᱤ ᱡᱚᱛᱚ ᱠᱚ ᱪᱟᱞᱟᱣ ᱪᱟᱵᱟᱭᱮᱱᱟ᱾ ᱪᱮᱫ ᱚᱱᱟ ᱫᱚᱧ ᱧᱮᱞ ᱠᱮᱫ ᱠᱚ, ᱱᱚᱝᱠᱟ ᱛᱮᱠᱚ ᱯᱟᱨᱚᱢ ᱞᱮᱱ ᱜᱮᱭᱟ᱾ ᱦᱮᱸ᱾ ᱟᱫᱚ ᱡᱚᱠᱷᱚᱱ ᱠᱚ ᱪᱟᱞᱟᱣ ᱪᱟᱵᱟᱭᱮᱱᱟ, ᱛᱟᱦᱞᱮ ᱵᱩᱨᱩ ᱢᱟᱛᱚ ᱥᱟᱲᱟ ᱥᱟᱛᱮᱧ ᱪᱟᱵᱟᱭᱮᱱ᱾ ᱛᱟᱦᱞᱮ ᱩᱱ ᱚᱠᱛᱚ ᱨᱮ ᱥᱮᱛᱟᱜ ᱵᱷᱳᱨ ᱵᱷᱳᱨ ᱛᱮᱫᱚ ᱫᱟᱜ ᱛᱮᱛᱟᱝ ᱠᱟᱱᱟ᱾ ᱟᱪᱪᱷᱟ᱾ ᱫᱟᱠᱟ ᱦᱚᱸ ᱨᱮᱸᱜᱮᱡ ᱠᱟᱱᱟ᱾ ᱫᱟᱠᱟ ᱦᱚᱸ ᱨᱮᱸᱜᱮᱡ ᱠᱟᱱᱟ᱾ ᱟᱫᱚ ᱩᱱ ᱚᱠᱛᱚ ᱨᱮ ᱟᱡ ᱢᱟᱨᱟᱝ ᱫᱟᱫᱟᱭ ᱢᱮᱛᱟᱭ ᱠᱟᱱᱟ, "ᱫᱟᱫᱟ, ᱢᱟᱥᱮ ᱫᱟᱜ ᱪᱩᱭᱮ ᱛᱟᱞᱟᱝ ᱢᱮ, ᱚᱠᱟ ᱥᱮᱱ ᱫᱟᱜ ᱢᱮᱭᱟᱜᱼᱟ?" ᱟᱪᱪᱷᱟ᱾ ᱟᱫᱚ ᱵᱩᱨᱩ ᱨᱮᱫᱚ ᱥᱮᱬᱟ ᱥᱮᱬᱟ ᱫᱟᱨᱮ ᱛᱟᱦᱮᱸ ᱠᱟᱱᱟ᱾ ᱟᱫᱚ ᱮᱠᱷᱚᱱᱳ ᱵᱚᱱ ᱧᱮᱞ ᱟᱠᱟᱫᱟ ᱵᱟᱯᱫᱷᱚᱱ, ᱥᱟᱹᱨᱤ ᱥᱟᱨᱡᱚᱢ ᱫᱟᱨᱮ ᱫᱚᱵᱚᱱ ᱧᱮᱞ ᱟᱠᱟᱫ ᱜᱮᱭᱟ, ᱥᱮ ᱥᱟᱨᱡᱚᱢ ᱫᱟᱨᱮ ᱵᱚᱱ ᱧᱮᱞ ᱟᱠᱟᱫᱟ᱾ ᱵᱟᱰᱟᱭᱟᱵᱚᱱ ᱥᱮ ᱵᱟᱝ ᱥᱟᱹᱨᱤ ᱥᱟᱨᱡᱚᱢ ᱫᱟᱨᱮ ᱢᱮᱱᱟᱜᱼᱟ ᱥᱮ ᱥᱟᱨᱡᱚᱢ ᱫᱟᱨᱮ ᱢᱮᱱᱟᱜᱼᱟ? ᱥᱟᱹᱨᱤ ᱥᱟᱨᱡᱚᱢ ᱫᱟᱨᱮ ᱫᱚ ᱫᱟᱨᱮ ᱦᱚᱸ ᱠᱟᱹᱴᱤᱡ ᱯᱩᱸᱰ ᱜᱮᱭᱟ ᱟᱨ ᱥᱟᱠᱟᱢ ᱦᱚᱸ ᱞᱮᱫᱟᱭ, ᱦᱟᱱᱟ ᱩᱛᱛᱚᱨ ᱱᱟᱠᱷᱟ ᱥᱮᱫ ᱨᱮ ᱢᱤᱫᱴᱮᱱ ᱯᱩᱥᱤ ᱠᱚᱸᱭᱮ ᱟᱹᱪᱩᱨᱚᱜ ᱠᱟᱱᱟ᱾ ᱪᱮᱨᱮ ᱵᱟᱯᱫᱷᱚᱱ᱾ ᱟᱫᱚ ᱡᱚᱠᱷᱚᱱᱮ ᱢᱟᱰᱨᱟᱜ ᱠᱟᱱᱟ ᱚᱱᱛᱮ ᱨᱮ, ᱦᱮᱸ᱾ ᱛᱟᱦᱞᱮ ᱩᱱᱠᱤᱱ ᱵᱚᱭᱦᱟ ᱫᱚ ᱵᱟᱹᱭ ᱵᱟᱹᱭ ᱛᱮ ᱛᱤᱨᱮ ᱥᱟᱯᱟᱵ ᱠᱟᱛᱮᱫ ᱠᱤᱱ ᱚᱰᱚᱠ ᱪᱟᱞᱟᱣ ᱮᱱᱟ ᱚᱱᱟ ᱩᱛᱛᱚᱨ ᱱᱟᱠᱷᱟ ᱥᱮᱫ ᱜᱮ᱾ ᱟᱪᱪᱷᱟ, ᱪᱮᱨᱮ ᱵᱟᱯᱫᱷᱚᱱ᱾ ᱟᱫᱚ ᱡᱚᱠᱷᱚᱱ ᱠᱤᱱ ᱪᱟᱞᱟᱣ ᱮᱱᱟ, ᱥᱮᱱ ᱠᱟᱛᱮ ᱠᱤᱱ ᱧᱮᱞ ᱮᱫᱟ ᱯᱟᱹᱦᱤᱞ ᱫᱚ ᱵᱟᱯᱫᱷᱚᱱ ᱥᱩᱡ ᱰᱟᱹᱰᱤ ᱫᱟᱜ ᱛᱟᱦᱮᱸ ᱠᱟᱱᱟ᱾ ᱟᱪᱪᱷᱟ᱾ ᱟᱫᱚ ᱥᱩᱡ ᱰᱟᱹᱰᱤ ᱠᱤᱱ ᱧᱟᱢ ᱠᱮᱫ ᱠᱷᱟᱱ ᱨᱮᱸᱜᱮᱡ ᱡᱟᱞᱟ, ᱛᱮᱛᱟᱝ ᱡᱟᱞᱟ ᱫᱟᱜ ᱠᱤᱱ ᱧᱩ ᱠᱮᱫᱟ᱾ ᱟᱞᱟ ᱥᱟᱛᱟ ᱜᱤᱫᱽᱨᱟᱹ ᱫᱚ ᱰᱟᱹᱰᱤ ᱜᱷᱟᱴ ᱨᱮ ᱵᱟᱨ ᱥᱮᱱ ᱵᱟᱨ ᱥᱮᱫ ᱠᱤᱱ ᱜᱤᱛᱤᱡ ᱟᱠᱟᱱᱟ᱾ ᱪᱮᱫ ᱵᱟᱯ ᱫᱷᱚᱱ? ᱟᱫᱚ ᱠᱤᱱ ᱜᱤᱛᱤᱡ ᱮᱱ ᱠᱷᱟᱱ ᱫᱚ ᱵᱟᱯ ᱫᱷᱚᱱ, ᱩᱱ ᱚᱠᱛᱚ ᱨᱮ ᱥᱮᱛᱟᱜ ᱛᱚᱨᱟ ᱯᱟᱹᱦᱤᱞ ᱫᱚ ᱠᱟᱹᱢᱤ ᱵᱚᱱ ᱪᱟᱞᱟᱜᱼᱟ ᱥᱮ, ᱢᱤᱫᱴᱤᱱ ᱚᱱᱟ ᱟᱹᱛᱩ ᱥᱩᱨ ᱨᱮᱜᱮ ᱢᱤᱫᱴᱤᱱ, ᱚᱱᱟ ᱟᱹᱛᱩ ᱥᱩᱨ ᱛᱟᱦᱮᱸ ᱠᱟᱱᱟ ᱮᱱᱛᱮ, ᱟᱪᱪᱷᱟ᱾ ᱚᱱᱟ ᱥᱩᱨ ᱨᱮᱱ ᱢᱤᱫᱴᱤᱱ ᱜᱚᱜᱚ ᱦᱚᱲ ᱚᱱᱟ ᱰᱟᱹᱰᱤ ᱛᱮ ᱫᱟᱜ ᱞᱩ ᱥᱮᱱ ᱟᱠᱟᱱᱟ᱾ ᱱᱩᱭᱴᱟᱜ ᱜᱚᱜᱚ ᱦᱚᱲ? ᱦᱮᱸ᱾ ᱟᱪᱪᱷᱟ᱾ ᱟᱫᱚ ᱥᱮᱱ ᱠᱟᱛᱮ ᱧᱮᱞᱮ ᱠᱤᱱ, ᱛᱟᱭ ᱛᱚ, ᱱᱩᱠᱤᱱ ᱟᱵᱚᱞᱟ ᱥᱟᱫᱮᱨ ᱥᱚᱱᱟ ᱫᱚ ᱪᱮᱫᱟᱜ ᱠᱤᱱ ᱜᱤᱛᱤᱡ ᱠᱟᱱ ᱱᱚᱰᱮ ᱫᱚ? ᱟᱪᱪᱷᱟ, ᱪᱮᱫ ᱵᱟᱯ ᱫᱷᱚᱱ? ᱟᱫᱚ ᱚᱱᱟᱨᱮ ᱪᱤᱱᱛᱟᱹ ᱵᱷᱟᱵᱽᱱᱟ ᱠᱟᱛᱮ ᱠᱩᱞᱤᱭᱮᱫ ᱠᱤᱱᱟᱹ, ᱚᱱᱟ ᱠᱟᱛᱷᱟ ᱜᱮ ᱵᱚᱞᱮ ᱪᱮᱫ ᱠᱟᱛᱷᱟᱭ ᱠᱩᱞᱤᱭᱮᱫ ᱠᱤᱱᱟᱹ? ᱪᱮᱫ ᱠᱟᱛᱷᱟᱭ ᱠᱩᱞᱤᱭᱮᱫ ᱠᱤᱱᱟᱹ? ᱮ ᱵᱟᱹᱵᱩ ᱜᱚ, ᱵᱟᱹᱵᱩ ᱜᱚ, ᱟᱵᱮᱱ ᱵᱟᱪᱷᱟ ᱨᱮ ᱪᱮᱫᱟᱜ ᱵᱟᱪᱷᱟ ᱫᱚ, ᱪᱮᱫᱟᱜ ᱵᱟᱪᱷᱟ ᱵᱮᱱ ᱜᱤᱛᱤᱡᱚᱜ ᱠᱟᱱ ᱫᱚ? ᱮ ᱵᱟᱹᱵᱩ, ᱵᱟᱞᱚᱠ ᱵᱟᱹᱵᱩ ᱨᱮ, ᱟᱵᱮᱱ ᱵᱟᱪᱷᱟ ᱨᱮ, ᱪᱮᱫᱟᱜ ᱵᱟᱪᱷᱟ ᱨᱮ, ᱪᱮᱫᱟᱜ ᱵᱟᱪᱷᱟ ᱵᱮᱱ ᱜᱤᱛᱤᱡᱚᱜ ᱠᱟᱱᱟ? ᱟᱫᱚ ᱩᱱ ᱚᱠᱛᱚ ᱨᱮ, ᱦᱮᱸ, ᱩᱱᱤ ᱜᱚᱜᱚ ᱦᱚᱲ ᱚᱱᱟ ᱠᱟᱛᱷᱟᱭ ᱞᱟᱹᱭ ᱜᱚᱫ ᱠᱟᱫᱟ᱾ ᱢᱮᱱᱫᱟᱭ, "ᱮ ᱵᱟᱹᱵᱩ, ᱯᱮᱲᱟ ᱵᱟᱹᱵᱩ, ᱟᱹᱵᱤᱱ ᱵᱟᱵᱟ ᱪᱮᱫᱟᱜ ᱵᱟᱪᱷᱟ ᱵᱤᱱ ᱜᱤᱛᱤᱡ ᱠᱟᱱᱟ? ᱟᱨ ᱟᱹᱵᱤᱱ ᱫᱚ ᱵᱟᱝ ᱚᱠᱟᱨᱮᱱ ᱠᱟᱱᱟ ᱵᱤᱱ?" ᱟᱪᱪᱷᱟ᱾ ᱢᱟᱱᱮ ᱟᱛᱳ ᱢᱟᱠᱤᱱ ᱫᱤᱥᱟᱹᱭᱮᱫ, ᱫᱤᱠ ᱫᱚ ᱵᱟᱹᱠᱤᱱ ᱫᱤᱥᱟᱹᱭᱮᱫᱟ᱾ ᱵᱟ᱾ ᱚᱱᱠᱟᱱ ᱠᱟᱛᱷᱟ ᱨᱮᱠᱤᱱ ᱯᱟᱲᱟᱣ᱾ ᱟᱪᱪᱷᱟ᱾ ᱟᱫᱚ ᱩᱱ ᱚᱠᱛᱚ ᱨᱮ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱩᱱᱤ ᱯᱮᱲᱟ ᱟᱭᱳ ᱪᱮᱫ ᱠᱟᱛᱷᱟ ᱠᱤᱱ ᱢᱮᱛᱟᱭ ᱠᱟᱱᱟ, ᱚᱱᱟ ᱠᱟᱛᱷᱟ ᱜᱮᱵᱚᱱ ᱟᱸᱡᱚᱢ᱾ ᱪᱮᱫ ᱨᱮ ᱵᱟᱯ ᱫᱷᱚᱱ? ᱱᱮᱱ ᱦᱤᱡᱩᱜ ᱯᱮᱲᱟ ᱟᱭᱳ ᱜᱚ, ᱢᱟᱥᱮ ᱟᱹᱞᱤᱧ ᱵᱚᱪᱷᱚᱨ ᱠᱟᱹᱠᱤ ᱮᱸᱜᱟᱛ ᱦᱚᱛᱮ ᱡᱮᱛᱮ ᱨᱮ ᱵᱟᱵᱟ ᱛᱤᱧ ᱫᱚ ᱱᱩᱨᱩᱱᱩ ᱵᱤᱨ ᱨᱮ ᱱᱤᱫᱤ ᱜᱤᱰᱤ ᱞᱮᱫ ᱞᱤᱧ᱾ ᱤᱧ ᱮᱱ ᱟᱭᱩ ᱱᱮ ᱜᱚ ᱱᱟᱭᱩ ᱟᱹᱞᱤᱧ ᱵᱟᱪᱟᱨ ᱠᱟᱹᱠᱤ ᱮᱸᱜᱟᱛ ᱚᱛᱮ ᱡᱮᱛᱮ ᱵᱟᱵᱟ ᱛᱟᱹᱞᱤᱧ ᱫᱚ ᱫᱩᱨᱩᱱᱩ ᱵᱤᱨᱤ ᱛᱮ ᱱᱤᱫᱤ ᱤᱫᱤ ᱠᱟᱫᱟᱞᱮ᱾ ᱟᱫᱚ ᱩᱱ ᱚᱠᱛᱚ ᱨᱮ ᱩᱱᱤ ᱜᱚᱜᱚ ᱦᱚᱲᱮ ᱢᱮᱱᱫᱟ, ᱛᱟᱭ ᱛᱚ, ᱚᱠᱟ ᱞᱮᱠᱟᱱ ᱟᱯᱟᱛ ᱠᱟᱱᱟᱭ? ᱱᱩᱱᱟᱹᱜ ᱪᱮᱦᱨᱟᱱ ᱪᱮᱦᱨᱟᱱ ᱟᱵᱚᱞᱟ ᱥᱟᱫᱮᱨ ᱥᱚᱱᱟ ᱜᱮ ᱵᱟᱹᱜᱤ ᱦᱚᱴᱚ ᱠᱟᱜ ᱠᱟᱱᱟ ᱩᱨᱩᱢ ᱨᱮ, ᱪᱮᱫ ᱞᱮᱠᱟᱱ ᱜᱚᱜᱚ ᱦᱚᱲᱮ ᱫᱚᱦᱚ ᱠᱟᱫᱮ ᱛᱮ? ᱟᱪᱪᱷᱟ, ᱵᱤᱪᱟᱹᱨ ᱟᱵᱟᱨ ᱫᱷᱚᱱ᱾ ᱟᱫᱚ ᱤᱱᱠᱟᱹ ᱠᱟᱛᱮ ᱩᱱᱤ ᱡᱟᱦᱟᱸᱭ ᱦᱟᱞᱟ ᱧᱟᱢ ᱜᱚᱜᱚ ᱦᱚᱲ ᱡᱟᱦᱟᱸᱭ ᱠᱩᱧ ᱵᱩᱴᱟᱹ ᱰᱟᱹᱰᱤ ᱫᱷᱟᱨᱮ ᱨᱮ ᱧᱟᱢ ᱞᱮᱫ ᱠᱤᱱ, ᱦᱮᱸ᱾ ᱩᱱᱠᱤᱱ ᱜᱤᱫᱽᱨᱟᱹ ᱫᱚ ᱩᱱᱤ ᱜᱚᱜᱚ ᱦᱚᱲ ᱜᱮ ᱤᱫᱤ ᱠᱮᱫ ᱠᱤᱱᱟ ᱵᱟᱹᱭ ᱵᱟᱹᱭ ᱛᱮ᱾ ᱜᱚᱜᱚ ᱦᱚᱲ ᱜᱮ ᱤᱫᱤ ᱠᱮᱫ ᱠᱤᱱᱟ᱾ ᱦᱮᱸ, ᱚᱲᱟᱜ ᱛᱮ᱾ ᱟᱪᱪᱷᱟ᱾ ᱟᱫᱚ ᱚᱲᱟᱜ ᱫᱚ ᱚᱲᱟᱜ ᱛᱮ ᱤᱫᱤ ᱠᱮᱫ ᱠᱤᱱ ᱠᱷᱟᱱ ᱫᱚ, ᱯᱟᱹᱦᱤᱞ ᱫᱚ ᱮᱠᱞᱟ ᱛᱮ ᱜᱚᱜᱚ ᱦᱚᱲ ᱠᱟᱹᱢᱤ ᱦᱚᱸᱛᱚ ᱵᱟᱝ ᱱᱟᱲᱮᱭᱟ, ᱦᱚᱲ ᱢᱟᱠᱚ ᱥᱟᱸᱜᱮ᱾ ᱥᱟᱸᱜᱮ ᱜᱮᱭᱟ᱾ ᱛᱟᱦᱞᱮ ᱠᱟᱹᱢᱤ ᱠᱟᱛᱮ ᱡᱚᱢ ᱦᱩᱭᱩᱜᱼᱟ᱾ ᱟᱪᱪᱷᱟ᱾ ᱟᱫᱚ ᱡᱚᱠᱷᱚᱱ ᱡᱚᱢ ᱦᱩᱭᱩᱜᱼᱟ, ᱛᱟᱦᱞᱮ ᱩᱱ ᱚᱠᱛᱚ ᱨᱮ ᱩᱱᱠᱤᱱ ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱢᱮᱛᱟ ᱠᱤᱱ ᱠᱟᱱᱟ, "ᱵᱟᱹᱵᱩ, ᱦᱮᱸ᱾ ᱟᱹᱵᱤᱱ ᱫᱚᱧ ᱜᱩᱛᱤ ᱠᱟᱵᱮᱱᱟ᱾" ᱟᱪᱪᱷᱟ, ᱵᱤᱪᱟᱹᱨ ᱟᱵᱟᱨ ᱫᱷᱚᱱ᱾ ᱟᱫᱚ ᱢᱮᱱᱫᱟ, "ᱭᱳ ᱜᱚ, ᱜᱩᱛᱤ ᱠᱟᱹᱞᱤᱧᱟᱢ?" ᱦᱮᱸ᱾ ᱢᱮᱱᱫᱟ, "ᱦᱮᱸ, ᱜᱩᱛᱤ ᱠᱟᱵᱤᱱᱟᱹᱧ᱾ ᱪᱮᱫᱟᱜ ᱥᱮ ᱤᱧ ᱫᱚ ᱮᱠᱞᱟ ᱛᱤᱧ ᱠᱟᱹᱢᱤ ᱛᱟᱵᱚᱱᱟ, ᱦᱮᱸ᱾ ᱟᱨ ᱟᱵᱮᱱ ᱜᱤᱫᱽᱨᱟᱹ ᱦᱚᱸᱵᱮᱱ ᱦᱟᱨᱟ ᱪᱟᱞᱟᱜ ᱠᱟᱱᱟ᱾ ᱦᱮᱸ᱾ ᱛᱟᱦᱞᱮ ᱛᱚ ᱡᱚᱢ ᱛᱚ ᱞᱟᱜᱟᱣ ᱵᱚᱱᱟ ᱥᱮ?" ᱦᱮᱸ, ᱡᱚᱢ ᱛᱚ ᱞᱟᱜᱟᱣ ᱵᱚᱱ ᱜᱮᱭᱟ᱾ ᱠᱟᱹᱢᱤ ᱠᱟᱛᱮ᱾ ᱠᱟᱹᱢᱤ ᱠᱟᱛᱮ᱾ ᱛᱟᱦᱞᱮ ᱩᱱ ᱚᱠᱛᱚ ᱨᱮ ᱟᱡ ᱜᱚᱜᱚ ᱚᱱᱟ ᱟᱛᱳ ᱨᱮᱭ ᱥᱤᱲᱤ ᱠᱮᱫᱟ᱾ ᱦᱮᱸ᱾ ᱢᱤᱫᱴᱤᱱ ᱢᱟᱨᱟᱝ ᱠᱚᱲᱟ ᱫᱚᱭ ᱜᱩᱛᱤ ᱠᱟᱫᱮᱭᱟ ᱢᱟᱹᱡᱷᱤ ᱠᱚᱴᱷᱮᱱ᱾ ᱟᱪᱪᱷᱟ᱾ ᱟᱨ ᱦᱩᱰᱤᱧ ᱠᱚᱲᱟ ᱫᱚᱭ ᱜᱩᱛᱤ ᱠᱟᱫᱮᱭᱟ ᱦᱟᱱᱟ ᱯᱟᱨᱟᱱᱤᱠ ᱠᱚᱴᱷᱮᱱ᱾ ᱵᱤᱪᱟᱹᱨ ᱟᱵᱟᱨ ᱫᱷᱚᱱ᱾ ᱟᱫᱚ ᱜᱩᱛᱤ ᱠᱮᱫᱮ ᱠᱷᱟᱱ, ᱦᱮᱸ᱾ ᱩᱱᱨᱮ ᱩᱱᱤ ᱦᱟᱞᱟ ᱧᱟᱢ ᱜᱚᱜᱚ ᱱᱚᱣᱟ ᱠᱟᱛᱷᱟ ᱦᱚᱸᱠᱤᱱ ᱢᱮᱛᱟᱭ ᱠᱟᱱᱟ᱾ ᱟᱫᱚ ᱢᱮᱛᱟᱭ ᱠᱟᱱ ᱠᱤᱱ ᱚᱠᱛᱚ ᱨᱮ ᱢᱮᱛᱟᱭ ᱠᱟᱱᱟ ᱠᱤᱱ, "ᱭᱩ ᱜᱚ, ᱜᱩᱛᱤ ᱫᱚᱢ ᱜᱩᱛᱤ ᱠᱟᱹᱞᱤᱧ ᱠᱟᱱᱟ, ᱦᱮᱸ᱾ ᱢᱮᱱᱠᱷᱟᱱ ᱟᱹᱞᱤᱧ ᱫᱚ ᱵᱚᱭᱦᱟ ᱢᱤᱫ ᱴᱷᱮᱡ ᱞᱤᱧ ᱜᱤᱛᱤᱡᱼᱟ᱾" ᱢᱤᱫ ᱴᱷᱮᱡ ᱞᱤᱧ ᱜᱤᱛᱤᱡᱼᱟ᱾ ᱦᱮᱸ, ᱦᱮᱸ᱾ ᱦᱮᱸ᱾ ᱚᱱᱟ ᱠᱟᱛᱷᱟ ᱞᱟᱹᱭ ᱜᱚᱫ ᱠᱟᱱᱟ᱾ ᱱᱚᱣᱟ ᱠᱟᱛᱷᱟᱭ ᱢᱮᱱ ᱜᱚᱫ ᱠᱟᱱᱟ᱾ ᱵᱤᱪᱟᱹᱨ ᱜᱮ ᱵᱟᱵ ᱫᱷᱚᱱ᱾ ᱟᱫᱚ ᱩᱱ ᱚᱠᱛᱚ ᱨᱮ ᱢᱮᱱᱫᱟ, ᱛᱟᱭ ᱜᱮ ᱴᱷᱤᱠ ᱮᱱᱟ᱾ ᱦᱮᱸ᱾ ᱛᱚᱵᱩ ᱜᱩᱛᱤ ᱫᱚ ᱛᱟᱦᱮᱱ ᱜᱮ ᱦᱩᱭᱩᱜᱼᱟ᱾ ᱜᱩᱛᱤ ᱛᱟᱦᱮᱱ ᱜᱮ ᱦᱩᱭᱩᱜᱼᱟ᱾ ᱟᱫᱚ ᱠᱤᱱ ᱛᱟᱦᱮᱸᱭᱮᱱᱟ᱾ ᱟᱪᱪᱷᱟ᱾ ᱛᱟᱦᱮᱸᱭᱮᱱᱟ ᱠᱤᱱ, ᱦᱮᱸ᱾ ᱦᱟᱨᱟᱭᱮᱱᱟ ᱠᱤᱱ, ᱡᱩᱣᱟᱹᱱ ᱱᱟᱠᱤᱱ᱾ ᱦᱮᱸ᱾ ᱫᱤᱱ ᱫᱤᱱ ᱛᱮ ᱦᱮᱸ᱾ ᱩᱱᱠᱤᱱ ᱵᱟᱹᱵᱩ ᱜᱤᱫᱟᱹᱨ ᱛᱟᱹᱠᱤᱱ ᱱᱩᱱᱟᱹᱜ ᱠᱤᱱ ᱠᱤᱥᱟᱹᱬ ᱮᱱᱟ, ᱦᱮᱸ᱾ ᱢᱮᱱᱠᱷᱟᱱ ᱠᱤᱥᱟᱹᱬ ᱦᱚᱸ ᱠᱤᱥᱟᱹᱬ ᱠᱚ ᱨᱮᱸᱜᱮᱡ ᱪᱟᱵᱟᱭᱮᱱᱟ ᱩᱱᱠᱤᱱᱟᱜ ᱦᱩᱲᱩ ᱪᱟᱣᱞᱮ ᱥᱚᱝᱛᱮ᱾ ᱪᱮᱫ ᱨᱮ ᱵᱟᱵ ᱫᱷᱚᱱ? ᱟᱫᱚ ᱩᱱ ᱚᱠᱛᱚ ᱨᱮ ᱦᱮᱸ᱾ ᱩᱱᱤ ᱢᱟᱨᱟᱝ ᱵᱟᱹᱵᱩ ᱫᱚᱠᱚ ᱢᱮᱛᱟᱭ ᱠᱟᱱᱟ, "ᱵᱟᱹᱵᱩ, ᱦᱮᱸ᱾ ᱟᱢᱟᱜ ᱦᱩᱲᱩ ᱥᱚᱝ ᱥᱚᱝ ᱛᱮᱦᱚᱧ ᱞᱟᱸᱜᱟᱣ ᱟᱠᱟᱱᱟ, ᱦᱮᱸ᱾ ᱟᱢ ᱫᱚ ᱦᱟᱱᱟ ᱵᱟᱲᱮ ᱵᱟᱹᱭᱦᱟᱹᱲ, ᱵᱟᱲᱮ ᱥᱚᱰᱚᱜ ᱵᱟᱹᱭᱦᱟᱹᱲ ᱵᱮᱨᱟ ᱡᱚᱢ ᱢᱮ᱾" ᱪᱮᱫ ᱨᱮ ᱵᱟᱵ ᱫᱷᱚᱱ? ᱟᱨ ᱦᱩᱰᱤᱧ ᱦᱚᱸᱠᱚ ᱢᱮᱛᱟᱭ ᱠᱟᱱᱟ, "ᱵᱟᱹᱵᱩ, ᱟᱢ ᱫᱚ ᱱᱚᱣᱟ ᱫᱷᱟᱨᱮ ᱡᱟᱢ ᱵᱟᱹᱭᱦᱟᱹᱲ ᱢᱮᱱᱟᱜᱼᱟ, ᱚᱱᱟ ᱡᱟᱢ ᱱᱟᱞᱟ ᱥᱮ ᱵᱟᱹᱫᱽ, ᱟᱢ ᱦᱚᱸ ᱚᱸᱰᱮ ᱠᱷᱮᱛ ᱡᱚᱢ ᱵᱮᱱᱟᱣ ᱡᱚᱢ ᱢᱮ᱾" ᱪᱮᱫ ᱨᱮ ᱵᱟᱵ ᱫᱷᱚᱱ? ᱢᱮᱱᱠᱷᱟᱱ ᱢᱟᱹᱡᱷᱤ ᱠᱚᱣᱟᱜ ᱯᱟᱨᱟᱱᱤᱠ ᱡᱟᱭᱜᱟ ᱚᱱᱟ ᱡᱟᱭᱜᱟ ᱠᱟᱱᱟ᱾ ᱟᱪᱪᱷᱟ᱾ ᱚᱱᱟ ᱛᱮᱠᱚ ᱢᱮᱛᱟᱜ ᱠᱟᱱᱟ᱾ ᱪᱮᱫ ᱨᱮ ᱵᱟᱵ ᱫᱷᱚᱱ? ᱟᱫᱚ ᱩᱱ ᱚᱠᱛᱚ ᱨᱮ ᱦᱟᱥᱟ ᱠᱮᱫᱟ ᱠᱤᱱ, ᱫᱷᱩᱲᱤ ᱠᱮᱫᱟ ᱠᱤᱱ, ᱦᱮᱸ᱾ ᱡᱚᱛᱚ ᱠᱤᱪᱷᱩ ᱠᱤᱱ ᱵᱮᱱᱟᱣ ᱠᱮᱫᱟ, ᱚᱲᱟᱜ ᱫᱩᱣᱟᱹᱨ ᱠᱚᱛᱮ ᱦᱚᱸ᱾ ᱢᱮᱱᱠᱷᱟᱱ ᱩᱱᱤ ᱦᱟᱞᱟ ᱧᱟᱢ ᱜᱚᱜᱚ ᱚᱲᱟᱜ ᱨᱮᱜᱮ᱾ ᱟᱪᱪᱷᱟ᱾ ᱟᱫᱚ ᱩᱱ ᱚᱠᱛᱚ ᱨᱮ ᱛᱟᱦᱞᱮ ᱵᱚᱭᱦᱟ ᱠᱤᱱ ᱢᱮᱱ ᱠᱮᱫᱟ, "ᱫᱟᱫᱟ, ᱚᱲᱟᱜ ᱠᱮᱫᱟᱞᱟᱝ, ᱫᱩᱣᱟᱹᱨ ᱠᱮᱫᱟᱞᱟᱝ, ᱫᱷᱚᱱ ᱠᱮᱫᱟᱞᱟᱝ, ᱵᱤᱥᱚᱭ ᱠᱮᱫᱟᱞᱟᱝ, ᱦᱮᱸ᱾ ᱛᱟᱦᱞᱮ ᱢᱤᱫᱴᱤᱡ ᱯᱩᱠᱷᱨᱤ ᱞᱟᱝ ᱞᱟ ᱦᱚᱪᱚᱭᱟ᱾" ᱱᱚᱜᱼᱚ ᱱᱚᱝᱠᱟᱱᱟᱜ ᱠᱟᱛᱷᱟ ᱠᱤᱱ ᱨᱚᱲ ᱜᱚᱫ ᱦᱚᱴᱚ ᱠᱟᱫᱟ᱾ ᱪᱮᱫ ᱚᱵᱷᱟᱵ ᱫᱷᱚᱱ? ᱟᱫᱚ ᱩᱱ ᱚᱠᱛᱚ ᱨᱮ ᱚᱱᱟ ᱯᱩᱠᱷᱨᱤ ᱡᱚᱠᱷᱚᱱ ᱞᱟ ᱞᱟᱹᱜᱤᱫ ᱪᱮᱫ ᱠᱤᱱ ᱢᱮᱱ ᱦᱚᱪᱚᱭᱮᱫᱟ, ᱦᱮᱸ᱾ ᱚᱱᱟ ᱠᱟᱛᱷᱟ ᱦᱮᱞᱳ᱾ ᱟᱫᱚ ᱦᱮᱸ᱾ ᱩᱱ ᱚᱠᱛᱚ ᱨᱮ ᱡᱚᱠᱷᱚᱱ ᱯᱩᱠᱷᱨᱤ ᱞᱟ ᱦᱮᱞᱳ᱾ ᱞᱟᱹᱜᱤᱫ ᱠᱤᱱ ᱢᱮᱱ ᱮᱫᱟ, ᱨᱩᱥᱤᱠᱟᱣᱟᱜ ᱛᱟᱦᱞᱮ ᱨᱟᱹᱥᱠᱟᱹ ᱧᱮᱞᱛᱮ ᱱᱚᱝᱠᱟᱱᱟᱜ ᱢᱤᱫᱴᱤᱡ ᱠᱟᱛᱷᱟ ᱠᱤᱱ ᱫᱤᱥᱟᱹ ᱜᱚᱫ ᱠᱟᱫᱟ, ᱡᱚᱠᱷᱚᱱ ᱱᱩᱠᱩ ᱨᱩᱥᱤᱠᱟ ᱠᱚ ᱥᱟᱨᱦᱟᱣᱮᱫ ᱠᱚᱣᱟᱭ᱾ ᱩᱱᱨᱮ ᱢᱟ ᱢᱮᱱ ᱫᱟᱠᱤᱱ, ᱫᱟᱫᱟ, ᱛᱤ ᱛᱷᱟᱭᱚ ᱠᱟᱛᱮᱫ ᱠᱚᱵᱚᱱ ᱥᱟᱨᱦᱟᱣ ᱠᱚᱢᱟ᱾ ᱫᱤᱥᱚᱢ ᱫᱤᱥᱚᱢ ᱦᱟᱥᱟ ᱠᱟᱹᱢᱤ ᱦᱚᱲ ᱠᱚ ᱦᱤᱡᱩᱜ ᱠᱟᱱ ᱛᱟᱦᱮᱱᱟ, ᱢᱮᱱᱠᱷᱟᱱ ᱯᱟᱹᱦᱤᱞ ᱵᱚᱱ ᱵᱟᱲᱟᱭᱟ ᱵᱟᱵᱫᱚᱱ, ᱦᱮᱸ᱾ ᱪᱤᱞᱤ ᱠᱚ ᱠᱟᱹᱢᱤ ᱛᱟᱦᱮᱱᱟ? ᱠᱚᱰᱟ᱾ ᱟᱪᱪᱷᱟ᱾ ᱟᱫᱚ ᱠᱚᱰᱟ ᱵᱚᱱ ᱧᱮᱞ ᱵᱟᱲᱟ ᱟᱠᱟᱫ ᱠᱚᱣᱟ? ᱵᱟᱵᱚᱱ ᱧᱮᱞ ᱟᱠᱟᱫ ᱵᱟᱵᱫᱚᱱ᱾ ᱦᱮᱸ ᱵᱟᱵᱫᱷᱚᱱ, ᱢᱩᱸᱰᱟᱹ ᱜᱮ ᱫᱚᱢᱮ ᱦᱟᱥᱟ ᱠᱚ ᱠᱟᱹᱢᱤ ᱠᱟᱱ ᱛᱟᱦᱮᱱᱟ᱾ ᱟᱫᱚ ᱠᱟᱹᱢᱤ ᱠᱟᱱ ᱚᱠᱛᱚ ᱨᱮ ᱛᱟᱦᱞᱮ ᱡᱚᱠᱷᱚᱱ ᱨᱮᱸᱜᱮᱡ ᱫᱤᱱ, ᱟᱠᱟᱞ ᱫᱤᱱ ᱥᱮᱴᱮᱨ ᱟᱠᱟᱱᱟ, ᱥᱮᱴᱮᱨ ᱟᱠᱟᱱ ᱚᱠᱛᱚ ᱨᱮᱫᱚ ᱩᱱᱠᱤᱱ ᱵᱚᱭᱦᱟ ᱫᱚ ᱢᱩᱸᱰᱟᱹ ᱦᱚᱸ ᱵᱟᱠᱚ ᱦᱤᱡᱩᱜ ᱠᱟᱱᱟ᱾ ᱦᱮᱸ, ᱩᱱ ᱚᱠᱛᱚ ᱨᱮ ᱩᱱᱠᱤᱱ ᱵᱚᱭᱦᱟ ᱠᱤᱱ ᱢᱮᱱᱫᱟ, "ᱵᱟᱵᱫᱷᱚᱱ, ᱫᱤᱥᱚᱢ ᱞᱟᱝ ᱰᱮᱝᱨᱟᱭᱟ ᱫᱟᱫᱟ᱾ ᱟᱪᱪᱷᱟ᱾ 2 ᱴᱷᱮᱠᱟ ᱦᱟᱥᱟ ᱠᱚ ᱜᱤᱰᱤ ᱞᱮᱠᱷᱟᱱ, ᱦᱮᱸ᱾ 1 ᱴᱷᱮᱠᱟ ᱦᱩᱲᱩ ᱞᱟᱝ ᱮᱢᱟ ᱠᱚᱣᱟ᱾ ᱵᱤᱪᱟᱹᱨ ᱵᱟᱵᱫᱷᱚᱱ᱾ ᱛᱚᱵᱩ ᱦᱟᱥᱟ ᱫᱚᱞᱟᱝ ᱠᱟᱹᱢᱤ ᱦᱚᱪᱚᱭᱟ᱾" ᱟᱪᱪᱷᱟ᱾ ᱟᱫᱚ ᱢᱮᱱᱫᱟ, "ᱳ, ᱦᱮᱸ, ᱱᱚᱣᱟ ᱦᱚᱸᱛᱚ ᱠᱟᱛᱷᱟ ᱠᱟᱱᱟ᱾" ᱟᱫᱚ ᱨᱮᱸᱜᱮᱡ ᱡᱟᱞᱟᱛᱮ ᱠᱚᱰᱟ ᱦᱚᱸᱠᱚ ᱦᱮᱡ ᱟᱠᱟᱱᱟ᱾ ᱟᱪᱪᱷᱟ᱾ ᱟᱨ ᱦᱟᱥᱟ ᱠᱚ ᱠᱟᱹᱢᱤᱭᱮᱫᱟ᱾ ᱟᱫᱚ ᱦᱟᱥᱟ ᱠᱟᱹᱢᱤ ᱠᱟᱱ ᱚᱠᱛᱚ ᱨᱮᱜᱮ ᱦᱟᱱᱠᱤᱱ ᱟᱡ ᱠᱟᱠᱤ ᱟᱭᱳ ᱟᱨ ᱟᱡ ᱵᱟᱵᱟ, ᱩᱱᱠᱤᱱ ᱦᱚᱸᱠᱤᱱ ᱟᱸᱡᱚᱢ ᱧᱟᱢ ᱟᱠᱟᱫ ᱛᱮ ᱩᱱᱠᱤᱱ ᱦᱚᱸᱠᱤᱱ ᱦᱮᱡ ᱜᱚᱫ ᱟᱠᱟᱱᱟ᱾ ᱩᱱᱠᱤᱱ ᱦᱮᱡ ᱜᱚᱫ ᱟᱠᱟᱱᱟ᱾ ᱦᱮᱸ, ᱩᱱᱠᱤᱱ ᱦᱚᱸᱠᱤᱱ ᱦᱮᱡ ᱜᱚᱫ ᱟᱠᱟᱱᱟ᱾ ᱟᱫᱚ ᱩᱱ ᱚᱠᱛᱚ ᱨᱮ ᱡᱚᱛᱚ ᱠᱚᱰᱟ ᱜᱮ ᱦᱩᱲᱩ ᱠᱤᱱ ᱥᱚᱝ ᱟᱠᱚᱣᱟ, ᱡᱚᱛᱚ ᱦᱚᱲ ᱜᱮᱠᱤᱱ ᱮᱢᱟ ᱠᱚᱣᱟ᱾ ᱦᱮᱸ᱾ ᱢᱮᱱᱠᱷᱟᱱ ᱩᱱᱠᱤᱱ ᱟᱡ ᱵᱟᱵᱟ ᱟᱨ ᱟᱡ ᱠᱟᱠᱤ ᱠᱷᱟᱹᱛᱤᱨ ᱫᱚ ᱵᱟᱝ ᱠᱩᱞᱟᱹᱜ ᱠᱟᱱᱟ᱾ ᱵᱟᱝ ᱠᱩᱞᱟᱹᱜ ᱠᱟᱱᱟ᱾ ᱟᱨ ᱡᱚᱠᱷᱚᱱ ᱵᱟᱝ ᱠᱩᱞᱟᱹᱜ ᱠᱟᱱ ᱚᱠᱛᱚ ᱨᱮ ᱪᱮᱫ ᱞᱮᱠᱟᱱ ᱠᱟᱛᱷᱟ ᱩᱱᱤ ᱵᱟᱹᱵᱩ ᱜᱤᱫᱽᱨᱟᱹᱭ ᱞᱟᱹᱭᱟᱫ ᱠᱤᱱ, ᱢᱮᱛᱟ ᱠᱤᱱ ᱠᱟᱱᱟ, ᱦᱮᱸ᱾ ᱚᱱᱟ ᱠᱟᱛᱷᱟ ᱜᱮᱵᱚᱱ ᱟᱸᱡᱚᱢ᱾ ᱵᱤᱪᱟᱹᱨ ᱵᱟᱵᱫᱷᱚᱱ᱾ ᱢᱟᱥᱮ ᱪᱮᱬᱮ ᱫᱚ ᱵᱟᱵᱟ ᱵᱮᱱᱮ ᱫᱩᱥᱟᱹᱣ ᱞᱮᱫᱮᱛᱮ, ᱱᱟᱦᱟ ᱵᱮᱱᱮ ᱵᱤᱫᱞᱟ ᱨᱮ ᱥᱚᱝ ᱦᱩᱲᱩ ᱫᱚ, ᱥᱚᱝ ᱦᱩᱲᱩ ᱫᱚ ᱵᱟᱪᱚᱝ ᱠᱩᱞ ᱠᱟᱱ᱾ ᱮ ᱵᱟᱵᱟ ᱯᱤᱲᱟ ᱵᱟᱵᱟ, ᱪᱮᱬᱮ ᱫᱚ ᱵᱟᱵᱟ ᱵᱮᱱ ᱪᱤᱠᱟᱹ ᱞᱮᱫᱮᱛᱮ, ᱟᱵᱮᱱ ᱵᱤᱫᱟᱹᱨᱮ ᱥᱚᱦᱚ ᱦᱩᱲᱩ ᱫᱚ, ᱥᱚᱦᱚ ᱦᱩᱲᱩ ᱫᱚ ᱵᱟᱠᱚ ᱞᱟᱜᱟᱱ᱾ ᱟᱫᱚ ᱩᱱ ᱚᱠᱛᱚ ᱨᱮ ᱩᱱᱤ ᱵᱟᱹᱵᱩ ᱜᱤᱫᱽᱨᱟᱹᱭ ᱢᱮᱱᱫᱟᱭ, ᱩᱱᱠᱤᱱ ᱟᱡ ᱠᱟᱠᱤ ᱟᱭᱳ ᱟᱨ ᱟᱡ ᱵᱟᱵᱟᱭ ᱢᱮᱛᱟ ᱠᱤᱱ ᱠᱟᱱᱟ᱾ ᱦᱮᱸ᱾ ᱢᱮᱱᱫᱟᱭ, "ᱮ ᱵᱟᱵᱟ, ᱦᱮᱸ᱾ ᱮ ᱜᱚ ᱟᱭᱳ, ᱪᱮᱫ ᱵᱟᱪᱷᱟ ᱵᱮᱱ ᱫᱤᱥᱟᱹ ᱞᱮᱫᱟ? ᱪᱮᱫ ᱫᱚᱵᱮᱱ ᱫᱩᱥᱟᱹ ᱞᱮᱫᱟ? ᱟᱪᱪᱷᱟ᱾ ᱟᱵᱮᱱ ᱵᱤᱫᱟᱹᱞ ᱨᱮ ᱥᱚᱝ ᱦᱩᱲᱩ ᱫᱚ ᱵᱟᱝ ᱠᱩᱞᱟᱹᱜ ᱠᱟᱱᱟ᱾ ᱵᱟᱝ ᱠᱩᱞᱟᱹᱜ᱾ ᱢᱮᱱᱠᱷᱟᱱ ᱡᱚᱛᱚ ᱠᱚᱰᱟ ᱠᱤᱱ ᱮᱢᱟ ᱠᱚᱣᱟ, ᱦᱮᱸ᱾ ᱟᱨ ᱩᱱᱠᱤᱱ ᱵᱤᱫᱟᱹᱞ ᱫᱚ ᱵᱟᱝ ᱠᱩᱞᱟᱹᱜ ᱠᱟᱱᱟ᱾" ᱟᱪᱪᱷᱟ, ᱪᱮᱫ ᱵᱟᱫᱷᱚᱱ? ᱦᱮᱸ᱾ ᱟᱫᱚ ᱩᱱ ᱚᱠᱛᱚ ᱨᱮ ᱩᱱᱤ ᱵᱟᱵᱟ ᱦᱚᱲ, ᱦᱮᱸ᱾ ᱩᱱᱤ ᱵᱟᱹᱵᱩ ᱜᱤᱫᱽᱨᱟᱹ ᱪᱮᱫ ᱠᱟᱛᱷᱟᱭ ᱢᱮᱛᱟᱭ ᱠᱟᱱᱟ? ᱪᱮᱫ ᱠᱟᱛᱷᱟᱭ ᱢᱮᱛᱟᱭ ᱠᱟᱱᱟ ᱵᱟᱵᱟ? ᱚᱱᱟ ᱠᱟᱛᱷᱟ ᱜᱮ ᱵᱚᱱ ᱟᱸᱡᱚᱢ ᱜᱚᱫᱟ᱾ ᱪᱮᱫ ᱨᱮ ᱵᱟᱵᱫᱷᱚᱱ? ᱤᱱᱟᱹ ᱵᱟᱹᱵᱩ ᱯᱤᱲᱟᱹ ᱵᱟᱹᱵᱩᱭᱟ, ᱢᱟᱥᱮ ᱪᱩᱴᱩᱠᱤ ᱵᱟᱹᱦᱩ ᱠᱷᱟᱹᱛᱤᱨ ᱛᱮ ᱨᱮ ᱜᱤᱫᱟᱹᱨ ᱛᱤᱧ ᱫᱚ ᱩᱨᱩᱱᱩ ᱵᱤᱨᱤᱛ, ᱱᱩᱨᱩᱱᱩ ᱵᱤᱨᱤᱛ ᱤᱧ ᱱᱤᱫᱤ ᱜᱤᱰᱤ ᱞᱮᱠᱤᱱ᱾ ᱮ ᱵᱟᱹᱵᱩ ᱯᱤᱲᱟᱹ ᱵᱟᱹᱵᱩᱭᱟ, ᱴᱩᱴᱩᱠᱤ ᱤᱨᱟ ᱦᱚᱛᱮ ᱡᱮᱛᱮ, ᱤᱧ ᱨᱮᱱ ᱫᱚ ᱵᱟᱞᱚᱠ ᱛᱤᱧ ᱫᱚ, ᱩᱨᱩᱱᱩ ᱵᱤᱨᱤᱛ ᱤᱧ ᱱᱤᱫᱤ ᱟᱠᱟᱫᱤ᱾ ᱤᱧ ᱨᱮᱱ ᱫᱚ ᱵᱟᱞᱚᱠ ᱛᱤᱧ ᱫᱚ, ᱠᱩᱞᱮ ᱵᱟᱱᱟ ᱠᱚ ᱡᱚᱢ ᱟᱠᱟᱫ ᱠᱤᱱ᱾ ᱟᱫᱚ ᱩᱱ ᱚᱠᱛᱚ ᱨᱮ ᱢᱮᱱᱫᱟᱭ, "ᱮ ᱵᱟᱹᱵᱩ, ᱯᱮᱲᱟ ᱵᱟᱹᱵᱩ, ᱪᱷᱩᱴᱠᱤ ᱵᱟᱹᱦᱩ ᱠᱷᱟᱹᱛᱤᱨ ᱛᱮ ᱤᱧ ᱨᱮᱱ ᱜᱤᱫᱟᱹᱨ ᱫᱚ ᱩᱨᱩᱢ ᱵᱤᱨ ᱛᱤᱧ ᱤᱫᱤ ᱦᱚᱴᱚ ᱟᱠᱟᱫ ᱠᱤᱱᱟᱹ᱾ ᱟᱨ ᱚᱸᱰᱮ ᱜᱮ ᱠᱩᱞᱮ ᱵᱟᱱᱟ ᱠᱚ ᱡᱚᱢ ᱟᱠᱟᱫ ᱠᱤᱱᱟᱹ᱾" ᱟᱪᱪᱷᱟ᱾ ᱢᱮᱱᱫᱟ, "ᱳᱦᱳ ᱦᱳ, ᱦᱮᱸᱭᱟ, ᱩᱱᱤ ᱠᱟᱹᱴᱤᱡ ᱫᱚ ᱠᱟᱹᱴᱤᱡ ᱡᱟᱦᱟᱸᱭ ᱫᱚ ᱞᱟᱹᱴᱩ ᱧᱚᱜ ᱠᱟᱱᱟᱭ, ᱩᱱᱤ ᱫᱚᱭ ᱵᱩᱡᱮ ᱠᱟᱱᱟ, ᱚᱦᱚ, ᱱᱩᱭ ᱜᱮ ᱡᱟᱹᱱᱤᱡ ᱤᱧ ᱵᱟᱵᱟ ᱫᱚ ᱠᱟᱱᱟᱭ᱾ ᱪᱤᱱᱛᱟᱹ ᱵᱟᱲᱟ ᱜᱚᱫ ᱠᱮᱫᱟᱭ᱾ ᱪᱤᱱᱛᱟᱹ ᱵᱷᱟᱵᱽᱱᱟ ᱠᱮᱫᱟ᱾ ᱩᱱᱤ ᱞᱮᱠᱟ ᱛᱟᱦᱮᱸ ᱠᱟᱱᱟ, ᱯᱩᱞᱴᱤ ᱵᱚᱦᱚᱜ ᱞᱮᱠᱟ ᱡᱟᱹᱱᱤᱡ᱾ ᱦᱮᱸ, ᱦᱮᱸ᱾ ᱟᱪᱪᱷᱟ, ᱟᱪᱪᱷᱟ᱾ ᱟᱫᱚᱭ ᱵᱩᱡᱽ ᱠᱮᱫᱮ ᱠᱷᱟᱱ ᱫᱚ, ᱛᱟᱦᱞᱮ ᱩᱱ ᱚᱠᱛᱚ ᱨᱮ ᱩᱱᱤ ᱡᱟᱦᱟᱸ ᱦᱟᱞᱟᱝ ᱧᱟᱢ ᱜᱚᱜᱚ, ᱟᱪᱪᱷᱟ᱾ ᱢᱮᱛᱟᱭ ᱠᱟᱱᱟᱭ, "ᱭᱳ ᱜᱚ, ᱛᱮᱦᱮᱧ ᱫᱚ ᱫᱟᱠᱟ ᱩᱛᱩᱭ ᱢᱮ, ᱦᱮᱸ᱾ ᱟᱨ ᱥᱤᱢ ᱠᱚ ᱠᱟᱹᱴᱤᱡ ᱜᱚᱡ ᱠᱚᱢ᱾ ᱟᱪᱪᱷᱟ, ᱟᱪᱪᱷᱟ᱾ ᱟᱨ ᱩᱱᱠᱤᱱ ᱦᱟᱲᱟᱢ ᱵᱩᱲᱦᱤ ᱫᱚ ᱛᱮᱦᱮᱧ ᱫᱚ ᱟᱵᱚ ᱚᱲᱟᱜ ᱨᱮᱵᱚᱱ ᱡᱚᱢ ᱦᱚᱪᱚ ᱠᱤᱱᱟ᱾" ᱵᱤᱪᱟᱹᱨᱮ ᱵᱟᱯ ᱫᱷᱚᱱ᱾ ᱚᱱᱟ ᱠᱟᱛᱷᱟᱭ ᱞᱟᱹᱭ ᱜᱚᱫ ᱟᱠᱟᱫᱟ᱾ ᱟᱫᱚ ᱦᱩᱰᱤᱧᱤᱡ ᱫᱚ ᱠᱟᱹᱴᱤᱡ ᱨᱟᱹᱜᱤ ᱧᱚᱜ ᱜᱮᱭᱟ, ᱢᱮᱱᱫᱟᱭ, "ᱛᱟᱭ ᱛᱚᱭᱟ, ᱱᱩᱠᱤᱱ ᱠᱟᱹᱢᱤᱛᱮ ᱵᱟᱝ ᱠᱩᱞᱟᱹᱜ ᱠᱟᱱ ᱛᱟᱹᱠᱤᱱᱟ ᱠᱩᱲᱟᱹᱭ, ᱟᱨ ᱱᱩᱠᱤᱱ ᱫᱟᱠᱟᱭ ᱡᱚᱢ ᱦᱚᱪᱚ ᱠᱤᱱ ᱞᱟᱹᱜᱤᱫ? ᱟᱪᱪᱷᱟ᱾ ᱱᱚᱣᱟ ᱫᱚ ᱟᱵᱟᱨ ᱪᱮᱫ ᱞᱮᱠᱟᱱ ᱠᱟᱛᱷᱟ?" ᱟᱪᱪᱷᱟ᱾ ᱟᱫᱚ ᱩᱱ ᱚᱠᱛᱚ ᱨᱮ ᱢᱮᱱᱫᱟ, "ᱫᱟᱫᱟ, ᱱᱚᱣᱟ ᱫᱚ ᱵᱟᱝ ᱜᱟᱱᱚᱜᱼᱟ, ᱱᱩᱠᱤᱱ ᱫᱚᱠᱤᱱ ᱯᱟᱯ ᱟᱠᱟᱫᱟ, ᱫᱳᱥ ᱟᱠᱟᱫᱟ ᱠᱤᱱ, ᱚᱱᱟ ᱛᱮᱜᱮ ᱱᱩᱠᱤᱱ ᱥᱚᱝ ᱦᱩᱲᱩ ᱵᱟᱝ ᱠᱩᱞᱟᱹᱜ ᱠᱟᱱ ᱛᱟᱹᱠᱤᱱᱟ, ᱟᱨ ᱱᱩᱠᱤᱱ ᱮᱢ ᱡᱚᱢ ᱦᱚᱪᱚ ᱠᱤᱱᱟ?" ᱟᱪᱪᱷᱟ᱾ ᱟᱫᱚ ᱩᱱ ᱚᱠᱛᱚ ᱨᱮ, ᱦᱮᱸ᱾ ᱩᱱᱤ ᱵᱚᱠᱚᱛ ᱛᱮᱫ ᱟᱡ ᱫᱟᱫᱟ ᱪᱮᱫ ᱠᱟᱛᱷᱟᱭ ᱢᱮᱛᱟᱭ ᱠᱟᱱᱟ? ᱪᱮᱫ ᱠᱟᱛᱷᱟᱭ ᱢᱮᱱᱫᱟ ᱵᱟᱯ ᱫᱷᱚᱱ? ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱪᱮᱫ ᱵᱟᱯ ᱫᱷᱚᱱ? ᱱᱟᱢᱟ ᱫᱚ ᱵᱟᱹᱵᱩᱭᱟᱢ ᱠᱟᱹᱴᱤᱡ ᱜᱤᱛᱤᱧᱟ, ᱱᱟᱢᱟ ᱫᱚ ᱵᱟᱹᱵᱩᱭᱟᱢ ᱦᱩᱰᱤᱧ ᱜᱤᱛᱤᱧ ᱫᱚ᱾ ᱱᱟᱢᱟ ᱫᱚ ᱵᱟᱹᱵᱩᱭᱟᱢ ᱠᱟᱹᱴᱤᱡ ᱜᱮᱭᱟ, ᱱᱟᱢᱟ ᱫᱚ ᱵᱟᱹᱵᱩᱭᱟᱢ ᱦᱩᱰᱤᱧ ᱜᱮᱭᱟ᱾ ᱱᱟᱢᱟ ᱫᱚ ᱵᱟᱹᱵᱩᱭᱟ, ᱱᱟᱢᱟ ᱫᱚ ᱵᱟᱹᱵᱩᱭᱟ, ᱵᱟᱪᱚᱢ ᱵᱟᱰᱟᱭᱟ᱾ ᱱᱟᱢᱟ ᱫᱚ ᱵᱟᱹᱵᱩᱭᱟ, ᱱᱟᱢᱟ ᱫᱚ ᱵᱟᱹᱵᱩᱭᱟ, ᱵᱟᱪᱚᱢ ᱵᱟᱰᱟᱭᱟ᱾ ᱟᱫᱚ ᱩᱱ ᱚᱠᱛᱚ ᱨᱮ ᱩᱱᱤ ᱢᱟᱨᱟᱝ ᱵᱚᱭᱦᱟ ᱟᱡ ᱩᱱᱤ ᱵᱚᱠᱚᱛ ᱛᱮᱫ ᱮ ᱢᱮᱛᱟᱭ ᱠᱟᱱᱟ, ᱢᱮᱱᱫᱟᱭ, "ᱵᱟᱹᱵᱩ, ᱟᱢ ᱫᱚᱢ ᱠᱟᱹᱴᱤᱡ ᱜᱮᱛᱤᱧᱟ, ᱦᱮᱸ᱾ ᱟᱢ ᱫᱚᱢ ᱦᱩᱰᱤᱧ ᱜᱮᱛᱤᱧᱟ, ᱦᱩᱰᱤᱧ ᱜᱮᱛᱤᱧᱟᱢ᱾ ᱟᱢ ᱫᱚ ᱵᱟᱹᱵᱩ ᱵᱟᱪᱚᱢ ᱵᱟᱰᱟᱭᱟ᱾" ᱟᱪᱪᱷᱟ᱾ ᱦᱚᱸ ᱚᱱᱠᱟᱱ ᱠᱟᱛᱷᱟᱭ ᱞᱟᱹᱭ ᱠᱮᱫᱟ᱾ ᱟᱪᱪᱷᱟ, ᱚᱱᱟ ᱠᱟᱛᱷᱟᱭ ᱞᱟᱹᱭ ᱜᱚᱫ ᱠᱮᱫᱟ᱾ ᱪᱤᱠᱟᱹᱛᱮ ᱵᱟᱹᱧ ᱵᱟᱰᱟᱭᱟ? ᱦᱮᱸ᱾ ᱟᱞᱟᱝ ᱫᱤᱱ ᱞᱟᱝ ᱠᱟᱹᱢᱤ ᱠᱮᱫᱟ, ᱢᱤᱫ ᱛᱮᱞᱟᱝ ᱦᱟᱨᱟ ᱵᱩᱨᱩᱭᱮᱱᱟ, ᱟᱨ ᱵᱟᱹᱧ ᱵᱟᱰᱟᱭᱟ, ᱚᱱᱟ ᱢᱤᱫᱴᱤᱡ ᱠᱟᱛᱷᱟ ᱠᱟᱱᱟ? ᱵᱟᱹᱧ ᱵᱟᱰᱟᱭᱟ᱾ ᱦᱮᱸ? ᱦᱮᱸ᱾ ᱢᱮᱱᱫᱟ, "ᱳᱦ ᱦᱳ ᱦᱳ, ᱦᱟᱯᱮ ᱠᱟᱹᱴᱤᱡ ᱡᱤᱨᱟᱹᱣ ᱞᱮᱱ ᱢᱮ᱾" ᱡᱤᱨᱟᱹᱣ ᱞᱮᱱ ᱢᱮ᱾ ᱟᱫᱚ ᱫᱟᱠᱟ ᱩᱛᱩ ᱠᱚ ᱤᱥᱤᱱ ᱠᱮᱫᱟ᱾ ᱩᱱ ᱚᱠᱛᱚ ᱨᱮ ᱟᱡ ᱫᱟᱫᱟ ᱟᱨᱚᱭ ᱠᱩᱞᱤᱭᱮ ᱠᱟᱱᱟ ᱪᱮᱫ ᱠᱟᱛᱷᱟ? ᱪᱮᱫ ᱠᱟᱛᱷᱟᱭ ᱠᱩᱞᱤᱭᱮ ᱠᱟᱱᱟ? ᱚᱱᱟ ᱠᱟᱛᱷᱟ᱾ ᱟᱨ ᱩᱱᱤ ᱵᱚᱠᱚᱛ ᱛᱮᱫ ᱟᱡ ᱫᱟᱫᱟ, ᱟᱡ ᱫᱟᱫᱟ ᱵᱚᱠᱚᱛᱮᱫ ᱪᱮᱫ ᱠᱟᱛᱷᱟᱭ ᱢᱮᱛᱟᱭ ᱠᱟᱱᱟ, ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱵᱤᱪᱟᱹᱨ ᱵᱟᱯ ᱫᱷᱚᱱ᱾ ᱱᱩᱭ ᱫᱚ ᱵᱟᱹᱵᱩᱭᱟ ᱵᱟᱵᱟ ᱠᱟᱱᱟ, ᱱᱩᱭ ᱫᱚ ᱵᱟᱹᱵᱩᱭᱟ ᱠᱟᱹᱠᱤ ᱱᱟᱭᱚ ᱫᱚ᱾ ᱱᱩᱭ ᱫᱚ ᱵᱟᱹᱵᱩᱭᱟ ᱵᱟᱵᱟ ᱠᱟᱱᱟ, ᱱᱩᱭ ᱫᱚ ᱵᱟᱹᱵᱩᱭᱟ ᱠᱟᱹᱠᱤ ᱱᱟᱭᱚ ᱠᱟᱱᱟ᱾ ᱱᱩᱭ ᱫᱚ ᱵᱟᱹᱵᱩᱭᱟ, ᱱᱩᱭ ᱫᱚ ᱵᱟᱹᱵᱩᱭᱟ ᱡᱟᱱᱟᱢ ᱫᱟᱛᱟ ᱫᱚ᱾ ᱱᱩᱭ ᱫᱚ ᱵᱟᱹᱵᱩᱭᱟ, ᱱᱩᱭ ᱫᱚ ᱵᱟᱹᱵᱩᱭᱟ ᱡᱟᱱᱟᱢ ᱫᱟᱛᱟ ᱫᱚ᱾ ᱟᱫᱚ ᱩᱱ ᱚᱠᱛᱚ ᱨᱮ ᱩᱱᱤ ᱢᱟᱨᱟᱝ ᱵᱚᱭᱦᱟ ᱵᱚᱠᱚᱛ ᱛᱮᱫ ᱮ ᱞᱟᱹᱭᱟᱭ ᱠᱟᱱᱟ, ᱟᱪᱪᱷᱟ᱾ ᱢᱮᱛᱟᱭ ᱠᱟᱱᱟᱭ, "ᱱᱩᱭ ᱫᱚ ᱵᱟᱹᱵᱩᱭᱟ ᱟᱪᱪᱷᱟ᱾ ᱵᱟᱵᱟ ᱠᱟᱱᱟᱭ, ᱵᱟᱵᱟ ᱠᱟᱱᱟᱭ᱾ ᱱᱩᱭ ᱫᱚ ᱵᱟᱹᱵᱩᱭᱟ ᱠᱟᱠᱤ ᱟᱭᱳ ᱠᱟᱱᱟᱭ, ᱠᱟᱠᱤ ᱟᱭᱳ᱾ ᱱᱩᱭ ᱫᱚ ᱵᱟᱹᱵᱩᱭᱟ ᱡᱟᱱᱟᱢ ᱫᱟᱛᱟ ᱫᱚ᱾" ᱟᱪᱪᱷᱟ, ᱟᱪᱪᱷᱟ, ᱟᱪᱪᱷᱟ᱾ ᱚᱱᱠᱟᱱᱟᱜ ᱠᱟᱛᱷᱟ ᱦᱚᱸᱭ ᱞᱟᱹᱭ ᱜᱚᱫ ᱟᱠᱟᱫᱮᱭᱟ᱾ ᱚᱱᱠᱟᱱ ᱠᱟᱛᱷᱟ᱾ ᱢᱮᱱᱛᱮ, ᱚ, ᱱᱩᱠᱤᱱ ᱠᱟᱱᱟ ᱠᱤᱱ᱾ ᱦᱮᱸ᱾ ᱤᱱᱢᱤ ᱛᱤᱱᱢᱤ ᱜᱮ ᱡᱚᱛᱚ ᱦᱚᱲ ᱵᱚᱱ ᱵᱟᱲᱟᱭᱟ, ᱦᱮᱸ᱾ ᱢᱟᱨᱟᱝ ᱦᱚᱲ ᱫᱚ ᱠᱟᱹᱴᱤᱡ ᱵᱚᱱ ᱱᱟᱯᱟᱭᱚᱜ ᱠᱷᱟᱱ, ᱠᱟᱹᱴᱤᱡ ᱦᱚᱲ ᱫᱚ ᱠᱟᱹᱴᱤᱡ ᱵᱚᱱ ᱨᱟᱹᱜᱤᱜ ᱜᱮᱭᱟ᱾ ᱨᱟᱹᱜᱤᱜ ᱜᱮᱭᱟ, ᱵᱤᱪᱟᱹᱨ ᱵᱟᱯ ᱫᱷᱚᱱ᱾ ᱦᱮᱸ᱾ ᱟᱫᱚ ᱩᱱ ᱚᱠᱛᱚ ᱨᱮ, ᱚᱱᱟ ᱨᱟᱹᱜᱤ ᱟᱠᱟᱱ ᱚᱠᱛᱚ ᱨᱮᱜᱮ, ᱫᱟᱠᱟ ᱩᱛᱩ ᱡᱚᱢ ᱠᱟᱛᱮ ᱡᱚᱠᱷᱚᱱ ᱩᱱᱤ ᱦᱚᱯᱚᱱ ᱵᱟᱹᱵᱩᱭ ᱵᱩᱡᱽ ᱠᱮᱫᱟ ᱡᱮ ᱠᱟᱠᱤ ᱟᱭᱳ ᱠᱟᱱᱟᱭ, ᱦᱮᱸ᱾ ᱥᱟᱞᱟ ᱱᱩᱭ ᱠᱷᱟᱹᱛᱤᱨ ᱛᱮ ᱤᱧ ᱵᱟᱵᱟ ᱚᱨᱩᱱ ᱵᱤᱨ ᱤᱫᱤ ᱦᱚᱴᱚ ᱞᱤᱧᱟᱹ᱾ ᱦᱮᱸ᱾ ᱤᱱᱠᱟ ᱛᱮ ᱫᱮᱠᱷᱤ ᱤᱧ ᱫᱚᱧ ᱧᱮᱞᱮᱭᱟ᱾ ᱟᱪᱪᱷᱟ᱾ ᱟᱫᱚ ᱨᱟᱹᱜᱤ ᱛᱮ ᱩᱱᱤ ᱵᱟᱹᱵᱩ ᱜᱤᱫᱽᱨᱟᱹ ᱜᱚᱜᱚ ᱦᱚᱲ ᱢᱟᱭ ᱵᱩᱡᱽ ᱠᱮᱫ, ᱦᱮᱸ᱾ ᱟᱨ ᱨᱟᱹᱜᱤ ᱛᱮ ᱵᱟᱹᱵᱩ ᱜᱤᱫᱽᱨᱟᱹ ᱫᱟᱹᱲ ᱚᱰᱚᱠ ᱠᱟᱛᱮ ᱦᱚᱸᱜᱼᱚ ᱱᱚᱝᱠᱟ ᱥᱮᱱ ᱠᱟᱛᱮ ᱩᱵ ᱨᱮ ᱨᱟᱪᱟᱜ ᱞᱮᱫᱮᱭᱟ᱾ ᱦᱮᱸ᱾ ᱟᱫᱚ ᱨᱟᱪᱟᱜ ᱠᱮᱫᱮ ᱠᱷᱟᱱ, ᱦᱮᱸ᱾ ᱚᱱᱟ ᱚᱨᱫᱷᱮᱠ ᱩᱵ ᱫᱚ ᱵᱚᱡ ᱮᱱ ᱛᱟᱭᱟ ᱟᱨ ᱵᱟᱹᱠᱤ ᱫᱚ ᱟᱡ ᱜᱮ ᱤᱫᱤ ᱛᱟᱨᱟ ᱠᱮᱫᱟ᱾ ᱟᱪᱪᱷᱟ, ᱵᱤᱪᱟᱹᱨ ᱵᱟᱯ ᱫᱷᱚᱱ᱾ ᱟᱫᱚ ᱤᱫᱤ ᱛᱟᱨᱟ ᱠᱮᱫ ᱠᱷᱟᱱ, ᱦᱮᱸ᱾ ᱩᱱᱤ ᱵᱟᱹᱵᱩ ᱜᱤᱫᱽᱨᱟᱹ ᱪᱤᱱᱛᱟᱹ ᱵᱷᱟᱵᱽᱱᱟ ᱛᱮ ᱢᱮᱱᱫᱟ, "ᱵᱟᱝ, ᱮᱸᱜᱟᱛᱮ ᱛᱟᱦᱮᱸ ᱠᱟᱱᱟ, ᱠᱟᱠᱤ ᱟᱭᱳ ᱠᱟᱱᱟᱭ, ᱦᱮᱸ᱾ ᱚᱱᱟ ᱩᱵ ᱫᱚ ᱵᱟᱹᱧ ᱜᱤᱰᱤ ᱠᱟᱛᱟᱭᱟ᱾" ᱟᱫᱚ ᱚᱱᱟ ᱱᱟᱣᱟ ᱟᱲᱮ ᱵᱟᱝ ᱡᱟᱦᱟᱸ ᱵᱟᱸᱫᱽ ᱠᱤᱱ ᱞᱟ ᱚᱰᱚᱠ ᱦᱚᱪᱚ ᱞᱮᱫ ᱜᱮ ᱫᱟᱜ, ᱟᱪᱪᱷᱟ᱾ ᱚᱱᱟ ᱵᱟᱸᱫᱽ ᱟᱲᱮ ᱨᱮᱠᱤᱱ ᱨᱚᱦᱚᱭ ᱞᱮᱫᱟ ᱵᱟᱵᱟ᱾ ᱨᱚᱦᱚᱭ ᱞᱮᱫᱟ ᱵᱟᱵᱟ᱾ ᱟᱫᱚ ᱚᱸᱰᱮ ᱠᱤᱱ ᱨᱚᱦᱚᱭ ᱠᱮᱫ ᱠᱷᱟᱱ, ᱚᱱᱟ ᱩᱵ ᱠᱷᱚᱱ ᱜᱮ ᱵᱟᱝᱢᱟ ᱠᱚ ᱞᱟᱹᱭᱟ ᱥᱤᱨᱚᱢ ᱫᱟᱸᱫᱷᱤ ᱞᱮᱱᱟ᱾ ᱥᱤᱨᱚᱢ ᱫᱟᱸᱫᱷᱤ ᱞᱮᱱᱟ ᱵᱟᱯ ᱫᱷᱚᱱ᱾ ᱟᱫᱚ ᱱᱤᱛ ᱯᱚᱨᱡᱚᱱᱛᱚ ᱵᱚᱱ ᱵᱟᱲᱟᱭ ᱜᱮᱭᱟ, ᱵᱟᱸᱫ ᱟᱲᱮ ᱠᱚᱨᱮ ᱜᱮ ᱥᱤᱨᱚᱢ ᱫᱟᱸᱫᱷᱤ ᱫᱚ ᱛᱟᱦᱮᱱᱟ᱾ ᱟᱨ ᱜᱟᱰᱟ ᱜᱷᱩᱴᱩ ᱨᱮᱜᱮ ᱛᱟᱦᱮᱱᱟ᱾ ᱜᱟᱰᱟ ᱜᱷᱩᱴᱩ ᱛᱟᱦᱮᱱᱟ᱾ ᱟᱫᱚ ᱩᱱ ᱚᱠᱛᱚ ᱨᱮ ᱩᱱᱤ ᱜᱚᱜᱚ ᱦᱚᱲ ᱢᱟᱛᱚᱭ ᱥᱮᱱ ᱮᱱ ᱜᱮ᱾ ᱟᱪᱪᱷᱟ᱾ ᱟᱨ ᱱᱩᱭ ᱵᱟᱵᱟ ᱦᱚᱲ ᱢᱟᱛᱚ ᱠᱤᱱ ᱥᱤᱧ ᱯᱚᱴᱚᱢ ᱠᱮᱫᱮ, ᱱᱩᱭ ᱢᱟᱛᱚ ᱵᱟᱹᱠᱤᱱ ᱥᱮᱱ ᱦᱚᱪᱚᱣᱟᱫᱮᱭᱟ᱾ ᱟᱪᱪᱷᱟ᱾ ᱟᱫᱚ ᱵᱟᱹᱠᱤᱱ ᱥᱮᱱ ᱦᱚᱪᱚᱣᱟᱫᱮ ᱠᱷᱟᱱ, ᱟᱫᱚ ᱩᱱᱠᱤᱱ ᱵᱚᱭᱦᱟ ᱫᱚ ᱱᱚᱝᱠᱟ ᱠᱤᱱ ᱢᱚᱱᱮ ᱠᱮᱫᱟ, ᱱᱩᱭ ᱫᱚ ᱦᱟᱞᱟᱝ ᱧᱟᱢ ᱜᱚᱜᱚ ᱠᱟᱱᱟᱭ, ᱟᱨ ᱱᱩᱭ ᱫᱚ ᱟᱞᱟᱝ ᱨᱮᱱ ᱡᱟᱱᱟᱢ ᱫᱟᱛᱟ ᱠᱟᱱᱟᱭ᱾ ᱪᱮᱨᱮ ᱵᱟᱯ ᱫᱷᱚᱱ᱾ ᱢᱮᱱᱠᱷᱟᱱ ᱵᱟᱹᱜᱤ ᱛᱚ ᱵᱟᱭ ᱜᱟᱱᱚᱜ ᱠᱟᱱᱟ᱾ ᱦᱮᱸ᱾ ᱟᱫᱚ ᱩᱱ ᱚᱠᱛᱚ ᱨᱮ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱡᱟᱦᱟᱸᱭ ᱠᱤᱱ ᱦᱟᱨᱟ ᱵᱩᱨᱩ ᱟᱠᱟᱱ ᱮᱱᱛᱮ, ᱦᱮᱸ, ᱱᱚᱝᱠᱟᱱ᱾ ᱟᱫᱚ ᱩᱱ ᱚᱠᱛᱚ ᱨᱮ ᱠᱤᱢᱤᱱ ᱠᱚᱠᱚ ᱟᱹᱜᱩ ᱠᱮᱫ ᱠᱚᱣᱟ, ᱦᱟᱞᱟᱝ ᱧᱟᱢ ᱜᱚᱜᱚ ᱦᱚᱸ ᱵᱟᱹᱠᱤᱱ ᱵᱟᱹᱜᱤᱭᱟᱫᱮᱭᱟ, ᱟᱨ ᱟᱡ ᱡᱟᱱᱟᱢ ᱫᱟᱛᱟ ᱦᱚᱸ ᱵᱟᱹᱠᱤᱱ ᱵᱟᱹᱜᱤᱭᱟᱫᱮᱭᱟ᱾ ᱪᱮᱨᱮ ᱵᱟᱯ ᱫᱷᱚᱱ᱾ ᱟᱫᱚ ᱫᱤᱱ ᱫᱤᱱ ᱛᱮ ᱥᱩᱞᱩᱠ ᱥᱚᱝᱥᱟᱨ ᱱᱟᱯᱟᱭ ᱛᱮᱠᱚ ᱵᱮᱱᱟᱣ ᱠᱮᱫᱟ᱾ ᱱᱟᱯᱟᱭ ᱛᱮᱠᱚ ᱵᱮᱱᱟᱣ ᱠᱮᱫᱟ᱾ ᱢᱮᱱᱠᱷᱟᱱ ᱵᱟᱯ ᱫᱷᱚᱱ, ᱢᱤᱫᱴᱤᱡ ᱠᱟᱛᱷᱟᱧ ᱞᱟᱹᱭ ᱛᱟᱵᱚᱱᱟ᱾ ᱦᱮᱸ᱾ ᱟᱵᱚ ᱫᱚ ᱵᱟᱹᱦᱩ ᱫᱚᱵᱚᱱ ᱵᱟᱹᱦᱩ ᱡᱚᱝᱟ, ᱫᱚᱢᱮ ᱵᱚᱱ ᱵᱟᱹᱦᱩ ᱡᱚᱝᱟ᱾ ᱟᱹᱰᱤ ᱜᱟᱱ ᱵᱚᱱ ᱵᱟᱹᱦᱩ ᱡᱚᱝᱟ᱾ ᱢᱮᱱᱠᱷᱟᱱ ᱫᱟᱭᱟ ᱠᱟᱛᱮᱧ ᱞᱟᱹᱭ ᱟᱯᱮ ᱠᱟᱱᱟ, ᱠᱟᱹᱴᱤᱡ ᱜᱤᱫᱽᱨᱟᱹ ᱛᱟᱦᱮᱸ ᱨᱮᱫᱚ ᱟᱞᱚᱯᱮ ᱪᱷᱩᱴᱠᱤ ᱡᱚᱝᱟ᱾ ᱟᱞᱚᱯᱮ ᱪᱷᱩᱴᱠᱤ ᱡᱚᱝᱟ ᱛᱤᱥ ᱦᱚᱸ᱾ ᱟᱨ ᱡᱟᱦᱟᱸᱭ ᱪᱷᱩᱴᱠᱤ ᱜᱚᱜᱚ ᱛᱟᱠᱚ ᱦᱮᱱᱟᱜ ᱯᱮᱭᱟ, ᱟᱯᱮ ᱦᱚᱸ ᱠᱚᱥᱴᱚ ᱟᱞᱚᱯᱮ ᱟᱸᱡᱚᱢᱟ᱾ ᱱᱚᱣᱟ ᱫᱚ ᱠᱟᱹᱦᱱᱤ ᱨᱮᱱᱟᱜ ᱠᱟᱛᱷᱟ ᱠᱟᱱᱟ᱾ ᱪᱮᱨᱮ ᱵᱟᱯ ᱫᱷᱚᱱ᱾ ᱟᱫᱚ ᱱᱚᱣᱟ ᱫᱚ ᱥᱟᱱ ᱞᱮᱠᱟᱧ ᱠᱮᱪᱮᱫ ᱠᱮᱫ ᱛᱟᱵᱚᱱᱟ, ᱵᱟᱣᱞᱟ ᱞᱮᱠᱟᱧ ᱪᱟᱹᱠᱤ ᱠᱮᱫᱟ, ᱟᱨᱚ ᱵᱚᱱ ᱟᱸᱡᱚᱢᱟ ᱱᱚᱛᱮ ᱫᱚ᱾ ᱟᱪᱪᱷᱟ᱾ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ ᱨᱮᱱ ᱥᱩᱛᱨᱮᱛ ᱜᱚᱢᱠᱮ, ᱟᱢ, ᱟᱢᱨᱮᱱ ᱴᱤᱢ ᱥᱟᱹᱛ ᱥᱟᱯᱲᱟᱣ ᱠᱚᱛᱟᱢ᱾ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ ᱨᱮᱱ ᱥᱩᱛᱨᱮᱛ ᱜᱚᱢᱠᱮ᱾ ᱪᱟᱠᱞᱚ ᱛᱟᱹᱲᱤ ᱪᱷᱟᱛᱟ ᱧᱮᱞ ᱫᱚ, ᱪᱷᱟᱛᱟ ᱧᱮᱞ ᱫᱚ, ᱟᱫᱚ ᱪᱟᱞᱟᱜ ᱫᱚ᱾ ᱡᱟᱦᱟᱸᱭ ᱠᱚ ᱵᱷᱚᱞᱮᱱᱴᱤᱭᱟᱨᱟᱜ ᱧᱩᱛᱩᱢ ᱦᱚᱦᱚ ᱦᱩᱭᱩᱜ ᱠᱟᱱᱟ, ᱟᱯᱮ ᱱᱚᱰᱮ ᱯᱮ ᱥᱮᱴᱮᱨᱚᱜᱼᱟ᱾ ᱞᱚᱠᱠᱷᱤᱠᱟᱱᱛᱚ ᱥᱚᱨᱮᱱ, ᱥᱤᱫᱟᱢ ᱦᱟᱸᱥᱫᱟ, ᱱᱤᱨᱳᱫ ᱵᱚᱨᱚᱱ ᱴᱩᱰᱩ, ᱯᱚᱨᱤᱛᱳᱥ ᱥᱚᱨᱮᱱ, ᱢᱟᱨᱥᱟᱞ ᱢᱟᱱᱰᱤ, ᱪᱩᱢᱩᱞ ᱥᱚᱨᱮᱱ, ᱥᱮᱸᱜᱮᱞ ᱢᱟᱱᱰᱤ᱾ ᱥᱟᱹᱜᱩᱱ ᱵᱟᱥᱠᱮ᱾ ᱦᱮᱞᱳ, ᱨᱚᱵᱤᱱ ᱴᱩᱰᱩ, ᱯᱷᱩᱨᱜᱟᱹᱞ ᱴᱩᱰᱩ, ᱡᱟᱢᱤᱱᱤ ᱥᱚᱨᱮᱱ, ᱜᱷᱚᱱᱮᱥᱟᱢ ᱢᱟᱱᱰᱤ, ᱵᱟᱯᱚᱱ ᱢᱟᱱᱰᱤ, ᱦᱮᱢᱚᱱᱛᱚ ᱢᱟᱱᱰᱤ, ᱟᱯᱮ ᱱᱚᱰᱮ ᱯᱮ ᱧᱮᱯᱮᱞᱟ᱾ ᱫᱤᱜᱚᱢᱵᱚᱨ ᱢᱟᱱᱰᱤ, ᱨᱤᱢᱤᱞ ᱦᱟᱸᱥᱫᱟ, ᱥᱩᱵᱨᱚᱛᱚ ᱵᱟᱥᱠᱮ, ᱯᱨᱮᱢ ᱢᱟᱱᱰᱤ, ᱵᱤᱫᱷᱟᱱ ᱦᱮᱢᱵᱨᱚᱢ, ᱪᱚᱧᱪᱚᱞ ᱦᱮᱢᱵᱨᱚᱢ, ᱯᱚᱨᱟᱱ ᱴᱩᱰᱩ, ᱩᱡᱡᱚᱞ ᱦᱮᱢᱵᱨᱚᱢ, ᱟᱯᱮ ᱱᱚᱰᱮ ᱯᱮ ᱧᱮᱯᱮᱞᱟ᱾ ᱡᱚᱦᱟᱨ ᱜᱮ᱾ ᱱᱤᱭᱟᱹ ᱟᱠᱷᱲᱟ ᱫᱚ ᱥᱟᱱᱟᱢ ᱵᱟᱵᱟ ᱛᱟᱠᱚ ᱡᱚᱦᱟᱨ ᱜᱮ᱾ ᱟᱨᱚ ᱱᱚᱝᱠᱟ ᱡᱩᱫᱤ ᱜᱚᱡ ᱵᱟᱧᱪᱟᱣ ᱦᱤᱡᱩᱜᱼᱟ, ᱟᱫᱚ ᱵᱚᱱ ᱧᱟᱯᱟᱢ ᱨᱩᱣᱟᱹᱲᱟ᱾ ᱱᱚᱣᱟᱴᱟᱜ ᱱᱚᱰᱮ ᱵᱷᱩᱜᱟᱹᱜ ᱦᱮᱱᱟᱜᱼᱟ᱾ ᱫᱟᱜ ᱠᱟᱹᱴᱤᱡ ᱧᱩ ᱞᱮᱜᱮ, ᱡᱟᱦᱟᱸ ᱫᱚ ᱡᱟᱦᱟᱸ ᱜᱮ᱾ ᱯᱟᱹᱣᱨᱟᱹ ᱛᱟᱦᱮᱸ ᱠᱟᱱ ᱫᱚ? ᱯᱟᱹᱣᱨᱟᱹ ᱪᱟᱵᱟᱭᱮᱱᱟ? ᱴᱷᱤᱠ ᱜᱮᱭᱟ, ᱴᱷᱤᱠ ᱜᱮᱭᱟ, ᱟᱞᱮ ᱟᱸᱡᱚᱢ ᱨᱮ ᱠᱟᱹᱴᱤᱡ ᱞᱮ ᱤᱭᱟᱹ ᱜᱚᱫ ᱠᱮᱫ ᱛᱮ ᱠᱟᱹᱴᱤᱡ ᱞᱮ, ᱴᱷᱤᱠ ᱜᱮᱭᱟ, ᱪᱟᱞᱟᱣ ᱫᱚ᱾ ᱦᱮᱸ? ᱦᱮᱸ, ᱦᱮᱸ, ᱪᱟᱞᱟᱜ ᱠᱟᱱᱟᱞᱮ, ᱠᱟᱹᱴᱤᱡ ᱫᱟᱜ ᱧᱩ ᱦᱚᱪᱚᱧ ᱯᱮ᱾ ᱱᱟᱥᱮᱱᱟᱜ ᱠᱟᱹᱴᱤᱡ ᱫᱟᱜ ᱯᱮ ᱧᱩ ᱦᱚᱪᱚᱧ ᱯᱮ, ᱮᱴᱟᱜ ᱫᱚ᱾ ᱚᱠᱟᱭᱮᱱᱟ ᱤᱭᱟᱹ, ᱢᱮᱱᱮᱡᱟᱨ? ᱢᱮᱱᱮᱡᱟᱨ ᱫᱚ ᱚᱠᱟᱭᱮᱱᱟ? ᱦᱮᱞᱳ᱾ ᱦᱤᱡᱩᱜ ᱢᱮ᱾ ᱦᱮᱞᱳ᱾ ᱠᱟᱹᱴᱤᱡ ᱫᱟᱜ ᱫᱚ ᱵᱟᱢ ᱧᱩ ᱦᱚᱪᱚ᱾ ᱵᱩᱨᱩ ᱥᱮᱸᱫᱽᱨᱟ ᱥᱟᱨᱡᱚᱢ ᱜᱤᱨᱟᱹ ᱫᱚ, ᱥᱟᱨᱡᱚᱢ ᱜᱤᱨᱟᱹ ᱫᱚ ᱥᱮᱴᱮᱨ ᱟᱹᱫᱤ ᱫᱚ᱾ ᱥᱮᱨᱢᱟ ᱫᱚ ᱥᱮᱴᱮᱨᱟᱫᱤᱧᱟ᱾ ᱟᱫᱚ ᱩᱱ ᱚᱠᱛᱚ ᱨᱮ, ᱦᱮᱸ, ᱩᱱᱤ ᱠᱟᱹᱴᱤᱡ ᱠᱟᱹᱴᱤᱡ ᱜᱤᱫᱽᱨᱟᱹ ᱦᱟᱸᱜ, ᱦᱮᱸ, ᱢᱟᱱᱮ ᱵᱮᱥ ᱴᱷᱤᱠ ᱠᱤᱱ ᱫᱟᱹᱲ ᱠᱮᱴᱮᱡ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱩᱱ ᱚᱠᱛᱚ ᱨᱮ, ᱦᱮᱸ᱾ ᱟᱪᱪᱷᱟ, ᱟᱪᱪᱷᱟ᱾ ᱟᱫᱚ ᱟᱡᱚᱫᱤᱭᱟᱹ ᱵᱩᱨᱩ ᱵᱤᱨ ᱥᱟᱨᱡᱚᱢ ᱜᱤᱨᱟᱹ ᱫᱚ ᱥᱮᱴᱮᱨ ᱟᱠᱟᱱᱟ᱾ ᱟᱪᱪᱷᱟ᱾ ᱟᱫᱚ ᱩᱱᱠᱤᱱ ᱜᱤᱫᱽᱨᱟᱹ ᱦᱚᱸ ᱚᱱᱟ ᱠᱟᱛᱷᱟ ᱠᱤᱱ ᱢᱮᱱ ᱜᱚᱫ ᱟᱠᱟᱫᱮᱭᱟ᱾ ᱪᱮᱫ ᱠᱟᱛᱷᱟ ᱠᱤᱱ ᱢᱮᱱ ᱞᱮᱫᱟ ᱵᱟᱯ ᱫᱷᱚᱱ? ᱢᱮᱱ ᱜᱚᱫ ᱟᱠᱟᱫᱮᱭᱟ ᱚᱱᱟ ᱠᱟᱛᱷᱟ᱾ ᱟᱪᱪᱷᱟ᱾ ᱟᱫᱚ ᱡᱚᱠᱷᱚᱱ ᱱᱚᱣᱟ ᱠᱟᱛᱷᱟ ᱠᱤᱱ ᱢᱮᱛᱟ ᱜᱚᱫ ᱟᱫᱮᱭᱟ, ᱟᱪᱪᱷᱟ᱾ ᱟᱫᱚ ᱩᱱ ᱚᱠᱛᱚ ᱨᱮ ᱩᱱᱤ ᱜᱚᱜᱚ ᱦᱚᱲ ᱩᱱᱠᱤᱱ ᱟᱵᱚᱞᱟ ᱥᱟᱫᱮᱨ ᱥᱚᱱᱟ ᱪᱤᱱᱛᱟᱹ ᱵᱷᱟᱵᱽᱱᱟ ᱠᱟᱛᱮ ᱢᱮᱱᱟ, ᱛᱟᱭ ᱛᱚ ᱥᱮᱫᱟᱭ ᱡᱩᱜᱽ ᱨᱮ ᱤᱧ ᱨᱮᱱ ᱦᱚᱲ ᱦᱚᱸ ᱚᱱᱟ ᱟᱡᱚᱫᱤᱭᱟᱹ ᱵᱩᱨᱩ ᱨᱮ ᱠᱩᱞ ᱵᱟᱱᱟ ᱥᱟᱶ ᱛᱟᱯᱟᱢ ᱠᱟᱛᱮ ᱡᱤᱣᱤ ᱱᱟᱥᱟᱣ ᱟᱠᱟᱱ ᱛᱟᱭᱟ᱾ ᱡᱤᱣᱤ ᱱᱟᱥᱟᱣ ᱟᱠᱟᱱ ᱛᱟᱭᱟ᱾ ᱟᱨ ᱱᱤᱛᱚᱜ ᱱᱩᱠᱤᱱ ᱡᱩᱫᱤᱧ ᱥᱮᱱ ᱦᱚᱪᱚ ᱠᱤᱱᱟ, ᱛᱟᱦᱞᱮ ᱱᱩᱠᱤᱱᱟᱜ ᱪᱮᱫ ᱫᱚᱥᱟ ᱦᱩᱭᱩᱜᱼᱟ? ᱪᱮᱫ ᱫᱚᱥᱟ ᱦᱩᱭᱩᱜ ᱛᱟᱹᱠᱤᱱᱟ? ᱚᱱᱠᱟᱱᱟᱜ ᱠᱟᱛᱷᱟᱭ ᱞᱟᱹᱭ ᱜᱚᱫ ᱠᱮᱫᱟ᱾ ᱟᱪᱪᱷᱟ, ᱵᱤᱪᱟᱹᱨ ᱵᱟᱯ ᱫᱷᱚᱱ᱾ ᱟᱫᱚ ᱩᱱ ᱚᱠᱛᱚ ᱨᱮ, ᱦᱮᱸ, ᱩᱱᱤ ᱜᱚᱜᱚ ᱦᱚᱲ ᱩᱱᱠᱤᱱ ᱜᱤᱫᱽᱨᱟᱹ ᱪᱮᱫ ᱠᱟᱛᱷᱟ ᱪᱮᱫ ᱠᱟᱛᱷᱟᱭ ᱢᱮᱛᱟ ᱠᱤᱱ ᱠᱟᱱᱟ, ᱟᱨ ᱩᱱᱠᱤᱱ ᱜᱤᱫᱽᱨᱟᱹ ᱜᱮ ᱵᱟᱝ ᱪᱮᱫ ᱠᱟᱛᱷᱟ ᱠᱤᱱ ᱢᱮᱱᱫᱟ, ᱦᱮᱸ, ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱵᱤᱪᱟᱹᱨ ᱵᱟᱯ ᱫᱷᱚᱱ᱾ ᱫᱮᱥᱮᱱ ᱟᱭᱳ ᱜᱚ, ᱫᱮᱥᱮᱱ ᱟᱭᱳ ᱜᱚ, ᱟᱱᱟᱠᱟᱣᱰᱤ ᱫᱚ᱾ ᱫᱮᱥᱮᱱ ᱟᱭᱳ ᱜᱚ, ᱞᱟᱴᱮ ᱯᱚᱴᱚᱢ, ᱫᱮᱥᱮᱱ ᱟᱭᱳ ᱜᱚ, ᱟᱱᱟᱠᱟᱣᱰᱤ ᱫᱚ᱾ ᱟᱹᱞᱤᱧ ᱟᱭᱳ ᱜᱚ, ᱟᱡᱚᱫᱤᱭᱟᱹ ᱵᱩᱨᱩ ᱥᱮᱸᱫᱽᱨᱟ ᱞᱤᱧ ᱪᱟᱞᱟᱣ ᱟᱹᱱᱤᱡ ᱫᱚ᱾ ᱟᱹᱞᱤᱧ ᱟᱭᱳ ᱜᱚ, ᱟᱡᱚᱫᱤᱭᱟᱹ ᱵᱩᱨᱩ ᱥᱮᱸᱫᱽᱨᱟ ᱞᱤᱧ ᱪᱟᱞᱟᱣ ᱟᱹᱱᱤᱡ ᱫᱚ᱾ ᱟᱫᱚ ᱩᱱ ᱚᱠᱛᱚ ᱨᱮ ᱩᱱᱠᱤᱱ ᱜᱚᱜᱚ ᱦᱚᱲ, ᱩᱱᱤ ᱠᱟᱹᱴᱤᱡ ᱠᱟᱹᱴᱤᱡ ᱜᱤᱫᱽᱨᱟᱹ, ᱩᱱᱤ ᱜᱚᱜᱚ ᱦᱚᱲ ᱠᱤᱱ ᱢᱮᱛᱟᱭ ᱠᱟᱱᱟ, ᱦᱮᱸ, ᱫᱮᱥᱮ ᱟᱭᱳ ᱜᱚ ᱞᱟᱴᱷᱮ ᱯᱚᱴᱚᱢ, ᱫᱮᱥᱮ ᱟᱭᱳ ᱜᱚ ᱟᱱᱟ ᱠᱟᱹᱣᱰᱤ᱾ ᱟᱪᱪᱷᱟ᱾ ᱟᱹᱞᱤᱧ ᱟᱭᱳ ᱜᱚ ᱟᱡᱚᱫᱤᱭᱟᱹ ᱵᱩᱨᱩ ᱥᱮᱸᱫᱽᱨᱟ ᱞᱤᱧ ᱪᱟᱞᱟᱣ ᱟᱹᱱᱤᱡ ᱫᱚ᱾ ᱟᱡᱚᱫᱤᱭᱟᱹ ᱵᱩᱨᱩ ᱥᱮᱸᱫᱽᱨᱟ ᱞᱤᱧ ᱪᱟᱞᱟᱜ ᱠᱟᱱᱟ᱾ ᱦᱮᱸ, ᱚᱱᱟ ᱠᱟᱛᱷᱟ ᱞᱟᱹᱭ ᱜᱚᱫ ᱟᱠᱟᱫᱟ᱾ ᱟᱪᱪᱷᱟ᱾ ᱩᱱᱠᱤᱱ ᱜᱤᱫᱽᱨᱟᱹ ᱡᱚᱠᱷᱚᱱ ᱠᱤᱱ ᱞᱟᱹᱭ ᱜᱚᱫ ᱟᱠᱟᱫᱟ, ᱦᱮᱸ᱾ ᱛᱟᱦᱞᱮ ᱦᱟᱱᱟᱭ ᱫᱤᱥᱟᱹᱣ ᱠᱟᱫᱟ ᱡᱮ ᱚᱱᱟ ᱵᱩᱨᱩ ᱨᱮ ᱥᱮᱱ ᱠᱟᱛᱮ ᱤᱧ ᱨᱮᱱ ᱦᱚᱲᱮ ᱵᱚᱸᱜᱟ ᱛᱟᱞᱟᱣ ᱟᱠᱟᱱᱟ᱾ ᱵᱚᱸᱜᱟ ᱛᱟᱞᱟᱣ ᱟᱠᱟᱱᱟ ᱵᱟᱯ ᱫᱷᱚᱱ᱾ ᱛᱟᱦᱞᱮ ᱱᱩᱠᱤᱱ ᱜᱤᱫᱽᱨᱟᱹ ᱫᱚ ᱵᱟᱹᱧ ᱥᱮᱱ ᱦᱚᱪᱚ ᱟᱹᱠᱤᱱᱟ᱾ ᱮ ᱵᱟᱯ ᱫᱷᱚᱱ᱾ ᱟᱫᱚ ᱩᱱ ᱚᱠᱛᱚ ᱨᱮ ᱚᱠᱟ ᱞᱮᱠᱟ ᱠᱟᱛᱮ ᱢᱟᱱᱟᱭᱮᱫ ᱠᱤᱱ ᱩᱱᱠᱤᱱ ᱜᱤᱫᱽᱨᱟᱹ, ᱚᱱᱟ ᱠᱟᱛᱷᱟ ᱜᱮᱵᱚᱱ ᱢᱟᱱᱟᱭᱮᱫ ᱠᱤᱱᱟᱹᱭ, ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱟᱪᱪᱷᱟ᱾ ᱵᱟᱝ ᱪᱮᱫ ᱫᱟᱲᱮ ᱛᱮᱜᱮ᱾ ᱟᱵᱮᱱ ᱵᱟᱹᱵᱩ ᱵᱮᱱ ᱜᱤᱛᱤᱡ ᱜᱤᱛᱤᱡ ᱧᱚᱜ, ᱟᱵᱮᱱ ᱵᱟᱹᱵᱩ ᱵᱮᱱ ᱦᱩᱰᱤᱧ ᱜᱤᱛᱤᱡ ᱫᱚ᱾ ᱟᱵᱮᱱ ᱵᱟᱹᱵᱩ ᱵᱮᱱ ᱠᱟᱹᱴᱤᱡ ᱜᱮᱭᱟ, ᱟᱵᱮᱱ ᱵᱟᱹᱵᱩ ᱵᱮᱱ ᱦᱩᱰᱤᱧ ᱜᱤᱛᱤᱡ ᱫᱚ᱾ ᱠᱩᱞ ᱵᱟᱱᱟ ᱥᱟᱝ ᱠᱷᱮᱞᱳᱰ ᱵᱟᱹᱵᱩᱭᱟ, ᱠᱷᱮᱞᱳᱰ ᱵᱟᱹᱵᱩᱭᱟ, ᱵᱟᱵᱮᱱ ᱵᱟᱰᱟᱭ ᱟᱫᱚ᱾ ᱱᱚᱜᱼᱚᱭ ᱠᱩᱞ ᱵᱟᱱᱟ ᱥᱟᱶ ᱠᱷᱮᱞᱳᱰ ᱵᱟᱹᱵᱩᱭᱟ, ᱠᱷᱮᱞᱳᱰ ᱵᱟᱹᱵᱩᱭᱟ, ᱵᱟᱵᱮᱱ ᱵᱟᱰᱟᱭᱟ᱾ ᱟᱫᱚᱭ ᱢᱮᱛᱟ ᱠᱤᱱ ᱠᱟᱱᱟ, ᱵᱟᱹᱵᱩ, ᱦᱮᱸ᱾ ᱟᱵᱮᱱ ᱵᱟᱹᱵᱩ ᱵᱮᱱ ᱦᱩᱰᱤᱧ ᱜᱮᱛᱤᱧᱟ, ᱦᱮᱸ᱾ ᱟᱵᱮᱱ ᱵᱟᱹᱵᱩ ᱵᱮᱱ ᱠᱟᱹᱴᱤᱡ ᱜᱮᱛᱤᱧᱟ᱾ ᱠᱟᱹᱴᱤᱡ ᱜᱮᱛᱤᱧᱟ᱾ ᱢᱮᱱᱠᱷᱟᱱ ᱠᱩᱞ ᱵᱟᱱᱟ ᱥᱟᱝ ᱠᱷᱮᱞᱳᱰ ᱵᱟᱹᱵᱩ ᱵᱟᱵᱮᱱ ᱵᱟᱰᱟᱭᱟ᱾ ᱵᱟᱵᱮᱱ ᱵᱟᱰᱟᱭᱟ᱾ ᱟᱨ ᱟᱹᱣᱨᱤ ᱵᱮᱱ ᱥᱮᱬᱟᱭᱟ᱾ ᱟᱹᱣᱨᱤ ᱵᱮᱱ ᱥᱮᱬᱟᱭᱟ᱾ ᱦᱮᱸ᱾ ᱟᱫᱚ ᱩᱱ ᱚᱠᱛᱚ ᱨᱮ ᱦᱮᱸ᱾ ᱡᱚᱠᱷᱚᱱ ᱥᱮᱸᱫᱽᱨᱟ ᱨᱩᱥᱤᱠᱟ ᱜᱤᱫᱽᱨᱟᱹ ᱦᱮᱸ᱾ ᱵᱟᱝᱠᱤᱱ ᱴᱟᱨᱦᱟᱜ ᱠᱟᱱ ᱞᱟᱹᱜᱤᱫᱚᱜ ᱠᱟᱱ ᱜᱮᱭᱟ᱾ ᱵᱟᱝᱠᱤᱱ ᱴᱟᱨᱦᱟᱜ ᱞᱟᱹᱜᱤᱫᱚᱜ ᱠᱟᱱ ᱜᱮᱭᱟ᱾ ᱩᱱ ᱚᱠᱛᱚ ᱨᱮ ᱟᱡ ᱜᱚᱜᱚ ᱞᱟᱴᱮ ᱯᱚᱴᱚᱢ ᱦᱚᱸ ᱵᱟᱭ ᱥᱟᱡᱟᱣ ᱠᱤᱱ ᱠᱟᱱᱟ᱾ ᱟᱪᱪᱷᱟ᱾ ᱟᱨ ᱥᱤᱠᱟᱹ ᱠᱟᱹᱣᱰᱤ ᱟᱱᱟ ᱠᱟᱹᱲᱤ ᱯᱚᱭᱥᱟ ᱦᱚᱸ ᱵᱟᱭ ᱮᱢᱟ ᱠᱤᱱ ᱠᱟᱱᱟ᱾ ᱵᱟᱭ ᱮᱢᱟ ᱠᱤᱱ ᱠᱟᱱᱟ, ᱵᱤᱪᱟᱹᱨ ᱵᱟᱯ ᱫᱷᱚᱱ᱾ ᱟᱫᱚ ᱵᱟᱝ ᱡᱚᱠᱷᱚᱱ ᱮᱢᱟ ᱠᱤᱱ ᱠᱟᱱᱟ, ᱦᱮᱸ᱾ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱪᱮᱫ ᱠᱤᱱ ᱢᱚᱱᱮ ᱠᱮᱫᱟ? ᱢᱮᱱᱫᱟ, "ᱪᱚᱞᱚ ᱫᱟᱫᱟ, ᱦᱮᱸ᱾ ᱟᱞᱟᱝ ᱫᱚ ᱦᱟᱸᱰᱮ ᱞᱟᱝ ᱪᱟᱞᱟᱜᱼᱟ ᱢᱟᱹᱡᱷᱤ ᱦᱟᱲᱟᱢ ᱴᱷᱮᱡ᱾" ᱟᱪᱪᱷᱟ, ᱢᱟᱹᱡᱷᱤ ᱦᱟᱲᱟᱢ ᱴᱷᱮᱡ᱾ ᱟᱫᱚ ᱢᱟᱹᱡᱷᱤ ᱦᱟᱲᱟᱢ ᱴᱷᱮᱡ ᱠᱤᱱ ᱥᱮᱱ ᱟᱠᱟᱱᱟ᱾ ᱟᱪᱪᱷᱟ᱾ ᱟᱫᱚ ᱢᱟᱹᱡᱷᱤ ᱦᱟᱲᱟᱢ ᱪᱮᱫ ᱞᱮᱠᱟ ᱠᱤᱱ ᱢᱮᱛᱟᱭ ᱠᱟᱱᱟ, ᱚᱱᱟ ᱠᱟᱛᱷᱟ ᱜᱮᱵᱚᱱ ᱟᱸᱡᱚᱢ ᱜᱚᱫᱟ ᱱᱟᱥᱮ᱾ ᱟᱪᱪᱷᱟ᱾ ᱫᱮᱥᱮ ᱵᱟᱵᱟ ᱜᱚ, ᱠᱟᱹᱣᱰᱤ, ᱫᱮᱥᱮ ᱵᱟᱵᱟ ᱜᱚ, ᱡᱟᱱᱮ ᱯᱚᱴᱚᱢ ᱫᱚ᱾ ᱢᱟᱥᱮ ᱮᱱ ᱟᱡᱚᱫᱤᱭᱟᱹ ᱵᱩᱨᱩ ᱥᱮᱸᱫᱽᱨᱚ, ᱢᱤᱫ ᱟᱹᱛᱩ ᱜᱟᱛᱮ ᱠᱚ ᱱᱚᱰᱚᱝ ᱪᱟᱞᱟᱣᱮᱱ᱾ ᱢᱟᱥᱮᱱ ᱟᱡᱚᱫᱤᱭᱟᱹ ᱵᱩᱨᱩ ᱥᱮᱸᱫᱽᱨᱟ, ᱟᱹᱛᱩ ᱜᱟᱛᱮ ᱠᱚ ᱱᱚᱰᱚᱝ ᱪᱟᱞᱟᱣᱮᱱ᱾ ᱟᱫᱚ ᱩᱱ ᱚᱠᱛᱚ ᱨᱮ ᱩᱱᱤ ᱢᱟᱹᱡᱷᱤ ᱵᱟᱵᱟ ᱴᱷᱮᱱ ᱡᱚᱠᱷᱚᱱ ᱠᱤᱱ ᱥᱮᱱ ᱟᱠᱟᱱᱟ, ᱢᱟᱹᱡᱷᱤ ᱵᱟᱵᱟ ᱠᱤᱱ ᱢᱮᱛᱟᱭ ᱠᱟᱱᱟ, "ᱫᱮᱥᱤ ᱵᱟᱵᱟ ᱜᱚ, ᱦᱮᱸ᱾ ᱞᱟᱴᱷᱮ ᱯᱚᱴᱚᱢ, ᱞᱟᱴᱷᱮ ᱯᱚᱴᱚᱢ᱾ ᱫᱮᱥᱤ ᱵᱟᱵᱟ ᱜᱚ, ᱟᱱᱟ ᱠᱟᱹᱣᱰᱤ᱾ ᱟᱱᱟ ᱠᱟᱹᱣᱰᱤ᱾ ᱟᱡᱚᱫᱤᱭᱟᱹ ᱵᱩᱨᱩ ᱥᱮᱸᱫᱽᱨᱟ ᱟᱹᱛᱩ ᱜᱟᱛᱮ ᱠᱚ ᱚᱰᱚᱠ ᱪᱟᱞᱟᱣ ᱮᱱᱟ᱾" ᱟᱪᱪᱷᱟ, ᱵᱤᱪᱟᱹᱨᱟ ᱵᱟᱯ ᱫᱷᱚᱱ᱾ ᱛᱟᱦᱞᱮ ᱩᱱ ᱚᱠᱛᱚ ᱨᱮ ᱦᱮᱸ᱾ ᱩᱱᱤ ᱢᱟᱹᱡᱷᱤ ᱵᱟᱵᱟ ᱱᱚᱝᱠᱟ ᱪᱤᱱᱛᱟᱹ ᱵᱷᱟᱵᱽᱱᱟ ᱠᱮᱫᱟ, ᱛᱟᱭ ᱛᱚ ᱱᱤᱦᱟᱹᱛ ᱜᱮ ᱮᱸᱜᱟᱛ ᱛᱮᱫ ᱮ ᱴᱩᱣᱟᱹᱨ ᱜᱮᱭᱟ, ᱦᱮᱸ᱾ ᱟᱯᱟᱛ ᱵᱟᱹᱱᱩᱭᱟ, ᱟᱯᱟᱛ ᱵᱟᱹᱱᱩᱭᱟ᱾ ᱡᱟᱹᱱᱤᱡ ᱵᱟᱭ ᱠᱩᱞᱟᱹᱣ ᱟᱠᱟᱫ ᱠᱤᱱᱟᱹ᱾ ᱟᱪᱪᱷᱟ᱾ ᱛᱟᱦᱞᱮ ᱢᱮᱛᱟᱭ ᱠᱟᱱᱟ ᱢᱟᱹᱡᱷᱤ ᱵᱩᱰᱷᱤ, ᱦᱮᱸ᱾ ᱮ ᱜᱳ, ᱦᱮᱸ᱾ ᱢᱟ ᱞᱟᱴᱷᱮ ᱯᱚᱴᱚᱢ ᱮᱢᱟ ᱠᱤᱱ ᱢᱮ᱾ ᱟᱪᱪᱷᱟ᱾ ᱟᱨ ᱟᱱᱟ ᱠᱟᱹᱣᱰᱤ ᱦᱚᱸ ᱥᱟᱹᱛ ᱟᱹᱠᱤᱱ ᱢᱮ᱾ ᱵᱤᱪᱟᱹᱨᱟ ᱵᱟᱯ ᱫᱷᱚᱱ᱾ ᱟᱫᱚ ᱟᱱᱟ ᱠᱟᱹᱣᱰᱤ ᱥᱟᱹᱛ ᱟᱫ ᱠᱤᱱᱟᱹ ᱟᱨ ᱞᱟᱴᱷᱮ ᱯᱚᱴᱚᱢ ᱦᱚᱸᱭ ᱯᱚᱴᱚᱢᱟᱫ ᱠᱤᱱᱟᱹ᱾ ᱟᱪᱪᱷᱟ᱾ ᱟᱫᱚ ᱪᱟᱞᱟᱜ ᱠᱟᱱᱟ ᱠᱚ ᱵᱩᱨᱩ ᱥᱮᱸᱫᱽᱨᱟ᱾ ᱟᱪᱪᱷᱟ᱾ ᱰᱷᱟᱠ ᱴᱟᱢᱟᱠ ᱡᱷᱟᱹᱭ ᱠᱚᱨᱛᱟᱞ ᱥᱟᱰᱮ ᱠᱟᱱᱟ᱾ ᱦᱮᱸ᱾ ᱟᱫᱚ ᱥᱮᱱ ᱱᱟᱠᱚ, ᱥᱮᱱ ᱠᱟᱛᱮ ᱡᱚᱠᱷᱚᱱ ᱟᱡᱚᱫᱤᱭᱟᱹ ᱵᱩᱨᱩ ᱥᱮᱸᱫᱽᱨᱟ ᱠᱚ ᱵᱚᱞᱚᱜ ᱠᱟᱱᱟ᱾ ᱟᱪᱪᱷᱟ᱾ ᱟᱫᱚ ᱵᱚᱞᱚᱜ ᱠᱟᱱ ᱚᱠᱛᱚ ᱨᱮ ᱡᱟᱦᱟᱸ ᱫᱚᱠᱚ ᱢᱮᱛᱟᱜ ᱠᱟᱱᱟ ᱰᱟᱹᱰᱤ ᱡᱷᱟᱨᱱᱟ᱾ ᱟᱪᱪᱷᱟ, ᱵᱤᱪᱟᱹᱨᱟ ᱵᱟᱯ ᱫᱷᱚᱱ᱾ ᱚᱱᱟ ᱫᱟᱨᱦᱟ ᱰᱟᱹᱰᱤ ᱨᱮ ᱦᱟᱸᱜ ᱫᱟᱠᱟ ᱠᱚ ᱡᱚᱡᱚᱢ ᱠᱟᱱᱟ᱾ ᱟᱪᱪᱷᱟ, ᱫᱟᱠᱟ ᱠᱚ ᱢᱟᱱᱮ ᱞᱟᱴᱷᱮ ᱯᱚᱴᱚᱢ ᱠᱚᱠᱚ ᱡᱟᱦᱟᱸ ᱠᱚ ᱞᱟᱴᱷᱮ ᱯᱚᱴᱚᱢ ᱠᱚ ᱡᱚᱡᱚᱢ ᱠᱟᱱᱟ᱾ ᱟᱪᱪᱷᱟ᱾ ᱟᱫᱚ ᱚᱱᱟ ᱡᱚᱠᱷᱚᱱ ᱚᱰᱚᱠ ᱠᱟᱛᱮ ᱠᱚ ᱧᱮᱞ ᱮᱫᱟ, ᱡᱚᱛᱚ ᱦᱚᱲᱟᱜ ᱞᱟᱴᱷᱮ ᱯᱚᱴᱚᱢ ᱫᱚ ᱱᱟᱯᱟᱭ ᱜᱮᱭᱟ, ᱦᱮᱸ᱾ ᱢᱮᱱᱠᱷᱟᱱ ᱩᱱᱠᱤᱱ ᱠᱟᱹᱴᱤᱡ ᱠᱟᱹᱴᱤᱡ ᱜᱤᱫᱽᱨᱟᱹᱣᱟᱜ ᱫᱚ ᱢᱟᱭᱟᱝ ᱞᱤᱸᱜᱤᱱ ᱠᱟᱱᱟ᱾ ᱵᱤᱪᱟᱹᱨᱟ ᱵᱟᱯ ᱫᱷᱚᱱ᱾ ᱟᱫᱚ ᱡᱚᱠᱷᱚᱱ ᱢᱟᱭᱟᱝ ᱞᱤᱸᱜᱤ ᱠᱟᱱ ᱛᱟᱹᱠᱤᱱᱟ, ᱦᱮᱸ᱾ ᱩᱱ ᱚᱠᱛᱚ ᱨᱮ ᱦᱮᱸ᱾ ᱱᱚᱜᱼᱚ ᱱᱚᱝᱠᱟᱱ ᱢᱟᱹᱡᱷᱤ ᱵᱟᱵᱟᱭ ᱢᱮᱱ ᱞᱮᱫᱟ, "ᱵᱟᱹᱵᱩ, ᱦᱮᱸ᱾ ᱱᱚᱣᱟ ᱫᱟᱠᱟ ᱫᱚ ᱟᱞᱚᱵᱮᱱ ᱡᱚᱢᱟ, ᱟᱪᱪᱷᱟ᱾ ᱦᱟᱹᱱᱤᱴᱟᱜ ᱞᱮᱠᱟᱱᱤᱡ᱾" ᱢᱮᱱᱫᱟᱭ, "ᱱᱚᱣᱟ ᱞᱮᱠᱟᱱ, ᱱᱚᱣᱟ ᱫᱟᱠᱟ ᱫᱚ ᱟᱞᱚᱵᱮᱱ ᱡᱚᱢᱟ, ᱦᱮᱸ᱾ ᱟᱵᱮᱱ ᱫᱚ ᱵᱩᱨᱩ ᱵᱤᱨ ᱥᱮᱸᱫᱽᱨᱟ ᱦᱚᱸ ᱟᱞᱚᱵᱮᱱ ᱛᱟᱦᱮᱱᱟ, ᱟᱪᱪᱷᱟ᱾ ᱟᱵᱮᱱ ᱫᱚ ᱚᱲᱟᱜ ᱛᱮ ᱨᱩᱣᱟᱹᱲ ᱪᱟᱞᱟᱜ ᱵᱮᱱ᱾" ᱵᱤᱪᱟᱹᱨᱟ ᱵᱟᱯ ᱫᱷᱚᱱ᱾ ᱟᱫᱚ ᱩᱱᱠᱤᱱ ᱥᱤᱠᱟᱹᱨᱤᱭᱟᱹ ᱜᱤᱫᱽᱨᱟᱹ ᱦᱮᱸ᱾ ᱢᱟᱱᱟ ᱠᱟᱛᱷᱟ ᱢᱟᱛᱚ ᱵᱟᱹᱠᱤᱱ ᱟᱸᱡᱚᱢ ᱟᱠᱟᱫ᱾ ᱵᱟᱹᱠᱤᱱ ᱟᱸᱡᱚᱢ ᱞᱮᱫᱟ᱾ ᱛᱟᱦᱞᱮ ᱩᱱ ᱚᱠᱛᱚ ᱨᱮ ᱩᱱᱠᱩ ᱫᱤᱥᱩᱣᱟᱹ ᱦᱚᱲ ᱡᱟᱦᱟᱸ ᱛᱤᱱᱟᱹᱜ ᱠᱚ ᱛᱟᱦᱮᱸ ᱠᱟᱱᱟ, ᱦᱮᱸ᱾ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱪᱩᱯᱩᱫ ᱫᱟᱠᱟ ᱛᱮᱜᱮ ᱠᱚ ᱯᱩᱨᱩᱱ ᱠᱮᱫ ᱠᱤᱱᱟᱹ᱾ ᱵᱤᱪᱟᱹᱨᱟ ᱵᱟᱯ ᱫᱷᱚᱱ᱾ ᱟᱫᱚ ᱠᱚ ᱯᱩᱨᱩᱱ ᱠᱮᱫ ᱠᱤᱱ ᱠᱷᱟᱱ ᱫᱚ, ᱦᱮᱸ᱾ ᱛᱟᱦᱞᱮ ᱠᱚ ᱢᱮᱛᱟ ᱠᱤᱱ ᱠᱟᱱᱟ, "ᱵᱟᱹᱵᱩ, ᱟᱵᱮᱱ ᱫᱚ ᱚᱲᱟᱜ ᱛᱮ ᱨᱩᱣᱟᱹᱲ ᱪᱟᱞᱟᱜ ᱵᱮᱱ᱾" ᱚᱲᱟᱜ ᱛᱮ ᱨᱩᱣᱟᱹᱲ ᱪᱟᱞᱟᱜ ᱵᱮᱱ᱾ ᱟᱫᱚ ᱚᱲᱟᱜ ᱛᱮᱫᱚ ᱵᱟᱹᱠᱤᱱ ᱨᱩᱣᱟᱹᱲ ᱠᱟᱱ, ᱩᱱᱠᱤᱱ ᱢᱟ ᱫᱚ ᱥᱮᱸᱫᱽᱨᱟ ᱦᱚᱲ᱾ ᱦᱮᱸ᱾ ᱟᱫᱚ ᱩᱱ ᱚᱠᱛᱚ ᱨᱮᱠᱚ ᱞᱟᱹᱭᱟ, ᱵᱟᱯᱫᱷᱚᱱ, ᱯᱟᱹᱦᱤᱞ ᱫᱚ ᱟᱡᱚᱫᱤᱭᱟᱹ ᱵᱩᱨᱩ ᱵᱤᱨ ᱫᱚ ᱵᱷᱳᱨ ᱵᱷᱳᱨ ᱛᱮ ᱥᱮᱸᱫᱽᱨᱟ ᱠᱚ ᱨᱟᱠᱟᱵ ᱠᱟᱱ ᱛᱟᱦᱮᱸᱫ᱾ ᱟᱹᱰᱤ ᱡᱳᱨ ᱜᱮ ᱞᱟᱜᱟᱜ ᱠᱟᱱ ᱛᱟᱦᱮᱱᱟ, ᱵᱟᱯᱫᱷᱚᱱ᱾ ᱟᱨ ᱵᱷᱳᱨ ᱵᱷᱳᱨ ᱛᱮᱠᱚ ᱨᱟᱠᱟᱵ ᱠᱟᱱ ᱛᱟᱦᱮᱸᱫ᱾ ᱵᱷᱳᱨ ᱵᱷᱳᱨ ᱠᱚ ᱨᱟᱠᱟᱵ ᱠᱟᱱ ᱛᱟᱦᱮᱸᱫ᱾ ᱟᱫᱚ ᱩᱱ ᱚᱠᱛᱚ ᱨᱮ ᱩᱱᱠᱩ ᱫᱚᱠᱚ ᱥᱮᱸᱫᱽᱨᱟᱭᱮᱫᱟ ᱦᱟᱨᱟ ᱪᱮᱛᱟᱱ ᱛᱮ, ᱦᱮᱸ᱾ ᱟᱨ ᱱᱩᱠᱤᱱ ᱫᱚᱠᱤᱱ ᱥᱮᱸᱫᱽᱨᱟᱭᱮᱫᱟ ᱦᱟᱨᱟ ᱞᱟᱛᱟᱨ ᱛᱮ᱾ ᱟᱪᱪᱷᱟ, ᱵᱤᱪᱟᱹᱨ ᱵᱟᱯᱫᱷᱚᱱ᱾ ᱡᱚᱠᱷᱚᱱ ᱵᱟᱝ ᱠᱚ ᱜᱟᱛᱮ ᱟᱠᱟᱫ ᱠᱤᱱᱟᱹ, ᱥᱮᱸᱫᱽᱨᱟ ᱢᱮᱱᱛᱮ ᱠᱤᱱ ᱪᱟᱞᱟᱣ ᱟᱠᱟᱱᱟ᱾ ᱟᱪᱪᱷᱟ᱾ ᱟᱫᱚ ᱩᱱ ᱚᱠᱛᱚ ᱨᱮ, ᱦᱮᱸ᱾ ᱪᱮᱫ ᱞᱮᱠᱟᱱ ᱵᱚᱭᱦᱟ ᱠᱚᱲᱟ ᱠᱤᱱ ᱜᱟᱞᱢᱟᱨᱟᱜ ᱠᱟᱱᱟ? ᱪᱮᱫ ᱠᱤᱱ ᱜᱟᱞᱢᱟᱨᱟᱜ ᱠᱟᱱᱟ? ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱵᱤᱪᱟᱹᱨ ᱵᱟᱯᱫᱷᱚᱱ᱾ ᱵᱤᱦᱤᱲᱟᱭᱟ ᱨᱟᱠᱟᱵ ᱡᱤᱨᱤ, ᱥᱮᱞᱮᱫᱟᱭᱟ ᱫᱟᱨᱟᱭ ᱠᱟᱱᱟ ᱰᱤᱜᱤᱨᱤ, ᱰᱤᱜᱤᱨᱤ ᱫᱚ᱾ ᱵᱤᱦᱤᱲᱟᱭᱟ ᱨᱟᱠᱟᱵ ᱡᱤᱨᱤ, ᱥᱮᱞᱮᱫᱟᱭᱟ ᱫᱟᱨᱟᱭ ᱠᱟᱱᱟ ᱰᱤᱜᱤᱨᱤ, ᱰᱤᱜᱤᱨᱤ ᱫᱚ᱾ ᱮ ᱵᱷᱟᱭᱟ ᱨᱮ, ᱮ ᱦᱩᱰᱤᱧ ᱵᱷᱟᱭᱟ ᱨᱮ, ᱮ ᱠᱩᱞᱩ ᱵᱟᱱᱟ ᱠᱚ ᱦᱤᱡᱩᱜ ᱠᱟᱱᱟ ᱫᱚ, ᱫᱟᱨᱮ ᱫᱚᱱᱟᱝ ᱨᱮ ᱛᱤᱸᱜᱩᱱ ᱢᱮ ᱥᱮ ᱫᱚ᱾ ᱮ ᱵᱷᱟᱭᱟ ᱨᱮ, ᱮ ᱦᱩᱰᱤᱧ ᱵᱷᱟᱭᱟ ᱨᱮ, ᱠᱩᱞᱩ ᱵᱟᱱᱟ ᱠᱚ ᱦᱤᱡᱩᱜ ᱨᱮ ᱫᱚ, ᱫᱟᱨᱮ ᱫᱟᱱᱟᱝ ᱨᱮ ᱡᱟᱯᱟᱜᱚᱜ ᱢᱮ ᱥᱮ᱾ ᱢᱟᱥᱮ ᱥᱮᱞᱮ ᱥᱮᱨᱢᱟ ᱠᱚ ᱦᱤᱡᱩᱜ ᱨᱮ ᱫᱚ, ᱠᱩᱲᱟᱢ ᱪᱟᱹᱛᱤ ᱫᱚ ᱱᱩᱰᱟᱹ ᱠᱚ ᱢᱮ᱾ ᱥᱮᱞᱮ ᱥᱮᱨᱢᱟ ᱠᱚ ᱦᱤᱡᱩᱜ ᱨᱮ ᱫᱚ, ᱠᱩᱲᱟᱢ ᱪᱟᱹᱛᱤ ᱫᱚ ᱱᱩᱰᱟᱹ ᱠᱚ ᱢᱮ᱾ ᱟᱫᱚ ᱩᱱ ᱚᱠᱛᱚ ᱨᱮ ᱩᱱᱠᱤᱱ ᱵᱚᱭᱦᱟ ᱠᱤᱱ ᱜᱟᱞᱢᱟᱨᱟᱜ ᱠᱟᱱᱟ᱾ ᱢᱮᱱᱫᱟᱭ, ᱵᱷᱟᱭ, ᱦᱮᱸ᱾ ᱠᱩᱞ ᱵᱟᱱᱟ ᱠᱚ ᱦᱤᱡᱩᱜ ᱠᱷᱟᱱ ᱫᱚ, ᱦᱮᱸ᱾ ᱫᱟᱨᱮ ᱫᱟᱨᱟᱱ ᱨᱮ ᱛᱤᱸᱜᱩᱱ ᱛᱤᱧ ᱢᱮ᱾ ᱫᱟᱨᱮ ᱛᱤᱸᱜᱩᱱ ᱢᱮ᱾ ᱟᱨ ᱥᱟᱹᱞ ᱥᱟᱨᱟᱢ ᱠᱚ ᱦᱤᱡᱩᱜ ᱠᱷᱟᱱ ᱫᱚ ᱠᱚᱲᱟᱢ ᱪᱷᱟᱹᱛᱤ ᱫᱚ ᱚᱰᱟᱣ ᱟᱠᱚ ᱢᱮ᱾ ᱟᱪᱪᱷᱟ᱾ ᱚᱱᱠᱟᱱ ᱠᱟᱛᱷᱟ ᱠᱤᱱ ᱜᱟᱞᱢᱟᱨᱟᱣ ᱜᱚᱫ᱾ ᱚᱱᱠᱟᱱ ᱠᱟᱛᱷᱟ ᱠᱤᱱ ᱢᱮᱱ ᱞᱮᱫᱟ᱾ ᱟᱪᱪᱷᱟ᱾ ᱟᱫᱚ ᱵᱮᱲᱟ ᱡᱚᱠᱷᱚᱱᱮ ᱨᱟᱠᱟᱵ ᱦᱤᱡᱩᱜ ᱠᱟᱱᱟ, ᱦᱮᱸ᱾ ᱡᱤᱨᱤ ᱦᱤᱨᱤ ᱥᱟᱹᱞ ᱦᱚᱭ ᱫᱟᱨᱟᱭ ᱠᱟᱱᱟ ᱰᱤᱜᱤ ᱵᱤᱜᱤ᱾ ᱪᱮᱫ ᱨᱮ ᱵᱟᱫᱷᱚᱱ? ᱟᱫᱚ ᱩᱱᱠᱩ ᱢᱟᱛᱚ ᱥᱮᱸᱫᱽᱨᱟ ᱦᱟᱱᱟ ᱦᱟᱨᱟ ᱪᱮᱛᱟᱱ ᱨᱮ ᱦᱮᱱᱟᱜ ᱠᱚᱣᱟ᱾ ᱦᱟᱨᱟ ᱪᱮᱛᱟᱱ ᱦᱮᱱᱟᱜ ᱠᱚᱣᱟ᱾ ᱟᱨ ᱟᱵᱚ ᱱᱩᱠᱤᱱ ᱢᱟᱛᱚ ᱦᱟᱨᱟ ᱞᱟᱛᱟᱨ ᱨᱮ᱾ ᱦᱟᱨᱟ ᱞᱟᱛᱟᱨ ᱨᱮ᱾ ᱦᱮᱸ᱾ ᱟᱫᱚ ᱩᱱ ᱚᱠᱛᱚ ᱨᱮ ᱦᱮᱸ᱾ ᱚᱱᱟ ᱟᱹᱠᱤᱱ ᱵᱚᱭᱦᱟ ᱡᱚᱠᱷᱚᱱ ᱚᱱᱟ ᱠᱟᱛᱷᱟ ᱠᱤᱱ ᱞᱟᱹᱭ ᱠᱮᱫᱟ, ᱦᱮᱸ᱾ ᱩᱱ ᱚᱠᱛᱚ ᱪᱮᱫ ᱠᱟᱛᱷᱟᱭ ᱢᱮᱱᱫᱟ? ᱪᱮᱫ ᱠᱟᱛᱷᱟᱭ ᱢᱮᱱᱫᱟ ᱵᱚᱭᱦᱟ? ᱟᱨ ᱪᱮᱫ ᱫᱚᱥᱟ ᱦᱩᱭ ᱠᱟᱱᱟ, ᱟᱪᱪᱷᱟ᱾ ᱚᱱᱟ ᱠᱟᱛᱷᱟ ᱜᱮ ᱵᱚᱱ ᱟᱸᱡᱚᱢ ᱜᱚᱫᱟ᱾ ᱟᱪᱪᱷᱟ, ᱵᱤᱪᱟᱹᱨ ᱵᱟᱯ ᱫᱷᱚᱱ᱾ ᱥᱟᱞᱚ ᱧᱮᱞᱛᱮ ᱥᱟᱨᱫᱩᱧ ᱩᱱᱟᱹᱲᱟᱞᱮ, ᱥᱟᱨᱟ ᱫᱚ ᱪᱟᱞᱟᱣᱤᱱ ᱫᱚᱫᱚᱧ ᱠᱩᱲᱟᱹᱢ ᱨᱮ᱾ ᱥᱟᱞᱚ ᱧᱮᱞᱛᱮ ᱥᱟᱫᱩᱧ ᱟᱲᱟᱜᱮ, ᱥᱟᱨᱟ ᱫᱚ ᱯᱟᱨᱚᱢᱮᱱᱟ ᱫᱟᱫᱟᱧ ᱠᱩᱲᱟᱹᱢ ᱨᱮ᱾ ᱥᱟᱨᱟ ᱫᱚ ᱪᱟᱞᱟᱣᱮᱱ, ᱥᱟᱨᱟ ᱫᱚ ᱪᱟᱞᱟᱣᱮᱱ ᱫᱟᱫᱟᱧ ᱠᱩᱲᱟᱹᱢ ᱨᱮ᱾ ᱥᱟᱨᱟ ᱫᱚ ᱯᱟᱨᱚᱢᱮᱱ, ᱥᱟᱨᱟ ᱫᱚ ᱯᱟᱨᱚᱢᱮᱱᱟ ᱫᱟᱫᱟᱧ ᱠᱩᱲᱟᱹᱢ ᱨᱮ᱾ ᱟᱫᱚ ᱡᱚᱠᱷᱚᱱ ᱵᱮᱲᱟ ᱨᱟᱠᱟᱵ ᱟᱠᱟᱱ ᱚᱠᱛᱚ ᱨᱮ ᱦᱚᱸ ᱡᱤᱨᱤ ᱦᱤᱨᱤ ᱥᱟᱹᱞ ᱦᱚᱸᱭ ᱦᱤᱡᱩᱜ ᱠᱟᱱᱟ ᱰᱤᱜᱤᱨ ᱵᱤᱜᱤ᱾ ᱛᱟᱦᱞᱮ ᱩᱱ ᱚᱠᱛᱚ ᱨᱮ ᱦᱮᱸ᱾ ᱟᱡ ᱫᱟᱫᱟ ᱫᱚ ᱞᱟᱛᱟᱨ ᱨᱮ ᱛᱟᱦᱮᱸ ᱠᱟᱱᱟ᱾ ᱟᱪᱪᱷᱟ᱾ ᱟᱨ ᱵᱚᱠᱚᱛ ᱛᱮᱫ ᱫᱚ ᱪᱮᱛᱟᱱ ᱨᱮ ᱛᱟᱦᱮᱸ ᱠᱟᱱᱟ᱾ ᱟᱪᱪᱷᱟ, ᱵᱟᱯ ᱫᱚ᱾ ᱢᱮᱱᱠᱷᱟᱱ ᱵᱟᱯ ᱫᱚ ᱦᱮᱸ᱾ ᱩᱱᱤ ᱦᱚᱯᱚᱱ ᱵᱟᱹᱵᱩ ᱥᱟᱹᱞ ᱧᱮᱞᱛᱮ ᱥᱟᱨ ᱦᱚᱸᱭ ᱟᱲᱟᱜ ᱟᱠᱟᱫᱟ᱾ ᱥᱟᱹᱞ ᱧᱮᱞᱛᱮ ᱥᱟᱨ ᱦᱚᱸᱭ ᱵᱟᱡᱟᱣ ᱟᱠᱟᱫᱮᱭᱟ᱾ ᱦᱮᱸ᱾ ᱥᱟᱹᱞ ᱛᱟᱵ ᱠᱟᱛᱮ ᱦᱮᱸ᱾ ᱟᱡ ᱫᱟᱫᱟ ᱦᱚᱸᱭ ᱵᱟᱡᱟᱣ ᱟᱠᱟᱫᱮᱭᱟ᱾ ᱪᱮᱫ ᱨᱮ ᱵᱟᱯ ᱫᱷᱚᱱ? ᱱᱩᱱᱟᱹᱜ ᱨᱟᱹᱜᱤ ᱨᱮᱱᱟᱜ ᱦᱚᱲᱮ ᱛᱟᱦᱮᱸ ᱠᱟᱱᱟ᱾ ᱟᱪᱪᱷᱟ᱾ ᱟᱫᱚ ᱩᱱ ᱚᱠᱛᱚ ᱨᱮ ᱡᱚᱠᱷᱚᱱᱮ ᱵᱟᱡᱟᱣ ᱠᱮᱫᱮᱭᱟ ᱟᱡ ᱫᱟᱫᱟ ᱦᱚᱸ, ᱦᱮᱸ᱾ ᱛᱟᱦᱞᱮ ᱱᱚᱝᱠᱟ ᱚᱵᱚᱥᱛᱷᱟ ᱢᱟᱛᱚ ᱟᱹᱰᱤ ᱢᱟᱨᱟᱝ ᱠᱟᱹᱦᱤᱞ ᱮᱱ ᱛᱟᱹᱠᱤᱱᱟ ᱠᱤᱱ᱾ ᱟᱹᱰᱤ ᱢᱟᱨᱟᱝ ᱠᱟᱹᱦᱤᱞ ᱮᱱ ᱛᱟᱹᱠᱤᱱᱟ᱾ ᱢᱟᱱᱮ ᱟᱹᱰᱤ ᱢᱟᱨᱟᱝ ᱫᱳᱥ ᱦᱩᱭ ᱠᱟᱱ ᱛᱟᱹᱠᱤᱱᱟ᱾ ᱫᱳᱥ ᱦᱩᱭ ᱠᱟᱱᱟ᱾ ᱢᱮᱱᱠᱷᱟᱱ ᱫᱳᱥ ᱡᱚᱠᱷᱚᱱ ᱦᱩᱭ ᱠᱟᱱᱟ, ᱛᱟᱦᱞᱮ ᱩᱱ ᱚᱠᱛᱚ ᱨᱮ ᱩᱱᱤ ᱦᱚᱯᱚᱱ ᱵᱟᱹᱵᱩ ᱦᱮᱸ᱾ ᱪᱮᱫ ᱞᱮᱠᱟᱭ ᱦᱚᱦᱚ ᱞᱮᱫᱟ ᱟᱨ ᱪᱮᱫ ᱞᱮᱠᱟᱭ ᱦᱚᱦᱚ ᱞᱮᱫᱟ ᱵᱟᱯ ᱫᱷᱚᱱ? ᱚᱱᱟ ᱠᱟᱛᱷᱟ ᱜᱮᱵᱚᱱ ᱟᱸᱡᱚᱢ ᱪᱮᱫ ᱨᱮ ᱵᱟᱯ ᱫᱷᱚᱱ? ᱫᱮ ᱫᱮᱞᱟ ᱥᱟᱦᱮᱵ ᱫᱤᱥᱚᱢ ᱵᱟᱵᱟ ᱠᱚ, ᱫᱮ ᱫᱮᱞᱟ ᱥᱟᱦᱮᱵ ᱟᱹᱛᱩ ᱢᱚᱬᱮ ᱦᱚᱲ᱾ ᱮ ᱵᱟᱵᱟ, ᱫᱤᱥᱚᱢ ᱵᱟᱵᱟ, ᱮ ᱵᱟᱵᱟ, ᱟᱹᱛᱩ ᱢᱚᱬᱮ ᱠᱚ᱾ ᱟᱹᱞᱤᱧ ᱫᱚ ᱵᱟᱪᱷᱟ ᱨᱮ ᱥᱟᱹᱞᱤᱧ ᱫᱟᱫᱟ ᱫᱚ, ᱥᱟᱹᱞᱤᱧ ᱫᱟᱫᱟ ᱫᱚ ᱵᱷᱤᱸᱫᱟᱹᱲ ᱠᱟᱹᱰᱠᱤᱱ᱾ ᱫᱮᱞᱟ ᱥᱮ ᱦᱤᱡᱩᱜ ᱯᱮ ᱥᱮ, ᱥᱟᱞᱮ ᱫᱟᱫᱟ ᱫᱩᱧ ᱵᱷᱤᱸᱫᱟᱹᱲ ᱠᱟᱹᱰᱠᱤᱱ᱾ ᱟᱫᱚ ᱵᱟᱯᱫᱷᱚᱱ ᱠᱚ, ᱩᱱᱤ ᱵᱟᱹᱵᱩ ᱜᱤᱫᱽᱨᱟᱹ, ᱦᱚᱯᱚᱱ ᱜᱤᱫᱽᱨᱟᱹ ᱪᱮᱫ ᱠᱟᱛᱷᱟᱭ ᱞᱟᱹᱭᱫᱟᱭ? ᱦᱮᱸ᱾ ᱢᱮᱱᱫᱟᱭ, "ᱫᱮ ᱫᱮᱞᱟ ᱥᱮ ᱫᱤᱥᱚᱢ ᱵᱟᱵᱟ ᱠᱚ, ᱫᱮ ᱫᱮᱞᱟ ᱥᱮ ᱟᱹᱛᱩ ᱢᱚᱬᱮ ᱦᱚᱲ, ᱥᱟᱞᱤᱧ ᱫᱟᱫᱟ ᱫᱚᱧ ᱵᱷᱤᱸᱫᱟᱹᱲ ᱟᱠᱟᱫ ᱠᱤᱱᱟᱹ᱾" ᱟᱪᱪᱷᱟ᱾ ᱚᱱᱠᱟᱱᱟᱜ ᱠᱟᱛᱷᱟ ᱦᱚᱸᱭ ᱨᱚᱲ ᱜᱚᱫ ᱠᱟᱫᱟ᱾ ᱠᱟᱛᱷᱟᱭ ᱨᱚᱲ ᱜᱚᱫ ᱞᱮᱫᱟ᱾ ᱟᱫᱚ ᱡᱚᱠᱷᱚᱱ ᱩᱱ ᱚᱠᱛᱚ ᱨᱮ, ᱦᱮᱸ᱾ ᱚᱱᱟ ᱡᱚᱠᱷᱚᱱ ᱚᱱᱟ ᱦᱚᱦᱚ, ᱦᱮᱞᱳ᱾ ᱚᱠᱛᱚ ᱨᱮ ᱩᱱᱠᱩ ᱢᱟ ᱨᱩᱥᱤᱠᱟᱣᱟᱜ ᱮᱱᱮᱡ ᱥᱮᱨᱮᱧ ᱨᱟᱹᱥᱠᱟᱹ ᱧᱮᱞᱛᱮ ᱱᱩᱠᱩ ᱢᱟᱛᱚ ᱦᱟᱨᱟ ᱪᱮᱛᱟᱱ ᱛᱮ ᱦᱮᱱᱟᱜ ᱟᱠᱟᱫ ᱠᱚᱣᱟ᱾ ᱛᱟᱦᱞᱮ ᱡᱚᱛᱚ ᱦᱚᱲ ᱫᱚ ᱥᱚᱢᱟᱱ ᱛᱮ ᱵᱟᱵᱚᱱ ᱥᱮᱸᱫᱽᱨᱟᱭ ᱜᱮᱭᱟ᱾ ᱥᱟᱨᱦᱟᱣᱮ, ᱵᱟᱨ ᱦᱚᱲᱮ ᱥᱟᱨᱦᱟᱣ ᱠᱮᱫ ᱠᱤᱱᱟᱹ᱾ ᱢᱟ ᱛᱤ ᱵᱚᱱ ᱚᱱᱟ ᱠᱷᱟᱹᱛᱤᱨ ᱛᱮᱜᱮ ᱛᱷᱟᱭᱚ ᱟᱹᱠᱤᱱ ᱢᱟ᱾ ᱩᱱᱠᱤᱱ ᱫᱚ ᱛᱟᱭᱚᱢ ᱟᱠᱟᱱ ᱚᱠᱛᱚ ᱨᱮᱜᱮ ᱩᱱᱤ ᱥᱟᱨᱦᱟᱣ ᱥᱤᱨᱯᱟᱹᱭ ᱪᱟᱞ ᱟᱹᱠᱤᱱ ᱠᱟᱱᱟ ᱢᱟᱱᱚᱛᱟᱱ ᱥᱩᱱᱤᱞ ᱠᱩᱢᱟᱨ ᱴᱩᱰᱩ, ᱥᱟᱹᱠᱤᱭᱟᱹ ᱵᱟᱥᱟ᱾ ᱩᱱ ᱚᱠᱛᱚ ᱨᱮ ᱢᱮᱱᱫᱟᱭ, "ᱛᱟᱭ ᱛᱚᱭᱟ, ᱱᱚᱣᱟ ᱵᱩᱨᱩ ᱵᱤᱨ ᱛᱟᱞᱟᱨᱮ ᱚᱠᱚᱭ ᱞᱮᱠᱟᱱ ᱜᱤᱫᱽᱨᱟᱹᱭ ᱦᱚᱦᱚᱭᱮᱫᱟ?" ᱪᱮᱫ ᱵᱟᱯᱫᱷᱚᱱ? ᱛᱟᱦᱞᱮ ᱠᱚᱛᱚ ᱚᱱᱠᱟᱱ ᱵᱚᱭᱮᱥ ᱠᱚ ᱦᱚᱲ ᱠᱚ ᱠᱟᱹᱴᱤᱡ ᱵᱚᱱ ᱵᱩᱡᱽ ᱜᱮᱭᱟ ᱛᱚ᱾ ᱦᱮᱸ, ᱩᱱᱤ ᱞᱟ ᱵᱚᱭᱮᱥ ᱠᱚ ᱦᱚᱲ ᱠᱚ ᱛᱟᱦᱮᱸ ᱠᱟᱱᱟ ᱵᱟᱯᱫᱷᱚᱱ᱾ ᱟᱫᱚ ᱡᱚᱠᱷᱚᱱᱮ ᱵᱩᱡᱽ ᱜᱚᱫ ᱠᱮᱫᱟ, ᱢᱮᱱᱫᱟ, "ᱦᱟᱯᱮ ᱥᱮ ᱠᱟᱹᱴᱤᱡ ᱵᱚᱱ ᱧᱮᱞ ᱛᱟᱨᱟ ᱠᱤᱱᱟᱹ, ᱦᱮᱸ᱾ ᱚᱠᱚᱭ ᱞᱮᱠᱟᱱ ᱜᱤᱫᱽᱨᱟᱹᱭ ᱦᱚᱦᱚᱭᱮᱫᱟ?" ᱟᱫᱚ ᱥᱟᱹᱨᱤᱜᱮ ᱥᱮᱱ ᱠᱟᱛᱮ ᱧᱮᱞ ᱠᱮᱫᱮᱭᱟ᱾ ᱩᱱᱠᱩ ᱵᱟᱨ ᱯᱮ ᱦᱚᱲ ᱠᱚ ᱥᱮᱱ ᱮᱱᱟ᱾ ᱥᱟᱹᱨᱤᱜᱮ ᱧᱮᱞ ᱫᱟ, ᱥᱟᱹᱞ ᱦᱚᱸᱭ ᱵᱷᱤᱸᱫᱟᱹᱲ ᱟᱠᱟᱫᱮᱭᱟ, ᱦᱮᱸ᱾ ᱟᱨ ᱟᱡ ᱫᱟᱫᱟ ᱦᱚᱸᱭ ᱵᱟᱡᱟᱣ ᱟᱠᱟᱫᱮᱭᱟ᱾ ᱫᱟᱫᱟ ᱦᱚᱸᱭ ᱵᱟᱡᱟᱣ ᱟᱠᱟᱫᱮᱭᱟ᱾ ᱵᱟᱱᱟ ᱦᱚᱲ ᱜᱮ ᱵᱷᱤᱸᱫᱟᱹᱲ ᱟᱠᱟᱫ ᱠᱤᱱᱟ᱾ ᱪᱮᱫ ᱨᱮ ᱵᱟᱯᱫᱷᱚᱱ? ᱟᱫᱚ ᱩᱱ ᱚᱠᱛᱚ ᱨᱮ, ᱦᱮᱸ᱾ ᱡᱚᱠᱷᱚᱱ ᱩᱱᱠᱤᱱ ᱵᱟᱵᱟ ᱦᱚᱲ ᱠᱤᱱ ᱧᱮᱞ ᱠᱮᱫ ᱠᱷᱟᱱ, ᱡᱚᱛᱚ ᱦᱚᱲ ᱠᱚ ᱦᱚᱦᱚ ᱨᱩᱣᱟᱹᱲ ᱠᱮᱫ ᱠᱤᱱᱟᱹ᱾ ᱦᱮᱸ᱾ ᱢᱮᱱᱫᱟᱭ, "ᱵᱟᱹᱵᱩ, ᱦᱤᱡᱩᱜ ᱯᱮᱭᱟ ᱫᱮᱞᱟᱭᱟ, ᱱᱚᱝᱠᱟ ᱚᱱᱠᱟ ᱵᱮᱯᱟᱨ ᱦᱩᱭ ᱟᱠᱟᱱᱟ᱾" ᱟᱪᱪᱷᱟ, ᱱᱚᱝᱠᱟ ᱵᱮᱯᱟᱨ ᱦᱩᱭ ᱠᱟᱱᱟ᱾ ᱟᱫᱚ ᱨᱩᱣᱟᱹᱲ ᱦᱮᱡ ᱮᱱᱟ ᱠᱚ᱾ ᱨᱩᱣᱟᱹᱲ ᱦᱮᱡ ᱮᱱᱟ ᱠᱚ᱾ ᱨᱩᱣᱟᱹᱲ ᱦᱮᱡ ᱠᱟᱛᱮ ᱩᱱᱤ ᱦᱚᱯᱚᱱ ᱵᱟᱹᱵᱩ ᱩᱱᱠᱩ ᱫᱤᱥᱚᱢ ᱦᱚᱲ ᱟᱨ ᱟᱛᱳ ᱢᱚᱬᱮ ᱦᱚᱲ ᱪᱮᱫ ᱠᱟᱛᱷᱟᱭ ᱢᱮᱛᱟ ᱠᱚ ᱠᱟᱱᱟ, ᱪᱮᱫ ᱠᱟᱛᱷᱟᱭ ᱢᱮᱛᱟ ᱠᱚ ᱠᱟᱱᱟ? ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱵᱤᱪᱟᱹᱨ ᱵᱟᱨᱫᱷᱚᱱ᱾ ᱥᱟᱞᱟ ᱫᱚ ᱜᱚᱜᱮ ᱯᱮ ᱜᱤᱵᱟᱹᱨ ᱴᱚᱲᱚ ᱛᱮ, ᱫᱟᱫᱟᱧ ᱜᱚᱜᱮ ᱯᱮ ᱜᱤᱵᱟᱹᱨ ᱠᱤᱛᱟᱹ ᱛᱮ᱾ ᱥᱟᱞᱟ ᱫᱚ ᱜᱚᱜᱮ ᱯᱮ ᱜᱮᱞᱵᱟᱨ ᱴᱚᱲᱚ ᱛᱮ, ᱫᱟᱫᱟᱧ ᱜᱚᱜᱮ ᱯᱮ ᱜᱮᱞᱵᱟᱨ ᱠᱤᱛᱟᱹ ᱛᱮ᱾ ᱥᱚᱜᱮ ᱠᱟᱜ ᱢᱮ᱾ ᱦᱳᱭ, ᱪᱷᱟᱲᱟ ᱛᱮ ᱯᱟᱨᱚᱢ᱾ ᱯᱟᱨᱚᱢ ᱠᱟᱱᱟ᱾ ᱟᱫᱚ ᱩᱱ ᱚᱠᱛᱚ ᱨᱮ ᱩᱱᱤ ᱵᱟᱹᱵᱩ ᱜᱤᱫᱽᱨᱟᱹᱭ ᱢᱮᱛᱟ ᱠᱚ ᱠᱟᱱᱟ, ᱢᱮᱱᱫᱟ, "ᱥᱮᱸᱜᱮᱞ ᱫᱚ ᱜᱚᱜᱮ ᱯᱮ 12 ᱴᱟᱲᱟ ᱛᱮ, ᱟᱨ ᱫᱟᱫᱟᱧ ᱜᱚᱜᱮ ᱯᱮ 12 ᱠᱤᱛᱟᱹ ᱛᱮ᱾" 12 ᱠᱤᱛᱟᱹ ᱛᱮ᱾ ᱚᱱᱠᱟᱱ ᱠᱟᱛᱷᱟ ᱞᱟᱹᱭ ᱜᱚᱫ ᱟᱠᱟᱫᱟ᱾ ᱚᱱᱠᱟᱱ ᱠᱟᱛᱷᱟ ᱞᱟᱹᱭ ᱜᱚᱫ ᱟᱠᱟᱫᱟ᱾ ᱵᱤᱪᱟᱹᱨ ᱵᱟᱨᱫᱷᱚᱱ᱾ ᱟᱫᱚ ᱩᱱᱨᱮ ᱩᱱᱤ ᱵᱟᱹᱵᱩ ᱜᱤᱫᱽᱨᱟᱹ ᱟᱨᱦᱚᱸ ᱪᱮᱫ ᱠᱟᱛᱷᱟᱭ ᱢᱮᱛᱟ ᱠᱚ ᱠᱟᱱᱟ? ᱪᱮᱫ ᱠᱟᱛᱷᱟᱭ ᱢᱮᱛᱟ ᱠᱟᱱᱟ? ᱚᱱᱟ ᱠᱟᱛᱷᱟ ᱜᱮᱵᱚᱱ ᱟᱸᱡᱚᱢ ᱜᱚᱫᱟ ᱱᱟᱥᱮ᱾ ᱵᱤᱪᱟᱹᱨ ᱵᱟᱨᱫᱷᱚᱱ᱾ ᱥᱮᱞᱮᱫ ᱜᱚᱜᱮ ᱯᱮ ᱫᱤᱥᱚᱢ ᱦᱚᱲ ᱛᱮ, ᱫᱟᱫᱟᱧ ᱜᱚᱜᱮ ᱯᱮ ᱱᱟᱹᱛᱩ ᱢᱚᱬᱮ ᱦᱚᱲ᱾ ᱱᱚᱣᱟ ᱥᱮᱞᱮᱫ ᱜᱚᱜᱮ ᱯᱮ ᱫᱤᱥᱚᱢ ᱵᱟᱵᱟ ᱠᱚ, ᱫᱟᱫᱟᱧ ᱜᱚᱜᱮ ᱯᱮ ᱱᱟᱹᱛᱩ ᱢᱚᱬᱮ ᱦᱚᱲ᱾ ᱟᱫᱚᱭ ᱢᱮᱱ ᱠᱚ ᱠᱟᱱᱟ, ᱦᱮᱸ᱾ ᱢᱮᱱᱫᱟᱭ, "ᱥᱮᱞ ᱫᱚ ᱜᱚᱜᱮ ᱯᱮ ᱫᱤᱥᱚᱢ ᱦᱚᱲ ᱛᱮ, ᱟᱪᱪᱷᱟ, ᱟᱨ ᱫᱟᱫᱟᱧ ᱜᱚᱜᱮ ᱯᱮ ᱟᱛᱳ ᱢᱚᱬᱮ ᱦᱚᱲ᱾" ᱚᱱᱠᱟᱱᱟᱜ ᱠᱟᱛᱷᱟ ᱠᱚ ᱞᱟᱹᱭ ᱜᱚᱫ ᱟᱠᱟᱫᱟ ᱦᱟᱸᱜ᱾ ᱟᱫᱚ ᱩᱱ ᱚᱠᱛᱚ ᱨᱮ ᱩᱛᱯᱚᱞ ᱢᱟᱱᱰᱤ, ᱛᱟᱦᱞᱮ ᱥᱮᱞ ᱦᱚᱸᱠᱚ ᱜᱚᱜ ᱦᱚᱯᱚᱱ ᱦᱚᱯᱚᱱ ᱨᱩᱥᱤᱠᱟ ᱧᱮᱞᱛᱮ ᱨᱟᱹᱥᱠᱟᱹᱭᱮᱱ ᱛᱮ ᱥᱟᱨᱦᱟᱣ ᱥᱤᱨᱯᱟᱹᱭ ᱪᱟᱞᱟᱭ ᱠᱟᱱᱟ᱾ ᱟᱫᱚ ᱩᱱ ᱚᱠᱛᱚ ᱨᱮ ᱩᱱᱤ ᱜᱤᱫᱽᱨᱟᱹ ᱪᱮᱫ ᱠᱟᱛᱷᱟ ᱩᱱᱠᱩ ᱟᱹᱛᱩ ᱢᱚᱬᱮ ᱦᱚᱲ ᱟᱨ ᱫᱤᱥᱚᱢ ᱵᱟᱵᱟ ᱛᱟᱠᱚᱭ ᱞᱟᱹᱭ ᱟᱠᱚ ᱠᱟᱱᱟ, ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱟᱪᱪᱷᱟ, ᱵᱤᱪᱟᱹᱨ ᱵᱟᱵ ᱫᱷᱚᱱ᱾ ᱥᱟᱞᱟ ᱫᱚᱲᱤᱭᱟᱹ ᱯᱮ ᱡᱚᱡᱚ ᱡᱷᱟᱨᱱᱟ ᱫᱟᱫᱟᱧ ᱤᱫᱤ ᱯᱮ ᱟᱞᱮ ᱨᱚᱦᱚᱭ, ᱟᱞᱮ ᱨᱚᱦᱚᱭ ᱩᱞᱮ᱾ ᱞᱚᱠᱠᱷᱤᱠᱟᱱᱛᱚ ᱥᱚᱨᱮᱱ, ᱥᱤᱫᱟᱢ ᱦᱟᱸᱥᱫᱟ, ᱱᱤᱨᱚᱫ ᱵᱚᱨᱚᱱ ᱴᱩᱰᱩ, ᱯᱚᱨᱤᱛᱳᱥ ᱥᱚᱨᱮᱱ, ᱢᱟᱨᱥᱟᱞ ᱢᱟᱱᱰᱤ, ᱪᱩᱢᱩᱞ ᱥᱚᱨᱮᱱ, ᱥᱮᱸᱜᱮᱞ ᱢᱟᱱᱰᱤ, ᱥᱟᱹᱜᱩᱱ ᱵᱟᱥᱠᱮ, ᱨᱟᱡᱽᱠᱩᱢᱟᱨ ᱦᱟᱸᱥᱫᱟ, ᱥᱩᱠᱩᱢᱟᱨ ᱢᱟᱱᱰᱤ, ᱨᱚᱵᱤᱱ ᱴᱩᱰᱩ, ᱯᱷᱩᱨᱜᱟᱹᱞ ᱴᱩᱰᱩ, ᱡᱟᱢᱤᱱᱤ ᱥᱚᱨᱮᱱ, ᱜᱷᱚᱱᱮᱥᱟᱢ ᱢᱟᱱᱰᱤ, ᱵᱟᱯᱚᱱ ᱢᱟᱱᱰᱤ, ᱦᱮᱢᱚᱱᱛᱚ ᱢᱟᱱᱰᱤ, ᱟᱯᱮ ᱱᱚᱰᱮ ᱧᱮᱯᱮᱞ ᱠᱟᱛᱮ ᱯᱮ ᱪᱟᱞᱟᱜᱼᱟ᱾ ᱟᱫᱚ ᱩᱱ ᱚᱠᱛᱚ ᱨᱮ ᱩᱱᱤ ᱦᱚᱯᱚᱱ ᱵᱟᱹᱵᱩ ᱫᱤᱜᱚᱢᱵᱚᱨ ᱢᱟᱱᱰᱤ, ᱨᱤᱢᱤᱞ ᱦᱟᱸᱥᱫᱟ, ᱥᱩᱵᱨᱚᱛᱚ ᱵᱟᱥᱠᱮ, ᱯᱨᱮᱢ ᱢᱟᱱᱰᱤ, ᱵᱤᱫᱷᱟᱱ ᱦᱮᱢᱵᱨᱚᱢ, ᱪᱚᱧᱪᱚᱞ ᱦᱮᱢᱵᱨᱚᱢ, ᱯᱚᱨᱟᱱ ᱴᱩᱰᱩ, ᱩᱡᱡᱚᱞ ᱦᱮᱢᱵᱨᱚᱢ, ᱟᱯᱮ ᱵᱟᱝ ᱫᱮᱨᱤ ᱠᱟᱛᱮ ᱟᱹᱰᱤ ᱞᱚᱜᱚᱱ ᱧᱮᱯᱮᱞ ᱠᱟᱛᱮ ᱯᱮ ᱪᱟᱞᱟᱜᱼᱟ᱾ ᱯᱚᱝᱠᱚᱡᱽ ᱵᱟᱥᱠᱮ, ᱥᱩᱠᱫᱮᱵ ᱦᱮᱢᱵᱨᱚᱢ, ᱯᱷᱩᱨᱜᱟᱹᱞ ᱦᱮᱢᱵᱨᱚᱢ, ᱚᱠᱠᱷᱚᱭ ᱴᱩᱰᱩ, ᱜᱩᱨᱩᱯᱚᱫᱚ ᱴᱩᱰᱩ, ᱨᱟᱡᱤᱵ ᱵᱮᱥᱨᱟ, ᱥᱩᱨᱚᱡᱤᱛ ᱠᱚᱨᱢᱚᱠᱟᱨ, ᱯᱚᱥᱩᱯᱚᱛᱤ ᱠᱚᱨᱢᱚᱠᱟᱨ, ᱢᱚᱱᱚᱛᱳᱥ ᱦᱮᱢᱵᱨᱚᱢ, ᱢᱳᱦᱚᱱ ᱢᱩᱨᱢᱩ, ᱦᱮᱢᱟᱞ ᱢᱟᱱᱰᱤ, ᱥᱟᱱᱛᱚᱱᱩ ᱦᱟᱸᱥᱫᱟ, ᱟᱯᱮ ᱱᱚᱰᱮ ᱟᱹᱰᱤ ᱞᱚᱜᱚᱱ ᱧᱮᱯᱮᱞᱚᱜᱼᱟ ᱯᱮ᱾